ᱥᱟᱱᱟᱢ ᱠᱚ ᱡᱚᱦᱟᱨ᱾ ᱤᱧᱟᱹᱜ ᱠᱟᱛᱷᱟ ᱫᱚᱦᱚᱭ ᱢᱟᱲᱟᱝ ᱨᱮ ᱟᱵᱚ ᱡᱟᱦᱟᱸ ᱩᱰᱷᱟᱹᱣ ᱢᱟᱲᱟᱝ ᱨᱮ ᱡᱟᱦᱟᱸᱭ ᱢᱟᱦᱟᱱ ᱦᱚᱲ ᱵᱚᱱ ᱡᱚᱦᱟᱨ ᱟᱛᱮ ᱵᱚᱱ ᱩᱰᱷᱟᱹᱣ ᱠᱮᱜᱼᱟ, ᱩᱱᱤ ᱴᱷᱮᱱ ᱤᱧᱟᱹᱜ ᱥᱟᱭ ᱥᱟᱭ ᱡᱚᱦᱟᱨ᱾ ᱥᱟᱶᱛᱮ ᱡᱟᱦᱟᱸ ᱯᱮ ᱥᱮᱴᱮᱨ ᱟᱠᱟᱱᱟ, ᱵᱚᱭᱦᱟ ᱠᱚ, ᱵᱩᱦᱤᱱ ᱠᱚ, ᱟᱭᱳ ᱠᱚ, ᱵᱟᱵᱟ ᱠᱚ, ᱫᱩᱞᱟᱹᱲᱤᱭᱟᱹ ᱠᱚ, ᱡᱚᱛᱚ ᱠᱚᱴᱷᱮᱱ ᱤᱧᱟᱹᱜ ᱞᱟᱥᱟᱲᱦᱮᱫ ᱡᱚᱦᱟᱨᱤᱧ ᱪᱟᱞ ᱠᱟᱜ ᱠᱟᱱᱟ ᱟᱯᱮ ᱠᱚᱴᱷᱮᱱ᱾ ᱟᱫᱚ ᱛᱮᱦᱮᱧ ᱢᱟ ᱦᱤᱨᱳᱜᱚᱲ ᱦᱟᱥᱮᱞᱟᱱ ᱯᱟᱨᱟᱵᱽ, ᱥᱤᱞᱵᱷᱟᱨ ᱡᱩᱵᱽᱞᱤ ᱵᱚᱱ ᱢᱟᱱᱟᱣ ᱠᱮᱜᱼᱟ, ᱜᱳᱞᱰᱮᱱ ᱡᱩᱵᱽᱞᱤ ᱵᱚᱱ ᱢᱟᱱᱟᱣ ᱠᱮᱜᱼᱟ᱾ ᱟᱨ ᱱᱤᱛᱚᱜ ᱫᱚ ᱦᱤᱨᱳᱜᱚᱲ ᱰᱟᱭᱢᱚᱱᱰ ᱡᱩᱵᱽᱞᱤ ᱱᱟᱦᱟᱜ, ᱚᱱᱟ ᱛᱟᱭᱚᱢ ᱱᱟᱦᱟᱜ ᱯᱞᱟᱴᱤᱱᱟᱢ ᱡᱩᱵᱽᱞᱤ, ᱟᱨ ᱪᱮᱫ ᱠᱚᱪᱚ ᱚᱱᱟ ᱠᱚᱫᱚ ᱵᱚᱱ ᱢᱟᱱᱟᱣ ᱤᱫᱤᱭᱟ᱾ ᱯᱟᱨᱟᱵᱽ ᱦᱚᱸ ᱢᱟᱱᱟᱣ ᱪᱟᱹᱞᱩ ᱠᱚᱜᱼᱟ ᱟᱨ ᱤᱛᱤᱦᱟᱥ ᱦᱚᱸ ᱵᱮᱱᱟᱣ ᱪᱟᱹᱞᱩ ᱠᱚᱜᱼᱟ, ᱞᱟᱹᱠᱛᱤ ᱠᱟᱱ ᱜᱮᱭᱟ᱾ ᱟᱫᱚ ᱥᱚᱢᱚᱭ ᱢᱟ ᱫᱤᱱ ᱜᱮ ᱵᱟᱭ ᱧᱟᱢᱚᱜᱼᱟ᱾ ᱛᱮᱦᱮᱧ ᱦᱚᱸ ᱮᱦᱚᱵ ᱨᱮᱜᱮ ᱮᱱᱟᱝ ᱠᱷᱚᱱ ᱜᱮᱠᱤᱱ ᱢᱮᱱ ᱟᱠᱟᱫᱤᱧᱟ, ᱪᱮᱛᱟ ᱠᱚ ᱮᱢ ᱟᱠᱟᱫᱤᱧᱟ, "ᱟᱹᱵᱤᱱ ᱠᱚᱢ ᱫᱷᱟᱨᱟ ᱜᱮ ᱨᱚᱲ ᱵᱤᱱ᱾" ᱟᱫᱚ ᱞᱟᱥᱴ ᱨᱮ ᱱᱚᱝᱠᱟᱱ ᱥᱚᱢᱚᱭ ᱦᱚᱸ ᱥᱮᱴᱮᱨᱮᱱᱟ, "ᱟᱹᱵᱤᱱ ᱫᱚ ᱟᱞᱚᱵᱤᱱ ᱨᱚᱲᱟ᱾" ᱟᱫᱚ ᱮᱱᱟᱝᱟᱜ ᱨᱮᱫᱚ ᱟᱵᱚᱣᱟᱜ ᱥᱚᱝᱥᱛᱷᱟ ᱠᱟᱱᱟ, ᱪᱮᱫ ᱞᱮᱠᱟᱨᱮ ᱪᱟᱹᱞᱩᱜᱼᱟ ᱚᱱᱟ ᱵᱚᱱ ᱩᱭᱦᱟᱹᱨ ᱠᱟᱜᱼᱟ᱾ ᱟᱫᱚ ᱚᱱᱠᱟᱛᱮ ᱮᱱᱟᱝ ᱦᱚᱸ ᱵᱟᱹᱞᱤᱧ ᱨᱚᱲ ᱞᱮᱜᱼᱟ᱾ ᱟᱫᱚ ᱱᱤᱛᱚᱜ ᱛᱟᱠ ᱞᱤᱧ ᱧᱟᱢ ᱟᱠᱟᱫᱼᱟ᱾ ᱟᱫᱚ ᱱᱤᱛᱚᱜ ᱦᱚᱸ ᱱᱟᱦᱟᱜ ᱪᱮᱛᱟᱵᱚᱱᱤ ᱞᱤᱧ ᱧᱟᱢ ᱟᱠᱟᱫᱼᱟ, ᱟᱹᱰᱤ ᱠᱷᱟᱴᱚ ᱜᱮ ᱨᱚᱲ ᱵᱤᱱ᱾ ᱥᱟᱹᱨᱤ ᱠᱟᱛᱷᱟ ᱠᱟᱱᱟ, ᱤᱧᱟᱹᱜ ᱨᱚᱲ ᱠᱷᱚᱱ ᱫᱚ ᱥᱚᱢᱚᱭ ᱜᱮ ᱢᱟᱨᱟᱝᱟ, ᱚᱱᱟᱛᱮ ᱥᱚᱢᱚᱭ ᱜᱮ ᱥᱚᱢᱢᱟᱱᱤᱧ ᱮᱢᱟᱜ ᱠᱟᱱᱟ ᱱᱟᱦᱟᱜ ᱛᱟᱵᱚᱱ᱾ ᱟᱫᱚ ᱯᱨᱚᱛᱷᱚᱢ ᱢᱟ ᱦᱩᱭᱩᱜ ᱠᱟᱱᱟ, ᱟᱥᱮᱠᱟ ᱫᱚ ᱪᱮᱫ ᱠᱟᱱᱟ? ᱟᱹᱰᱤ ᱥᱟᱫᱷᱟᱨᱚᱱ ᱜᱤᱫᱽᱨᱟᱹ ᱦᱚᱸᱠᱚ ᱠᱩᱞᱤ ᱜᱮᱭᱟ, "ᱵᱟᱵᱟ, ᱚᱸᱰᱮᱢ ᱪᱟᱞᱟᱜ ᱠᱟᱱ ᱫᱚ, ᱪᱮᱫ ᱠᱟᱱᱟ ᱟᱥᱮᱠᱟ ᱫᱚ?" ᱱᱮᱛᱟᱨ ᱢᱟ ᱤᱝᱞᱤᱥ ᱢᱤᱰᱤᱭᱟᱢ ᱵᱚᱱ ᱯᱟᱲᱦᱟᱣᱮᱫ ᱠᱚᱣᱟ, what is ASECA, what for ASECA, why ASECA, ᱠᱩᱞᱤᱛᱮ ᱟᱸᱫᱟᱜ ᱪᱟᱵᱟ ᱢᱮᱭᱟ, ᱪᱮᱫ ᱠᱟᱱᱟ ᱟᱥᱮᱠᱟ ᱫᱚ? ᱟᱫᱚ ᱚᱱᱟ ᱨᱮᱭᱟᱜ ᱤᱛᱤᱦᱟᱥᱮᱢ ᱞᱟᱹᱭ ᱠᱷᱟᱱ ᱢᱟ ᱟᱸᱴ ᱜᱮᱭᱟ, ᱟᱨ ᱵᱟᱠᱷᱟᱡ ᱫᱚ ᱟᱞᱜᱟ ᱜᱮᱭᱟ᱾ ᱟᱞᱜᱟ ᱫᱚ ᱱᱚᱣᱟ ᱦᱤᱥᱟᱹᱵ ᱛᱮ ᱠᱩᱥᱤᱧ ᱵᱩᱡᱷᱟᱹᱣᱮᱫᱼᱟ, ᱮᱱᱟᱝ ᱨᱮ ᱥᱳᱢᱱᱟᱛᱷ ᱵᱟᱹᱵᱩ ᱛᱟᱹᱠᱤᱱ ᱟᱨ ᱥᱮᱠᱨᱮᱴᱟᱨᱤ ᱛᱟᱹᱠᱤᱱ ᱟᱨ ᱡᱟᱦᱟᱸᱭ ᱜᱮ ᱵᱚᱠᱛᱟ ᱠᱚ ᱪᱟᱞᱟᱣ ᱮᱱᱟ, ᱡᱚᱛᱚ ᱚᱱᱟ ᱯᱟᱥᱴ ᱨᱮᱭᱟᱜ ᱫᱚᱠᱚ ᱨᱚᱲ ᱪᱟᱵᱟ ᱠᱮᱜᱼᱟ᱾ ᱟᱨ ᱤᱧ ᱴᱷᱮᱱ ᱪᱮᱫ ᱵᱟᱝ ᱥᱟᱨᱮᱡ ᱟᱠᱟᱱᱟ, ᱟᱨ ᱟᱯᱮ ᱵᱟᱝ ᱪᱮᱫ ᱵᱟᱲᱟᱭ ᱫᱚᱨᱠᱟᱨ ᱠᱟᱱᱟ᱾ ᱟᱫᱚ ᱚᱱᱟᱛᱤᱧ ᱠᱩᱥᱤ ᱡᱚᱝ ᱠᱟᱱᱟ, ᱠᱷᱟᱴᱚ ᱛᱮ ᱨᱚᱲ ᱨᱮᱦᱚᱸ ᱱᱟᱦᱟᱜ ᱤᱧᱟᱹᱜ ᱫᱚ ᱪᱟᱵᱟᱜ ᱠᱟᱱᱟ᱾ ᱟᱪᱪᱷᱟ, ᱟᱫᱚ ᱚᱱᱮ ᱡᱮᱵᱚᱱ ᱢᱮᱱᱮᱜᱼᱟ, ᱟᱥᱮᱠᱟ ᱫᱚ ᱱᱟᱦᱟᱜ ᱪᱮᱫ ᱠᱟᱱᱟ? ᱟᱫᱚ ᱯᱨᱚᱛᱷᱚᱢ ᱫᱚ ᱱᱚᱣᱟ ᱵᱚᱱ ᱩᱭᱦᱟᱹᱨ ᱞᱮᱜᱮ ᱡᱮ ᱜᱩᱨᱩ ᱜᱚᱢᱠᱮ ᱜᱮ ᱯᱟᱞᱮ ᱢᱮᱱ ᱞᱮᱜᱼᱟᱭ, ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤ ᱜᱮ ᱦᱟᱨᱟᱦᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱦᱟᱨᱟᱦᱟᱭ᱾ ᱥᱮᱬᱟᱜ ᱮᱢ ᱨᱤᱠᱟᱹᱭ ᱠᱷᱟᱱ ᱚᱞ ᱢᱟᱲᱟᱝ ᱥᱮᱬᱟᱭ ᱛᱟᱢ, ᱦᱚᱸ, ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱨᱤᱠᱟᱹᱭ ᱠᱷᱟᱱ ᱚᱞ ᱢᱟᱲᱟᱝ ᱥᱮᱬᱟᱭ ᱛᱟᱢ᱾ ᱟᱫᱚ ᱱᱚᱰᱮ ᱠᱷᱚᱱ ᱜᱮ ᱟᱥᱮᱠᱟ ᱦᱟᱜ ᱥᱚᱢᱵᱚᱱᱫᱷᱚ ᱦᱚᱸ ᱚᱠᱚᱭ ᱥᱟᱞᱟᱜ ᱢᱮᱱᱟᱜᱼᱟ, ᱪᱤᱞᱤ ᱥᱟᱞᱟᱜ ᱢᱮᱱᱟᱜᱼᱟ, ᱪᱮᱫ ᱞᱟᱹᱜᱤᱫ ᱢᱮᱱᱟᱜᱼᱟ, ᱚᱱᱟ ᱦᱳᱣᱟᱴ ᱮᱱᱰ ᱦᱳᱣᱟᱭ ᱫᱚ ᱱᱚᱰᱮ ᱠᱷᱚᱱ ᱜᱮ ᱮᱱᱥᱟᱨ ᱫᱚ ᱧᱟᱢᱚᱜ ᱠᱟᱱᱟ᱾ ᱟᱫᱚ ᱱᱚᱰᱮ ᱱᱟᱦᱟᱜ ᱧᱮᱞᱚᱜ ᱠᱟᱱᱟ, ᱟᱥᱮᱠᱟ ᱦᱟᱜ ᱡᱚᱱᱢᱚ ᱛᱟᱵᱚᱱ ᱪᱮᱫ ᱞᱮᱠᱟᱨᱮ ᱦᱩᱭᱮᱱᱟ᱾ ᱟᱫᱚ ᱱᱚᱜᱼᱚᱭ ᱡᱮ ᱠᱟᱛᱷᱟ ᱢᱮᱱᱮᱱᱟ, ᱱᱚᱣᱟ ᱤᱫᱤ ᱠᱟᱛᱮ ᱟᱥᱮᱠᱟ ᱦᱟᱜ ᱪᱤᱠᱤ ᱨᱮᱭᱟᱜ ᱦᱚᱸ ᱡᱚᱱᱢᱚ ᱦᱩᱭᱮᱱᱟ᱾ ᱟᱨ ᱯᱟᱹᱨᱥᱤ ᱢᱟ ᱢᱟᱲᱟᱝ ᱠᱷᱚᱱ ᱜᱮ ᱛᱟᱦᱮᱸ ᱠᱟᱱᱟ᱾ ᱚᱱᱟ ᱡᱟᱦᱟᱸ ᱧᱩᱛᱩᱢ ᱛᱟᱦᱮᱸ ᱠᱟᱱᱟ ᱛᱟᱦᱮᱱᱚᱜ ᱢᱩᱱᱰᱟᱹᱨᱤ ᱯᱟᱹᱨᱥᱤ, ᱢᱚᱱᱳᱨᱚᱧᱡᱚᱱ ᱵᱟᱹᱵᱩ ᱛᱟᱹᱠᱤᱱ ᱢᱮᱱ ᱠᱮᱜᱼᱟ ᱠᱤᱱ᱾ ᱢᱩᱱᱰᱟᱹᱨᱤ ᱯᱟᱹᱨᱥᱤ ᱫᱚ ᱱᱚᱣᱟ ᱦᱤᱥᱟᱹᱵ ᱛᱮ ᱢᱮᱱ ᱞᱮᱱᱟ ᱛᱟᱦᱮᱱᱚᱜ, ᱚᱠᱚᱭ ᱪᱚ ᱵᱤᱫᱮᱥ ᱨᱤᱱᱤᱡ ᱵᱷᱟᱥᱟᱵᱤᱫ ᱮ ᱦᱮᱡ ᱞᱮᱱᱟ ᱛᱟᱦᱮᱱᱚᱜ, ᱯᱟᱞᱮ ᱛᱚ ᱚᱥᱴᱨᱮᱞᱤᱭᱟ ᱥᱮᱫᱤᱡ᱾ ᱟᱫᱚ ᱩᱱᱤ ᱱᱚᱣᱟ ᱫᱤᱥᱚᱢ ᱨᱮᱭᱟᱜ ᱡᱟᱦᱟᱸ ᱵᱷᱟᱥᱟᱭ ᱥᱴᱟᱰᱤ ᱠᱮᱜᱼᱟ ᱟᱨ ᱟᱵᱚᱣᱟᱜ ᱵᱷᱟᱥᱟ ᱦᱚᱸᱭ ᱟᱸᱡᱚᱢ ᱠᱮᱜᱼᱟ, ᱢᱟᱱᱮ ᱟᱞᱮᱭᱟᱜ ᱥᱟᱞᱟᱜ ᱥᱚᱢᱟᱱ ᱫᱷᱟᱨᱟᱜ ᱠᱟᱱᱟ ᱱᱚᱣᱟ ᱫᱚ᱾ ᱟᱫᱚ ᱩᱱᱤ ᱫᱚ ᱚᱥᱴᱨᱤᱠ ᱜᱨᱩᱯ ᱚᱯᱷ ᱞᱮᱝᱜᱩᱭᱮᱡᱽ ᱮ ᱧᱩᱛᱩᱢ ᱠᱟᱫᱟ᱾ ᱟᱫᱚ ᱟᱨᱦᱚᱸ ᱡᱟᱦᱟᱸ ᱵᱷᱟᱨᱚᱛᱤᱭᱚ ᱵᱷᱟᱥᱟ ᱠᱚ ᱛᱟᱦᱮᱸ ᱠᱟᱱᱟ, ᱚᱱᱟ ᱛᱤᱵᱵᱚᱛᱤᱭᱟᱱ ᱞᱮᱝᱜᱩᱭᱮᱡᱽ ᱪᱮᱫ ᱠᱚᱪᱚᱝ, ᱢᱚᱝᱜᱳᱞᱤᱭᱟᱱ, ᱫᱨᱟᱵᱤᱲᱤᱭᱟᱱ ᱞᱮᱝᱜᱩᱭᱮᱡᱽ ᱪᱮᱫ ᱠᱚᱪᱚᱝ, ᱚᱱᱟ ᱜᱩᱥᱴᱤ ᱠᱚᱠᱚ ᱤᱭᱟᱹ ᱠᱮᱜᱼᱟ᱾ ᱟᱵᱚᱣᱟᱜ ᱫᱚ ᱢᱩᱱᱰᱟᱨᱤ ᱜᱨᱩᱯ ᱚᱯᱷ ᱞᱮᱝᱜᱩᱭᱮᱡᱽ ᱛᱮᱠᱚ ᱧᱩᱛᱩᱢ ᱠᱟᱱᱟ᱾ ᱟᱵᱚᱣᱟᱜ ᱡᱟᱦᱟᱸ ᱞᱮᱝᱜᱩᱭᱮᱡᱽ ᱢᱮᱱᱟᱜᱼᱟ, ᱚᱱᱟ ᱫᱚ ᱢᱩᱱᱰᱟᱨᱤ ᱜᱨᱩᱯ ᱚᱯᱷ ᱞᱮᱝᱜᱩᱭᱮᱡᱽ᱾ ᱟᱫᱚ ᱯᱟᱞᱮ ᱛᱚ ᱚᱱᱟᱛᱮ ᱜᱩᱨᱩ ᱜᱚᱢᱠᱮ ᱛᱤᱠᱤᱱ ᱫᱚ ᱢᱩᱱᱰᱟᱹᱨᱤ ᱯᱟᱹᱨᱥᱤ ᱠᱤᱱ ᱧᱩᱛᱩᱢ ᱠᱮᱜᱼᱟ᱾ ᱱᱚᱣᱟ ᱫᱚ ᱡᱚᱛᱚ ᱟᱹᱫᱤᱵᱟᱹᱥᱤ ᱠᱚ ᱤᱭᱟᱹᱜᱼᱟ, ᱠᱚᱵᱷᱚᱨᱟᱭ ᱱᱟᱦᱟᱜ ᱯᱟᱞᱮ ᱛᱚ᱾ ᱚᱱᱠᱟᱛᱮ ᱡᱟᱦᱳ ᱟᱹᱫᱤᱵᱟᱹᱥᱤ ᱞᱤᱰᱟᱨ ᱠᱚ ᱡᱟᱦᱟᱸ ᱠᱚ ᱛᱟᱦᱮᱸ ᱠᱟᱱᱟ, ᱡᱚᱭᱯᱟᱞ ᱥᱤᱝ ᱠᱚ ᱟᱨ ᱪᱤᱞᱤ ᱠᱚᱪᱚ ᱱᱟᱦᱟᱜ ᱢᱟᱨᱟᱝ ᱢᱟᱨᱟᱝ ᱠᱚ, ᱩᱱᱠᱩ ᱠᱚᱴᱷᱮᱱ ᱡᱚᱠᱷᱚᱱ ᱱᱚᱣᱟ ᱟᱞᱳᱪᱚᱱᱟ ᱦᱩᱭᱮᱱᱟ ᱡᱮ ᱱᱚᱣᱟ ᱫᱚ ᱢᱩᱱᱰᱟᱹᱨᱤ ᱯᱟᱹᱨᱥᱤ ᱫᱚ ᱵᱟᱝᱟ, ᱱᱚᱣᱟ ᱫᱚ ᱥᱠᱨᱤᱯᱴ ᱜᱮ, ᱪᱤᱠᱤ ᱜᱮ ᱛᱟᱦᱮᱱ ᱢᱟ, ᱚᱞ ᱪᱤᱠᱤ ᱛᱟᱦᱮᱱ ᱢᱟ᱾ ᱟᱫᱚ ᱚᱱᱠᱟᱛᱮ ᱮᱱᱠᱷᱟᱱ ᱚᱞ ᱪᱤᱠᱤ ᱡᱚᱠᱷᱚᱱ ᱚᱰᱚᱠ ᱮᱱᱟ, ᱟᱫᱚ ᱚᱱᱟ ᱦᱟᱨᱟ ᱨᱮᱭᱟᱜ ᱠᱟᱛᱷᱟ ᱨᱟᱠᱟᱵ ᱮᱱᱟ, ᱪᱮᱫ ᱞᱮᱠᱟᱨᱮ ᱥᱟᱜᱮᱱᱚᱜᱼᱟ, ᱵᱤᱠᱟᱥ ᱪᱮᱫ ᱞᱮᱠᱟᱨᱮ ᱦᱩᱭᱩᱜᱼᱟ᱾ ᱡᱚᱛᱚ ᱡᱤᱱᱤᱥᱟᱜ ᱜᱮ ᱵᱤᱠᱟᱥ ᱢᱮᱱᱟᱜᱼᱟ, ᱵᱟᱭ ᱵᱤᱠᱟᱥᱚᱜ ᱠᱷᱟᱱ ᱫᱚ ᱤᱱᱠᱟᱹ ᱜᱮ ᱛᱟᱦᱮᱱᱟ ᱨᱮᱦᱮ ᱨᱮᱦᱮ, ᱟᱨ ᱵᱟᱠᱷᱟᱡ ᱫᱚ ᱜᱩᱡᱩᱜᱼᱟ᱾ ᱟᱫᱚ ᱪᱮᱫ ᱞᱮᱠᱟᱨᱮ ᱦᱟᱨᱟᱜᱼᱟ? ᱟᱫᱚ ᱚᱱᱟ ᱤᱫᱤ ᱠᱟᱛᱮ ᱱᱚᱣᱟ ᱟᱥᱮᱠᱟ ᱱᱟᱦᱟᱜ ᱵᱮᱱᱟᱣ ᱮᱱᱟ᱾ ᱟᱫᱚ ᱟᱥᱮᱠᱟ ᱡᱟᱦᱟᱸ ᱱᱟᱦᱟᱜ ᱵᱮᱱᱟᱣ ᱮᱱᱟ, ᱚᱱᱟ ᱦᱚᱸ ᱢᱤᱫ ᱫᱷᱟᱣ ᱛᱮᱫᱚ ᱵᱟᱝ ᱵᱮᱱᱟᱣ ᱟᱠᱟᱱᱟ᱾ ᱟᱫᱚ ᱟᱥᱮᱠᱟ ᱡᱟᱦᱟᱸ ᱵᱮᱱᱟᱣ ᱮᱱᱟ, ᱚᱱᱟ ᱫᱚ ᱱᱟᱦᱟᱜ ᱚᱞ ᱥᱚᱢᱤᱛᱤ ᱢᱮᱱᱛᱮ ᱯᱨᱚᱛᱷᱚᱢ ᱨᱩᱯ ᱫᱚ ᱛᱟᱭ ᱛᱟᱦᱮᱸ ᱠᱟᱱᱟ, ᱚᱞ ᱥᱚᱢᱤᱛᱤ᱾ ᱚᱱᱟ ᱫᱚ 1939, ᱩᱭᱦᱟᱹᱨᱟ ᱢᱟᱵᱚᱱ ᱛᱤᱱᱟᱹᱜ ᱢᱟᱨᱮ ᱨᱮᱭᱟᱜ ᱠᱟᱛᱷᱟ ᱠᱟᱱᱟ᱾ 1939 ᱠᱷᱟᱡ ᱫᱚ ᱤᱧ ᱢᱟ ᱵᱟᱹᱧ ᱡᱚᱱᱢᱚ ᱞᱮᱱ ᱜᱮᱭᱟ ᱛᱟᱦᱮᱱᱚᱜ, ᱟᱨ ᱤᱛᱤᱦᱟᱥ ᱢᱟ ᱞᱟᱹᱭ ᱦᱩᱭᱩᱜ ᱠᱟᱱ ᱜᱮᱭᱟ᱾ History and culture unites the Santal, ᱡᱟᱦᱟᱸ ᱠᱚ ᱢᱮᱱᱮᱜᱼᱟ ᱱᱟᱦᱟᱜ, ᱥᱟᱱᱛᱟᱲ ᱥᱩᱢᱩᱝ ᱫᱚ ᱵᱟᱝᱟ, ᱮᱱᱤ ᱠᱚᱢᱩᱱᱤᱴᱤ᱾ ᱟᱫᱚ ᱤᱛᱤᱦᱟᱥ ᱫᱚ ᱚᱱᱟ ᱞᱟᱹᱜᱤᱫ ᱞᱮᱛᱟᱲ ᱜᱮ ᱚᱱᱟ ᱩᱭᱦᱟᱹᱨᱚᱜᱼᱟ, ᱟᱢ ᱡᱟᱱᱟᱢ ᱠᱚᱜ ᱨᱮᱦᱚᱸᱢ ᱟᱨ ᱚᱱᱟ ᱢᱟᱲᱟᱝ ᱨᱮᱭᱟᱜ ᱨᱮᱦᱚᱸ ᱡᱩᱫᱤ ᱤᱛᱤᱦᱟᱥ ᱟᱢᱟᱜ ᱠᱟᱛᱷᱟᱭ ᱨᱚᱲᱟ, ᱮᱱᱠᱷᱟᱡ ᱫᱚ, ᱟᱨ ᱞᱟᱠᱪᱟᱨ ᱦᱚᱸ ᱡᱩᱫᱤ ᱟᱢᱟᱜ ᱠᱟᱛᱷᱟᱭ ᱨᱚᱲᱟ, ᱮᱱᱠᱷᱟᱡ ᱫᱚ ᱟᱢ ᱫᱚ ᱡᱤᱣᱤᱫ ᱱᱟᱦᱟᱜ ᱢᱮᱱᱟᱢᱟ᱾ ᱟᱫᱚ ᱚᱱᱠᱟᱛᱮ ᱚᱞ ᱥᱚᱢᱤᱛᱤ ᱱᱟᱦᱟᱜ, ᱚᱞ ᱥᱚᱢᱤᱛᱤ ᱵᱮᱱᱟᱣ ᱮᱱᱟ᱾ ᱚᱸᱰᱮ ᱠᱷᱚᱱᱟᱜ ᱚᱱᱟ ᱚᱞ ᱥᱚᱢᱤᱛᱤ ᱟᱡᱟᱜ ᱨᱩᱯ ᱮ ᱵᱚᱫᱚᱞ ᱠᱮᱜᱼᱟ, ᱧᱩᱛᱩᱢ ᱱᱟᱦᱟᱜ ᱡᱟᱦᱟᱸ ᱪᱷᱟᱹᱴᱭᱟᱹᱨ ᱱᱟᱦᱟᱜ ᱵᱚᱫᱚᱞ ᱤᱫᱤᱜ ᱠᱟᱱᱟ, ᱟᱹᱫᱤᱵᱟᱹᱥᱤ ᱞᱟᱠᱪᱟᱨ ᱥᱮᱢᱞᱮᱫ ᱧᱩᱛᱩᱢ ᱮᱱᱟ ᱱᱟᱦᱟᱜ᱾ ᱚᱞ ᱥᱚᱢᱤᱛᱤ ᱠᱷᱚᱱᱟᱜ ᱟᱹᱫᱤᱵᱟᱹᱥᱤ ᱞᱟᱠᱪᱟᱨ ᱥᱮᱢᱞᱮᱫ ᱦᱩᱭᱮᱱᱟ᱾ ᱟᱫᱚ ᱚᱱᱟ ᱟᱨᱦᱚᱸ ᱞᱟᱹᱠᱛᱤ ᱯᱟᱲᱟᱣ ᱮᱱᱟ ᱡᱮ ᱞᱟᱠᱪᱟᱨ ᱥᱮᱢᱞᱮᱫ ᱥᱩᱢᱩᱝ ᱫᱚ ᱵᱟᱝᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱢᱟᱱᱮ ᱟᱹᱫᱤᱵᱟᱹᱥᱤ ᱠᱚᱣᱟᱜ ᱱᱚᱝᱠᱟᱱᱟᱜ ᱵᱚᱱ ᱧᱩᱛᱩᱢᱟ, ᱡᱚᱛᱚ ᱚᱱᱟ ᱫᱚᱭ ᱥᱟᱵ ᱫᱚᱦᱚ ᱠᱟᱜᱼᱟ, ᱟᱡᱟᱜ ᱜᱩᱸᱜᱩ ᱵᱷᱤᱛᱤᱨ ᱨᱮ ᱫᱚᱦᱚ ᱠᱟᱜᱼᱟᱭ᱾ ᱥᱟᱶᱛᱟ ᱦᱩᱭᱮᱱ, ᱞᱟᱠᱪᱟᱨ ᱦᱩᱭᱮᱱ, ᱥᱮᱪᱮᱫ ᱦᱩᱭᱮᱱ, ᱞᱟᱠᱪᱟᱨ ᱨᱮᱜᱮ ᱫᱷᱚᱨᱚᱢ ᱠᱚ ᱛᱟᱦᱮᱸᱭᱮᱱᱟ, ᱯᱟᱹᱨᱥᱤ ᱠᱚ ᱛᱟᱦᱮᱸᱭᱮᱱᱟ, ᱡᱚᱛᱚᱣᱟᱜ ᱢᱮᱥᱟ ᱠᱟᱛᱮ ᱚᱸᱰᱮ ᱞᱟᱠᱪᱟᱨ ᱨᱮᱜᱮ ᱛᱟᱦᱮᱸᱭᱮᱱᱟ᱾ ᱟᱫᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱮᱜᱼᱟ ᱠᱚ ᱚᱱᱟᱛᱮ᱾ ᱟᱫᱚ ᱚᱱᱟ ᱞᱮᱠᱟᱛᱮ ᱡᱚᱠᱷᱚᱱ ᱱᱚᱣᱟ ᱵᱮᱱᱟᱣ ᱮᱱᱟ, ᱮᱱᱠᱷᱟᱱ ᱫᱚ ᱚᱠᱚᱭ ᱱᱟᱦᱟᱜ ᱚᱱᱟ ᱨᱤᱱᱤᱡ ᱯᱩᱨᱳᱫᱷᱟᱭ ᱛᱟᱦᱮᱸ ᱠᱟᱱᱟ? ᱚᱞ ᱪᱤᱠᱤ ᱡᱟᱦᱟᱸᱭ ᱵᱮᱱᱟᱣ ᱞᱮᱫᱼᱟᱭ, ᱩᱱᱤ ᱫᱚ ᱦᱩᱭᱩᱜ ᱠᱟᱱᱟ ᱯᱚᱱᱰᱤᱛ ᱜᱩᱨᱩ ᱜᱚᱢᱠᱮ᱾ ᱟᱨ ᱱᱚᱣᱟ ᱩᱭᱦᱟᱹᱨᱮ ᱟᱹᱜᱩ ᱞᱮᱫᱼᱟ ᱟᱨ ᱟᱹᱜᱩ ᱨᱮ ᱜᱚᱲᱚ ᱠᱚ ᱮᱢᱟᱫᱮ ᱛᱟᱦᱮᱱᱚᱜ᱾ ᱮᱱᱛᱮ ᱨᱮᱦᱚᱸ ᱜᱮ ᱟᱡ ᱯᱨᱚᱛᱷᱚᱢ ᱡᱚᱠᱷᱚᱱ ᱚᱱᱟ ᱨᱤᱱᱤᱡ ᱯᱨᱮᱥᱤᱰᱮᱱᱴ ᱛᱟᱦᱮᱸ ᱠᱟᱱᱟ, ᱯᱟᱨᱥᱮᱛ ᱛᱟᱦᱮᱸ ᱠᱟᱱᱟᱭ, ᱟᱫᱚ ᱟᱥᱮᱠᱟ ᱦᱚᱸ ᱱᱟᱦᱟᱜ ᱜᱩᱨᱩ ᱜᱚᱢᱠᱮ ᱜᱮ ᱵᱮᱱᱟᱣ ᱞᱮᱫ ᱞᱮᱠᱟ ᱚᱱᱠᱟ ᱜᱮᱵᱚᱱ ᱩᱭᱦᱟᱹᱨᱚᱜᱼᱟ ᱟᱨ ᱵᱚᱱ ᱵᱟᱛᱟᱣ ᱢᱟ᱾ ᱟᱫᱚ ᱡᱩᱫᱤ ᱚᱞ ᱪᱤᱠᱤ ᱦᱚᱸ ᱟᱡ ᱜᱮ ᱵᱮᱱᱟᱣ ᱞᱮᱫᱼᱟᱭ ᱟᱨ ᱟᱥᱮᱠᱟ ᱦᱚᱸ ᱟᱡ ᱜᱮ ᱵᱮᱱᱟᱣ ᱞᱮᱫᱼᱟᱭ, ᱮᱱᱠᱷᱟᱱ ᱫᱚ ᱚᱞ ᱪᱤᱠᱤ ᱟᱨ ᱟᱥᱮᱠᱟ ᱫᱚ ᱱᱟᱦᱟᱜ ᱠᱤᱱ ᱵᱚᱭᱦᱟ ᱠᱟᱱᱟ᱾ ᱚᱞ ᱪᱤᱠᱤ ᱢᱟᱨᱟᱝ ᱞᱮᱱ ᱮᱱᱟᱝ ᱟᱥᱮᱠᱟᱭ ᱢᱟᱨᱟᱝᱚᱜᱼᱟ, ᱟᱨ ᱟᱥᱮᱠᱟ ᱢᱟᱨᱟᱝ ᱞᱮ ᱮᱱᱟᱝ ᱚᱞ ᱪᱤᱠᱤ ᱦᱚᱸᱭ ᱢᱟᱨᱟᱝᱚᱜᱼᱟ᱾ ᱵᱟᱱᱟ ᱦᱚᱲᱟᱜ ᱜᱚᱲᱚ ᱜᱚᱯᱚᱲᱚ ᱛᱟᱦᱮᱱᱟ᱾ ᱟᱨ ᱱᱤᱛᱚᱜ ᱡᱮᱱᱚ ᱠᱚ ᱱᱟᱦᱟᱜ ᱡᱩᱵᱽᱞᱤ ᱠᱚ ᱢᱟᱱᱟᱣ ᱦᱚᱪᱚᱭᱮᱫ ᱵᱚᱱᱟ, ᱟᱥᱮᱠᱟ ᱨᱮᱱ ᱠᱚᱨᱢᱚᱠᱚᱨᱛᱟ, ᱩᱱᱠᱩ ᱫᱚ ᱟᱡ ᱨᱮᱱ ᱦᱚᱯᱚᱱ ᱠᱟᱱᱟ ᱠᱚ, ᱟᱥᱮᱠᱟ ᱨᱮᱱ ᱦᱚᱯᱚᱱ ᱠᱟᱱᱟ ᱠᱚ᱾ ᱟᱫᱚ ᱜᱩᱨᱩ ᱜᱚᱢᱠᱮ ᱦᱚᱯᱚᱱ ᱡᱩᱫᱤ ᱟᱥᱮᱠᱟᱭ ᱦᱩᱭᱩᱜᱼᱟ, ᱟᱨ ᱟᱥᱮᱠᱟᱭᱤᱡ ᱦᱚᱯᱚᱱ ᱡᱩᱫᱤ ᱠᱚᱨᱢᱚᱠᱚᱨᱛᱟ ᱠᱚ ᱦᱩᱭᱩᱜᱼᱟ, ᱟᱫᱚ ᱱᱩᱠᱩ ᱫᱚ ᱜᱩᱨᱩ ᱜᱚᱢᱠᱮ ᱥᱟᱞᱟᱜ ᱟᱹᱰᱤ ᱚᱛᱚᱯᱨᱚᱛᱚ ᱡᱚᱲᱤᱛ ᱢᱮᱱᱟᱜ ᱠᱚᱣᱟ᱾ ᱟᱡ ᱨᱮᱱ ᱦᱚᱯᱚᱱ ᱠᱚ ᱦᱩᱭᱩᱜᱼᱟ, ᱟᱨ ᱵᱟᱠᱷᱟᱡ ᱫᱚ ᱟᱡ ᱨᱮᱱ ᱜᱚᱲᱚᱢ ᱠᱚ ᱦᱩᱭᱩᱜᱼᱟ, ᱟᱨ ᱵᱟᱠᱷᱟᱱ ᱫᱚ ᱟᱥᱮᱠᱟ ᱟᱨ ᱠᱚᱨᱢᱚᱠᱚᱨᱛᱟ ᱠᱚᱫᱚ ᱟᱠᱚ ᱫᱚ ᱵᱚᱭᱦᱟ ᱠᱚ ᱦᱩᱭᱩᱜᱼᱟ᱾ ᱱᱚᱜᱼᱚ ᱱᱚᱝᱠᱟ ᱡᱚᱲᱟᱣ ᱛᱟᱠᱚ ᱢᱮᱱᱟᱜᱼᱟ᱾ And this is the ᱟᱥᱮᱠᱟ᱾ ᱱᱚᱣᱟ ᱫᱚ ᱟᱥᱮᱠᱟ ᱵᱚᱱ ᱢᱮᱛᱟᱜ ᱠᱟᱱᱟ ᱱᱟᱦᱟᱜ᱾ ᱟᱫᱚ ᱟᱥᱮᱠᱟ ᱪᱮᱫ ᱞᱮᱠᱟᱨᱮ ᱦᱟᱨᱟᱭᱮᱱᱟᱭ, ᱛᱤᱱᱟᱹᱜ ᱚᱵᱚᱫᱟᱱ ᱢᱮᱱᱟᱜᱼᱟ, ᱚᱠᱚᱭᱟᱜ ᱛᱤᱱᱟᱹᱜ ᱫᱟᱱ ᱛᱟᱦᱮᱸ ᱠᱟᱱᱟ, ᱚᱱᱟ ᱫᱚ ᱯᱩᱨᱵᱚᱛᱚᱱᱚ ᱵᱚᱠᱛᱟ, ᱤᱧ ᱢᱟᱲᱟᱝ ᱨᱮ ᱡᱟᱦᱟᱸᱭ ᱠᱟᱛᱷᱟ ᱠᱚ ᱞᱟᱹᱭ ᱠᱮᱜᱼᱟ, ᱟᱫᱚ ᱩᱱᱠᱩ ᱱᱟᱦᱟᱜ ᱠᱚ ᱞᱟᱹᱭ ᱟᱠᱟᱫᱼᱟ, ᱯᱟᱞᱮ ᱯᱮ ᱠᱟᱱᱦᱟᱲᱮ ᱞᱮᱫ ᱠᱷᱟᱱ ᱫᱚ ᱯᱟᱞᱮ ᱯᱮ ᱟᱸᱡᱚᱢ ᱟᱠᱟᱫᱼᱟ, ᱚᱱᱟ ᱞᱮᱠᱟᱛᱮ ᱩᱱᱟᱹᱜ ᱫᱚ ᱱᱟᱦᱟᱜ ᱞᱟᱹᱭ ᱫᱚ ᱵᱟᱝ ᱥᱟᱱᱟ ᱠᱟᱱᱟ, ᱟᱨ ᱵᱟᱠᱷᱟᱡ ᱫᱚ ᱵᱟᱝ ᱞᱟᱹᱠᱛᱤ ᱠᱟᱱᱟ᱾ ᱮᱱᱛᱮ ᱨᱮᱦᱚᱸ ᱜᱮ ᱚᱱᱟ ᱪᱤᱠᱤ ᱦᱟᱨᱟ ᱵᱚᱱ ᱢᱮᱱᱮᱫ ᱫᱚ, ᱚᱱᱟ ᱫᱚ ᱪᱮᱫ ᱞᱮᱠᱟᱨᱮ ᱦᱟᱨᱟᱭᱮᱱᱟ? ᱠᱷᱟᱹᱞᱤ ᱟᱥᱮᱠᱟ ᱵᱮᱱᱟᱣ ᱥᱟᱶᱛᱮ ᱡᱮ ᱟᱵᱮᱱ ᱦᱟᱸᱜ ᱵᱚᱱ ᱦᱟᱞᱞᱟ ᱜᱩᱞᱞᱟᱹᱭᱟ, ᱢᱤᱴᱤᱝ ᱥᱤᱴᱤᱝ ᱟᱵᱚᱱ, ᱮᱱᱠᱷᱟᱱ ᱜᱮ ᱱᱟᱦᱟᱜ ᱪᱤᱠᱤ ᱦᱟᱨᱟᱜᱼᱟ ᱟᱨ ᱯᱟᱹᱨᱥᱤ ᱥᱮᱬᱟᱜᱼᱟ, ᱚᱱᱟ ᱠᱟᱛᱷᱟ ᱫᱚ ᱵᱟᱝᱟ᱾ ᱵᱟᱥᱛᱚᱵ ᱨᱩᱯ ᱪᱮᱫ ᱞᱮᱠᱟ ᱛᱮᱵᱚᱱ ᱮᱢᱟ? ᱟᱫᱚ ᱚᱱᱠᱟ ᱞᱮᱠᱟᱛᱮ ᱵᱤᱦᱟᱨ, ᱵᱮᱝᱜᱚᱞ, ᱟᱥᱟᱢ, ᱳᱰᱤᱥᱟ ᱨᱮᱱ ᱵᱚᱭᱦᱟ ᱠᱚ ᱡᱚᱛᱚ ᱠᱚ ᱩᱭᱦᱟᱹᱨ ᱠᱮᱜᱼᱟ ᱡᱮ ᱱᱚᱣᱟ ᱟᱥᱮᱠᱟ ᱢᱟᱫᱽᱫᱷᱚᱢ ᱛᱮᱜᱮ ᱚᱞ ᱪᱤᱠᱤ ᱵᱚᱱ ᱦᱟᱨᱟᱭᱟ ᱟᱨ ᱟᱵᱚ ᱵᱷᱤᱛᱤᱨ ᱨᱮ ᱢᱤᱫᱴᱤᱡ ᱥᱚᱢᱵᱚᱱᱫᱷᱚ ᱛᱟᱦᱮᱱᱟ᱾ ᱮᱱᱠᱷᱟᱱ ᱚᱞ ᱪᱤᱠᱤ ᱵᱚᱱ ᱦᱟᱨᱟᱭᱟ ᱫᱚ ᱪᱮᱫ ᱞᱮᱠᱟ? ᱟᱠᱚᱣᱟᱜ ᱫᱟᱭᱤᱛᱛᱚ ᱛᱟᱦᱮᱸᱭᱮᱱᱟ, ᱚᱱᱟ ᱫᱚᱠᱚ ᱪᱷᱟᱯᱟᱭᱟ᱾ ᱟᱫᱚ ᱮᱱᱟᱝ ᱨᱮ ᱯᱩᱨᱵᱚᱛᱚᱱ ᱵᱚᱠᱛᱟ ᱠᱤᱱ ᱢᱮᱱ ᱠᱮᱜᱼᱟ, ᱟᱭᱟᱨ ᱨᱚᱨᱚᱲ ᱠᱤᱱ ᱱᱟᱦᱟᱜ, ᱥᱳᱢᱱᱟᱛᱷ ᱵᱮᱥᱨᱟ ᱦᱩᱭᱮᱱ ᱟᱨ ᱮᱴᱟᱜ ᱵᱚᱭᱦᱟ ᱠᱚ, ᱥᱟᱜᱮᱱ ᱥᱟᱠᱟᱢ ᱢᱮᱱᱛᱮ ᱢᱤᱫᱴᱤᱡ ᱥᱚᱵᱫᱚ ᱠᱚ ᱢᱮᱱ, ᱵᱟᱝᱟ, ᱦᱚᱸ, ᱥᱟᱜᱮᱱ ᱥᱟᱠᱟᱢ ᱢᱮᱱᱛᱮ ᱢᱤᱫᱴᱤᱡ ᱥᱚᱵᱫᱚ ᱠᱚ ᱢᱮᱱᱮᱫ ᱛᱟᱦᱮᱱᱚᱜ᱾ ᱟᱫᱚ ᱚᱱᱟ ᱥᱟᱜᱮᱱ ᱥᱟᱠᱟᱢ ᱢᱮᱱ ᱞᱮᱠᱷᱟᱱ ᱱᱤᱛᱚᱜ ᱫᱚ ᱟᱵᱚᱣᱟᱜ ᱢᱚᱱᱮᱨᱮ ᱠᱩᱠᱞᱤ ᱦᱩᱭᱩᱜᱼᱟ, ᱠᱩᱠᱞᱤ ᱨᱟᱠᱟᱵᱼᱟ, ᱚᱱᱟ ᱫᱚ ᱪᱮᱫ ᱠᱟᱱᱟ? ᱠᱟᱨᱚᱱ ᱚᱱᱟ ᱫᱚ ᱟᱹᱰᱤ ᱫᱤᱱ ᱨᱮ ᱵᱚᱱᱫ ᱟᱠᱟᱱᱟ, ᱵᱟᱵᱚ ᱧᱮᱞ ᱟᱠᱟᱫᱼᱟ᱾ ᱡᱟᱦᱟᱸᱭ ᱠᱚ ᱜᱤᱫᱽᱨᱟᱹ ᱠᱚᱨᱮ ᱠᱷᱚᱱᱟᱜ ᱚᱱᱟ ᱥᱟᱞᱟᱜ ᱤᱭᱟᱹ ᱥᱚᱢᱯᱚᱨᱠᱚ ᱛᱟᱦᱮᱸ ᱠᱟᱱᱟ, ᱩᱱᱠᱩ ᱫᱚᱠᱚ ᱵᱩᱡᱷᱟᱹᱜ ᱠᱟᱱᱟ᱾ ᱤᱠᱷᱟᱹᱱ ᱟᱹᱰᱤ ᱦᱚᱲ ᱜᱮ, ᱥᱮᱬᱟ ᱦᱚᱲ ᱦᱚᱸ, ᱚᱱᱟ ᱥᱟᱜᱮᱱ ᱥᱟᱠᱟᱢ ᱢᱮᱱ ᱞᱮᱠᱷᱟᱱ ᱫᱚ ᱵᱟᱵᱚᱱ ᱵᱩᱡᱷᱟᱹᱜ ᱠᱟᱱᱟ᱾ ᱪᱮᱫ ᱥᱟᱠᱟᱢ ᱠᱟᱱᱟ? ᱥᱟᱨᱡᱚᱢ ᱥᱟᱠᱟᱢ ᱦᱚᱸ ᱢᱮᱱᱟᱜ ᱜᱮᱭᱟ, ᱟᱨ ᱥᱟᱠᱟᱢ ᱦᱚᱸ ᱢᱮᱱᱟᱜ ᱜᱮᱭᱟ᱾ ᱥᱟᱜᱮᱱ ᱥᱟᱠᱟᱢ ᱫᱚ ᱪᱮᱫ? ᱟᱫᱚ ᱥᱟᱜᱮᱱ ᱥᱟᱠᱟᱢ ᱦᱚᱸ ᱟᱥᱮᱠᱟ ᱵᱮᱱᱟᱣᱮᱱ ᱥᱟᱶᱛᱮ ᱡᱟᱦᱟᱱᱟᱜ ᱚᱞ ᱯᱟᱥᱱᱟᱣ ᱞᱟᱹᱜᱤᱫ ᱛᱟᱦᱮᱸᱭᱮᱱᱟ, ᱚᱱᱟᱨᱮ ᱡᱟᱦᱟᱸ ᱪᱷᱟᱯᱟᱭᱮᱱᱟ, ᱟᱫᱚ ᱚᱱᱟ ᱫᱚ ᱯᱟᱹᱨᱥᱤ ᱥᱟᱜᱮᱱ ᱤᱫᱤᱜᱼᱟ ᱪᱮᱫ ᱞᱮᱠᱟᱨᱮ? ᱚᱱᱠᱟ ᱚᱱᱟ ᱦᱤᱥᱟᱹᱵ ᱛᱮᱜᱮ ᱱᱚᱣᱟ ᱪᱤᱠᱤ ᱨᱮᱭᱟᱜ ᱵᱟᱠᱷᱟᱡ ᱚᱱᱟ ᱥᱟᱠᱟᱢ ᱨᱮᱭᱟᱜ ᱧᱩᱛᱩᱢ ᱫᱚ ᱥᱟᱜᱮᱱ ᱥᱟᱠᱟᱢ ᱱᱟᱦᱟᱜ ᱛᱟᱦᱮᱸᱭᱮᱱᱟ᱾ ᱟᱫᱚ ᱚᱱᱟ ᱢᱟᱫᱽᱫᱷᱚᱢ ᱛᱮ ᱯᱟᱹᱨᱥᱤ ᱟᱨ ᱪᱤᱠᱤ ᱪᱮᱫ ᱞᱮᱠᱟ ᱨᱮᱵᱚᱱ ᱦᱟᱨᱟᱭᱟ, ᱚᱱᱟ ᱱᱟᱦᱟᱜ ᱠᱚ ᱩᱭᱦᱟᱹᱨ ᱮᱱᱟ᱾ ᱟᱫᱚ ᱚᱱᱟ ᱞᱮᱠᱟᱛᱮ ᱜᱚᱴᱟ ᱱᱟᱦᱟᱜ ᱟᱥᱮᱠᱟ ᱠᱚ ᱵᱮᱱᱟᱣ ᱠᱮᱜᱼᱟ᱾ ᱮᱱᱠᱷᱟᱱ ᱫᱚ ᱳᱰᱤᱥᱟ ᱨᱮᱠᱚ ᱨᱮᱡᱤᱥᱴᱟᱨ ᱠᱮᱜᱼᱟ ᱱᱟᱦᱟᱜ᱾ ᱚᱱᱮ ᱡᱮ ᱢᱟᱲᱟᱝ ᱢᱟ ᱞᱟᱠᱪᱟᱨ ᱥᱮᱢᱞᱮᱫ ᱠᱚ, ᱚᱞ ᱥᱚᱢᱤᱛᱤ ᱠᱚᱠᱚ ᱵᱮᱱᱟᱣ ᱠᱮᱜᱼᱟ, ᱛᱟᱭᱚᱢ ᱫᱚ ᱥᱟᱹᱨᱤ ᱨᱩᱯ ᱠᱚ ᱮᱢ ᱠᱮᱜᱼᱟ᱾ ᱜᱤᱫᱽᱨᱟᱹ ᱦᱩᱰᱤᱧ ᱦᱩᱰᱤᱧᱮ ᱡᱚᱱᱢᱚᱭᱮᱱᱟ, ᱢᱟᱨᱟᱝ ᱮᱱᱟᱭ, ᱪᱮᱠᱟᱭᱮᱱᱟ, ᱢᱟ ᱛᱤᱥ ᱵᱚᱱ ᱧᱩᱛᱩᱢᱮᱭᱟ, ᱛᱤᱥ ᱵᱚᱱ ᱪᱷᱟᱹᱴᱭᱟᱹᱨᱮᱭᱟ, ᱱᱚᱝᱠᱟ ᱱᱤᱛᱚᱜ ᱦᱚᱸ ᱡᱷᱟᱲᱠᱷᱚᱸᱰ ᱠᱚᱨᱮ ᱫᱚ ᱟᱹᱰᱤ ᱥᱮᱬᱟ ᱠᱟᱛᱮ ᱠᱚ ᱪᱷᱟᱹᱴᱭᱟᱹᱨᱮᱫ ᱠᱚᱣᱟ᱾ ᱟᱫᱚ ᱱᱚᱝᱠᱟ ᱜᱮ ᱩᱱᱤ ᱪᱷᱟᱹᱴᱭᱟᱹᱨ ᱨᱮᱦᱚᱸ ᱥᱚᱢᱚᱭ ᱞᱟᱜᱟᱣ ᱮᱱᱟ᱾ ᱟᱫᱚ 1964 ᱨᱮ ᱢᱟᱱᱮ ᱨᱮᱡᱤᱥᱴᱟᱨ ᱱᱟᱦᱟᱜ ᱤᱭᱟᱹᱭᱮᱱᱟ, ᱳᱰᱤᱥᱟ ᱨᱮᱭᱟᱜ 2667, 269 of June 1964, ᱤᱱᱟᱹ ᱦᱤᱞᱳᱜ ᱨᱮᱡᱤᱥᱴᱟᱨ ᱦᱩᱭᱮᱱᱟ ᱳᱰᱤᱥᱟ ᱨᱮᱭᱟᱜ᱾ ᱟᱨ ᱟᱠᱚ ᱟᱠᱚ ᱵᱷᱤᱛᱤᱨ ᱛᱮ ᱢᱤᱫᱴᱤᱡ ᱥᱟᱹᱜᱟᱹᱭ ᱫᱚᱦᱚ ᱞᱟᱹᱜᱤᱫ ᱛᱮ ᱵᱤᱦᱟᱨ ᱨᱮ 66 ᱨᱮ, ᱵᱟᱝ ᱫᱚ 66 ᱨᱮ ᱱᱟᱦᱟᱜ ᱟᱠᱚ ᱦᱚᱸᱠᱚ ᱨᱮᱡᱤᱥᱴᱟᱨ ᱠᱮᱜᱼᱟ᱾ ᱟᱨ ᱟᱥᱟᱢ ᱨᱮᱫᱚ ᱟᱹᱰᱤ ᱛᱟᱭᱚᱢ ᱛᱮᱠᱚ ᱨᱮᱡᱤᱥᱴᱟᱨ ᱠᱮᱜᱼᱟ, ᱵᱟᱝ ᱫᱚ 80 ᱪᱮ 81 ᱨᱮ ᱱᱟᱦᱟᱜ᱾ ᱚᱱᱟ ᱥᱟᱶᱛᱮ ᱚᱱᱟ ᱡᱟᱦᱟᱸ ᱥᱮᱢᱞᱮᱫ ᱵᱮᱱᱟᱣ ᱮᱱᱟ, ᱩᱱᱠᱩ ᱫᱚ ᱡᱮ ᱳᱰᱤᱥᱟ ᱡᱟᱦᱟᱸ ᱱᱟᱦᱟᱜ ᱥᱮᱢᱞᱮᱫ ᱵᱮᱱᱟᱣ ᱮᱱᱟ, ᱚᱸᱰᱮ ᱥᱮᱢᱞᱮᱫ ᱯᱨᱮᱥ ᱢᱮᱱᱛᱮ ᱢᱤᱫᱴᱤᱡ ᱪᱷᱟᱯᱟᱠᱷᱟᱱᱟ ᱠᱚ ᱵᱮᱱᱟᱣ ᱠᱮᱜᱼᱟ᱾ ᱟᱨ ᱚᱱᱟ ᱯᱨᱮᱥ ᱠᱷᱚᱱᱟᱜ ᱥᱟᱜᱮᱱ ᱥᱟᱠᱟᱢ ᱠᱚ ᱪᱷᱟᱯᱟ ᱠᱮᱜᱼᱟ ᱳᱰᱤᱥᱟ ᱠᱷᱚᱱᱟᱜ ᱫᱚ᱾ ᱮᱱᱟᱝ ᱥᱳᱢᱱᱟᱛᱷ ᱵᱟᱹᱵᱩ ᱠᱤᱱ ᱞᱟᱹᱭᱮᱫ ᱛᱟᱦᱮᱱᱚᱜ, ᱥᱳᱢᱱᱟᱛᱷ ᱵᱟᱹᱵᱩ ᱛᱟᱹᱠᱤᱱ, ᱡᱮ ᱚᱱᱟ ᱥᱟᱜᱮᱱ ᱥᱟᱠᱟᱢ ᱪᱮᱫ ᱞᱮᱠᱟ ᱛᱮᱠᱚ ᱯᱨᱚᱥᱟᱨᱮᱫ ᱛᱟᱦᱮᱱᱚᱜ, ᱤᱠᱷᱟᱹᱱ ᱪᱮᱫ ᱞᱮᱠᱟᱛᱮ ᱵᱚᱱᱫ ᱮᱱᱟ, ᱚᱱᱟ ᱫᱚ ᱱᱟᱦᱟᱜ ᱫᱩᱠ ᱵᱩᱡᱷᱟᱹᱜ ᱛᱮ ᱯᱟᱞᱮ ᱟᱹᱠᱤᱱ ᱦᱚᱸ ᱵᱟᱹᱠᱤᱱ ᱞᱟᱹᱭ ᱞᱮᱜᱼᱟ᱾ ᱟᱫᱚ ᱱᱤᱛᱚᱜ ᱦᱟᱹᱵᱤᱡ ᱦᱟᱹᱯᱤᱫ ᱟᱠᱟᱱᱟ᱾ ᱟᱫᱚ ᱮᱱᱛᱮ ᱨᱮᱦᱚᱸ ᱜᱮ ᱟᱹᱰᱤᱜᱟᱱ ᱜᱟᱶᱛᱟ ᱚᱰᱚᱠ ᱮᱱᱟ, ᱩᱱᱠᱩ ᱢᱟᱫᱽᱫᱷᱚᱢ ᱛᱮ ᱚᱞ ᱪᱤᱠᱤ ᱫᱚ ᱱᱟᱦᱟᱜ ᱯᱟᱥᱱᱟᱣ ᱪᱟᱹᱞᱩ ᱟᱠᱟᱱ ᱜᱮᱭᱟ᱾ ᱚᱱᱠᱟᱜᱮ ᱵᱤᱦᱟᱨ, ᱱᱤᱛᱚᱜ ᱡᱟᱦᱟᱸ ᱡᱷᱟᱲᱠᱷᱚᱸᱰ ᱡᱟᱦᱟᱸ ᱠᱚ ᱢᱮᱛᱟᱜ ᱠᱟᱱᱟ, ᱚᱱᱟ ᱫᱚ ᱡᱟᱦᱟᱸ ᱱᱟᱦᱟᱜ ᱚᱱᱮᱧ ᱞᱟᱹᱭ ᱠᱮᱫ ᱫᱚ, ᱵᱤᱦᱟᱨ ᱫᱚ 66 ᱨᱮ, ᱵᱮᱝᱜᱚᱞ ᱫᱚ 67 ᱨᱮ ᱵᱮᱱᱟᱣ ᱞᱮᱱ ᱛᱟᱦᱮᱱᱚᱜ, ᱟᱨ ᱟᱥᱟᱢ ᱫᱚ 81᱾ ᱵᱤᱦᱟᱨ ᱨᱮ ᱡᱟᱦᱟᱸ ᱵᱮᱱᱟᱣ ᱞᱮᱱᱟ, ᱚᱱᱟ ᱫᱚ ᱪᱟᱹᱠᱩᱞᱤᱭᱟᱹ ᱨᱮ ᱢᱟᱨᱥᱟᱞ ᱯᱨᱮᱥ ᱪᱷᱟᱯᱟᱠᱷᱟᱱᱟ ᱠᱚ ᱵᱟᱹᱭᱥᱟᱹᱣ ᱠᱮᱜᱼᱟ ᱱᱟᱦᱟᱜ, ᱢᱟᱨᱥᱟᱞ ᱯᱨᱮᱥ᱾ ᱮᱱᱠᱷᱟᱱ ᱪᱷᱟᱯᱟᱠᱷᱟᱱᱟ ᱨᱳᱞ ᱱᱟᱦᱟᱜ ᱛᱤᱱᱟᱹᱜ ᱠᱟᱱᱟ? ᱪᱷᱟᱯᱟᱠᱷᱟᱱᱟ ᱵᱟᱠᱷᱟᱡ ᱫᱚ ᱚᱞᱪᱤᱠᱤ ᱵᱟᱝ ᱦᱟᱨᱟ ᱠᱮᱭᱟ, ᱟᱨ ᱚᱞᱪᱤᱠᱤ ᱵᱟᱝ ᱦᱟᱨᱟ ᱞᱮᱱᱠᱷᱟᱡ ᱫᱚ ᱯᱟᱹᱨᱥᱤ ᱦᱚᱸ ᱵᱟᱭ ᱥᱮᱬᱟ ᱠᱮᱭᱟ, ᱟᱨ ᱯᱟᱹᱨᱥᱤ ᱵᱟᱝ ᱥᱮᱬᱟ ᱞᱮᱱᱠᱷᱟᱱ ᱫᱚ ᱟᱵᱚᱣᱟᱜ ᱢᱟᱹᱱ ᱱᱟᱦᱟᱜ ᱵᱟᱝ ᱛᱟᱦᱮᱱᱟ, ᱢᱮᱱᱚᱜᱚᱜ ᱠᱟᱱᱟ᱾ ᱟᱫᱚ ᱮᱱᱠᱷᱟᱱ ᱛᱤᱱᱟᱹᱜ ᱢᱟᱨᱟᱝ ᱢᱟᱨᱟᱝ ᱨᱳᱞ ᱠᱚ ᱦᱟᱛᱟᱣ ᱟᱠᱟᱫᱼᱟ ᱱᱟᱦᱟᱜ᱾ ᱟᱫᱚ ᱚᱱᱠᱟᱜᱮ ᱵᱮᱝᱜᱚᱞ ᱨᱮᱭᱟᱜ ᱦᱚᱸ ᱛᱟᱦᱮᱸ ᱠᱟᱱᱟ, ᱩᱱᱠᱩ ᱡᱟᱦᱟᱸ ᱱᱟᱦᱟᱜ ᱵᱤᱦᱟᱨ ᱨᱮᱠᱚ ᱤᱭᱟᱹ ᱠᱮᱜᱼᱟ, ᱩᱱᱠᱩ ᱫᱚ ᱥᱮᱢᱞᱮᱫ ᱥᱟᱠᱣᱟ ᱢᱮᱱᱛᱮ ᱠᱚ ᱪᱟᱹᱞᱩ ᱠᱮᱜᱼᱟ᱾ ᱟᱨ ᱳᱭᱮᱥᱴ ᱵᱮᱝᱜᱚᱞ ᱨᱮ ᱱᱟᱦᱟᱜ ᱡᱟᱦᱟᱸ ᱱᱟᱦᱟᱜ ᱠᱩᱱᱰᱩᱞᱮᱱ ᱵᱷᱚᱵᱚᱱᱮᱯᱩᱨ ᱨᱮ ᱩᱱᱠᱩ ᱡᱟᱦᱟᱸ ᱠᱚ ᱵᱮᱱᱟᱣ ᱠᱮᱜᱼᱟ, ᱵᱷᱚᱵᱚᱱᱟᱯᱩᱨ ᱨᱮᱭᱟᱜ ᱥᱚᱱᱛᱨᱟᱜᱟᱪᱷᱤ ᱨᱮ, ᱟᱫᱚ ᱩᱱᱠᱩ ᱫᱚ ᱡᱟᱦᱟᱸ ᱯᱨᱮᱥ ᱠᱚ ᱵᱟᱹᱭᱥᱟᱹᱣ ᱠᱮᱜᱼᱟ, ᱩᱱᱠᱩ ᱫᱚ ᱥᱤᱸᱜᱟᱹᱨ ᱥᱟᱠᱣᱟ ᱢᱮᱱᱛᱮ ᱯᱟᱛᱷᱟᱢ ᱠᱚ ᱚᱰᱚᱠ ᱠᱮᱜᱼᱟ᱾ ᱟᱫᱚ ᱱᱚᱜᱼᱚ ᱱᱚᱝᱠᱟ ᱟᱥᱮᱠᱟ ᱫᱚ ᱡᱟᱦᱟᱸ ᱠᱚ ᱵᱮᱱᱟᱣ ᱮᱱᱟ, ᱟᱠᱚᱣᱟᱜ ᱦᱮᱰ ᱚᱯᱷᱤᱥ ᱡᱟᱦᱟᱸ ᱦᱩᱭᱮᱱᱟ, ᱩᱱᱠᱩ ᱫᱚ ᱢᱤᱢᱤᱫᱴᱟᱹᱜ ᱯᱟᱛᱷᱟᱢ ᱠᱚ ᱚᱰᱚᱠᱮᱫ ᱛᱟᱦᱮᱱᱚᱜ, ᱚᱱᱟ ᱢᱟᱫᱽᱫᱷᱚᱢ ᱛᱮ ᱦᱚᱲ ᱠᱚ ᱯᱟᱥᱱᱟᱣᱮᱫ ᱛᱟᱦᱮᱱᱚᱜ ᱠᱚ, ᱥᱯᱨᱮᱰᱮᱫ ᱛᱟᱦᱮᱱᱚᱜ ᱚᱞᱪᱤᱠᱤ, ᱟᱨ ᱚᱱᱟ ᱢᱟᱫᱽᱫᱷᱚᱢ ᱛᱮ ᱦᱚᱲ ᱦᱚᱸᱠᱚ ᱛᱚᱞ ᱫᱚᱦᱚᱭᱮᱫ ᱠᱚᱣᱟ ᱛᱟᱦᱮᱱᱚᱜ᱾ ᱟᱫᱚ ᱱᱚᱜᱼᱚ ᱱᱚᱝᱠᱟ ᱢᱟᱨᱟᱝ ᱡᱤᱱᱤᱥ ᱢᱟᱲᱟᱝ ᱦᱚᱲ ᱠᱚᱫᱚ ᱠᱚ ᱠᱟᱹᱢᱤ ᱟᱠᱟᱫᱼᱟ᱾ ᱟᱨ ᱱᱤᱛᱚᱜ ᱱᱟᱦᱟᱜ ᱡᱟᱦᱟᱸ ᱵᱚᱱ ᱦᱤᱡᱩᱜ ᱠᱟᱱᱟ, ᱟᱫᱚ ᱱᱚᱜᱼᱚ ᱱᱟ ᱤᱛᱤᱦᱟᱥ ᱵᱮᱱᱟᱣ ᱞᱟᱹᱜᱤᱫ ᱜᱮᱵᱚᱱ ᱢᱤᱴᱤᱝᱮᱜᱼᱟ᱾ ᱠᱟᱹᱢᱤ ᱫᱚ ᱯᱟᱞᱮ ᱠᱚᱢ ᱫᱷᱟᱨᱟᱜ ᱠᱟᱱᱟ᱾ ᱪᱮᱫ ᱵᱚᱱ ᱠᱟᱹᱢᱤᱭᱟ ᱚᱱᱠᱟ ᱵᱚᱱ ᱩᱭᱦᱟᱹᱨ ᱞᱮᱠᱷᱟᱱ, ᱟᱯᱮ ᱪᱮᱫ ᱯᱮ ᱠᱟᱹᱢᱤ ᱠᱟᱱᱟ ᱵᱚᱭᱦᱟ? ᱵᱟᱝᱟ ᱛᱚ, ᱟᱞᱮ ᱫᱚ ᱢᱮᱱᱟᱜᱼᱟ ᱟᱥᱮᱠᱟ ᱫᱚ, ᱟᱥᱮᱠᱟ ᱫᱚ ᱢᱮᱱᱟᱜᱼᱟ᱾ ᱵᱩᱜᱤ ᱛᱚᱨᱟ ᱞᱮ ᱱᱮᱭᱟᱜ ᱠᱟᱱᱟ᱾ ᱟᱪᱪᱷᱟ, ᱵᱤᱨ ᱠᱟᱱ ᱜᱮᱭᱟ ᱯᱮ ᱛᱚᱵᱮ᱾ ᱟᱫᱚ ᱠᱟᱹᱢᱤ ᱫᱚ ᱱᱟᱦᱟᱜ ᱚᱸᱰᱮ ᱫᱚ ᱵᱟᱝ ᱦᱩᱭᱩᱜ ᱠᱟᱱᱟ᱾ ᱟᱫᱚ ᱱᱚᱜᱼᱚᱭ ᱱᱚᱝᱠᱟ ᱱᱟᱦᱟᱜ ᱱᱤᱛᱚᱜᱟᱜ ᱯᱚᱨᱤᱥᱛᱷᱤᱛᱤ ᱟᱥᱮᱠᱟ᱾ ᱟᱫᱚ ᱱᱩᱠᱤᱱ ᱜᱚᱢᱠᱮ ᱠᱤᱱ ᱢᱮᱱ ᱟᱠᱟᱫ ᱞᱤᱧᱟ ᱡᱮ ᱨᱟᱩᱨᱠᱮᱞᱟ ᱨᱮᱭᱟᱜ, ᱥᱯᱮᱥᱟᱞᱤ ᱨᱟᱩᱨᱠᱮᱞᱟ ᱨᱮᱭᱟᱜ ᱟᱥᱮᱠᱟ ᱞᱟᱹᱭ ᱵᱤᱱ᱾ ᱟᱫᱚ ᱮᱱᱟᱝ ᱨᱮ ᱨᱟᱩᱨᱠᱮᱞᱟ ᱨᱮᱭᱟᱜ ᱟᱥᱮᱠᱟ ᱧᱩᱛᱩᱢ ᱛᱮᱫᱚ ᱥᱳᱢᱱᱟᱛᱷ ᱵᱟᱹᱵᱩ ᱛᱟᱹᱠᱤᱱ ᱟᱹᱰᱤ ᱯᱟᱨᱦᱟᱲ ᱠᱤᱱ ᱞᱟᱹᱭ ᱟᱠᱟᱫᱼᱟ᱾ ᱥᱟᱶᱛᱮ ᱮᱦᱚᱵ ᱨᱮ ᱱᱟᱦᱟᱜ ᱯᱮ ᱛᱟᱦᱮᱸ ᱠᱟᱱᱟ ᱪᱮ ᱵᱟᱝᱟ, ᱥᱮᱠᱨᱮᱴᱟᱨᱤ ᱛᱟᱹᱠᱤᱱ ᱦᱚᱸ ᱚᱱᱟ ᱨᱮᱭᱟᱜ ᱨᱤᱯᱳᱨᱴ ᱠᱤᱱ ᱯᱟᱲᱦᱟᱣ ᱟᱠᱟᱫᱼᱟ᱾ ᱟᱨ ᱱᱚᱛᱮ ᱠᱷᱟᱴᱚ ᱛᱮᱠᱤᱱ ᱢᱮᱱ ᱟᱠᱟᱫ ᱞᱤᱧᱟ, ᱠᱷᱟᱴᱚ ᱛᱮ ᱨᱚᱲ ᱵᱤᱱ᱾ ᱮᱱᱠᱷᱟᱱ ᱩᱱᱠᱤᱱ ᱵᱚᱭᱦᱟ ᱠᱤᱱ ᱨᱚᱲ ᱟᱠᱟᱫᱼᱟ, ᱚᱱᱟ ᱫᱚ ᱫᱚᱦᱲᱟ ᱫᱚ ᱵᱟᱹᱧ ᱨᱚᱲᱟ ᱟᱨ ᱵᱟᱭ ᱞᱟᱹᱠᱛᱤᱜ ᱠᱟᱱᱟ᱾ ᱟᱫᱚ ᱱᱚᱛᱮ ᱠᱷᱚᱱᱤᱧ ᱦᱤᱡᱩᱜᱼᱟ, 1991-92 ᱠᱷᱚᱱ ᱱᱚᱛᱮᱧ ᱦᱤᱡᱩᱜᱼᱟ᱾ ᱟᱫᱚ ᱥᱚᱢᱟᱭ ᱜᱚᱢᱠᱮ ᱦᱩᱭᱮᱱᱟ, ᱟᱨ ᱥᱳᱵᱷᱟᱱᱟᱛᱷ ᱜᱚᱢᱠᱮ ᱦᱩᱭᱮᱱᱟ, ᱡᱟᱦᱟᱸ ᱜᱮ ᱯᱟᱹᱨᱩᱠᱷᱤᱭᱟᱹ ᱛᱮᱦᱮᱧ ᱦᱟᱹᱵᱤᱡ ᱱᱚᱰᱮ ᱯᱮ ᱛᱤᱸᱜᱩ ᱫᱟᱲᱮᱭᱟᱜ ᱠᱟᱱᱟ, ᱟᱯᱮ ᱴᱷᱮᱱ ᱫᱚ ᱥᱟᱭ ᱥᱟᱭ ᱡᱚᱦᱟᱨᱤᱧ ᱮᱢᱮᱜᱼᱟ᱾ ᱟᱫᱚ ᱟᱠᱚ ᱡᱚᱠᱷᱚᱱ ᱚᱱᱟ ᱠᱟᱹᱢᱤ ᱠᱟᱹᱢᱤ ᱛᱮᱠᱚ ᱟᱹᱲᱤᱥᱮᱱᱟ, ᱟᱨ ᱥᱳᱵᱷᱟᱱᱟᱛᱷ ᱵᱟᱹᱵᱩ ᱛᱟᱹᱠᱤᱱ ᱦᱚᱸᱠᱤᱱ ᱢᱮᱱᱮᱜᱼᱟ, ᱯᱷᱟᱞᱱᱟ ᱛᱮᱠᱚ ᱠᱚ ᱟᱹᱲᱤᱥᱮᱱᱟ, ᱱᱩᱠᱩ ᱠᱚ ᱟᱹᱲᱤᱥᱮᱱᱟ, ᱟᱞᱮ ᱦᱚᱸ ᱡᱤᱨᱟᱹᱣ ᱥᱟᱱᱟ ᱠᱮᱫ ᱞᱮᱭᱟ᱾ ᱟᱫᱚ ᱚᱱᱠᱟ ᱡᱤᱨᱟᱹᱣ ᱥᱟᱱᱟ ᱠᱮᱫ ᱞᱮᱭᱟ, ᱟᱫᱚ ᱟᱠᱚ ᱫᱚᱠᱚ ᱢᱮᱱᱟ, ᱱᱚᱝᱠᱟ ᱫᱷᱟᱨᱟ ᱵᱚᱱ ᱡᱤᱨᱟᱹᱜᱼᱟ, ᱱᱩᱠᱩ ᱠᱚᱲᱟ ᱠᱚᱵᱚᱱ ᱮᱢᱟ ᱠᱚᱣᱟ᱾ ᱟᱫᱚ ᱩᱱ ᱡᱚᱦᱚᱜ ᱫᱚ ᱤᱧ ᱫᱚ ᱟᱹᱰᱤ ᱪᱷᱚᱠᱲᱟ ᱠᱚᱲᱟᱧ ᱛᱟᱦᱮᱸ ᱠᱟᱱᱟ, 1991 ᱨᱮᱫᱚ᱾ ᱱᱤᱛᱚᱜ ᱜᱮᱥᱮ ᱩᱵ ᱛᱤᱧ ᱯᱟᱺᱰᱩ ᱟᱠᱟᱱᱟ᱾ ᱟᱫᱚ ᱩᱱ ᱡᱚᱦᱚᱜ ᱠᱚ ᱢᱮᱱ ᱠᱮᱜᱼᱟ, ᱱᱩᱜᱼᱱᱩᱭ ᱛᱟᱵᱚ ᱥᱮᱠᱨᱮᱴᱟᱨᱤᱜᱼᱟ, ᱢᱟ ᱟᱢ ᱛᱟᱵᱚ ᱜᱚᱜ ᱠᱟᱜ ᱢᱮ ᱟᱥᱮᱠᱟ ᱨᱮᱭᱟᱜ ᱛᱷᱟᱹᱭᱞᱟᱹᱜ᱾ ᱟᱫᱚ ᱪᱮᱫ ᱤᱧ ᱪᱤᱠᱟᱹᱭᱟ? ᱨᱟᱜ ᱢᱮᱫᱦᱟ ᱠᱟᱛᱮ ᱤᱧ ᱚᱱᱟ ᱛᱷᱟᱹᱭᱞᱟᱹᱜ ᱜᱟᱵᱞᱟᱹᱛᱤ ᱦᱩᱭ ᱟᱹᱫᱤᱧᱟ ᱟᱥᱮᱠᱟ ᱨᱮᱭᱟᱜ᱾ ᱟᱨ ᱱᱚᱝᱠᱟᱱ ᱵᱮᱲᱟ ᱨᱮ ᱚᱠᱚᱭ ᱯᱟᱹᱛᱭᱟᱹᱣ ᱟᱢᱟᱭ? ᱡᱚᱛᱚ ᱜᱮᱛᱚᱭ ᱢᱮᱛᱟᱢᱟ, ᱱᱩᱭ ᱠᱚᱲᱟ ᱱᱟᱦᱟᱜ ᱪᱮᱫ ᱪᱚᱭ ᱪᱤᱠᱟᱹᱭᱟ, ᱱᱩᱭ ᱫᱟᱬᱟᱱ ᱜᱮ ᱵᱟᱭ ᱵᱷᱟᱜᱟᱣ ᱟᱠᱟᱱᱟ, ᱱᱩᱭ ᱱᱟᱦᱟᱜ ᱟᱥᱮᱠᱟᱭ ᱥᱟᱢᱵᱲᱟᱣᱟ᱾ ᱱᱚᱜᱼᱚ ᱱᱚᱝᱠᱟᱱ ᱠᱟᱛᱷᱟ ᱦᱚᱸ ᱛᱟᱦᱮᱱᱟ᱾ ᱢᱤᱫᱴᱤᱡ ᱢᱟ ᱵᱚᱭᱚᱥ ᱦᱚᱸ, ᱠᱟᱹᱴᱤᱡ ᱵᱚᱭᱚᱥ ᱨᱮᱭᱟᱜ ᱦᱚᱸ ᱤᱭᱟᱹ ᱛᱟᱦᱮᱱᱟ᱾ ᱟᱫᱚ ᱱᱚᱜᱼᱚ ᱱᱚᱝᱠᱟ ᱨᱮ ᱡᱟᱦᱳ, 1991-92 ᱨᱮ ᱱᱚᱝᱠᱟ ᱢᱤᱫᱴᱤᱡ ᱯᱚᱨᱤᱥᱛᱷᱤᱛᱤ ᱦᱩᱭᱮᱱᱟ᱾ ᱩᱱ ᱡᱚᱦᱚᱜ ᱫᱚ ᱟᱥᱮᱠᱟ, ᱨᱟᱩᱨᱠᱮᱞᱟ ᱨᱮᱭᱟᱜ ᱟᱥᱮᱠᱟ ᱚᱯᱷᱤᱥ ᱦᱚᱸ ᱵᱟᱭ ᱛᱟᱦᱮᱸ ᱠᱟᱱᱟ᱾ ᱢᱟ ᱛᱚ, ᱚᱠᱟᱨᱮᱢ ᱫᱩᱲᱩᱵᱼᱟ? ᱟᱫᱚ ᱥᱟᱭᱠᱮᱞ ᱫᱚᱠᱟᱱ ᱨᱮᱞᱮ ᱫᱩᱲᱩᱵᱼᱟ, ᱟᱭᱡᱤ ᱯᱟᱨᱠ ᱨᱮᱞᱮ ᱫᱩᱲᱩᱵᱼᱟ, ᱢᱤᱴᱤᱝ ᱟᱞᱮ, ᱥᱟᱹᱨᱫᱤ ᱥᱤᱛᱩᱝ, ᱚᱠᱟ ᱡᱚᱦᱚᱜ ᱪᱚ ᱦᱚᱭ ᱫᱟᱜ ᱦᱚᱸ ᱦᱤᱡᱩᱜᱼᱟ᱾ ᱚᱱᱠᱟᱛᱮ ᱦᱮᱢᱚ ᱵᱟᱹᱵᱩ ᱱᱟᱦᱟᱜ ᱯᱩᱨᱩᱠᱷᱟ ᱦᱚᱲᱮ ᱛᱟᱦᱮᱸ ᱠᱟᱱᱟ, ᱩᱱᱤ ᱠᱟᱹᱴᱤᱡ ᱯᱟᱨᱦᱟᱲ ᱫᱷᱟᱨᱟ, ᱢᱟᱨᱟᱝ ᱫᱷᱟᱨᱟ ᱚᱲᱟᱜ ᱮ ᱵᱮᱱᱟᱣ ᱞᱮᱫᱼᱟ ᱛᱟᱦᱮᱱᱚᱜ᱾ ᱟᱫᱚ ᱩᱱᱤᱭᱟᱜ ᱚᱲᱟᱜ ᱫᱚᱞᱮ ᱟᱥᱮᱠᱟ ᱚᱯᱷᱤᱥ ᱠᱟᱱᱟᱞᱮ᱾ ᱟᱫᱚ ᱚᱱᱟ ᱦᱚᱞ ᱨᱮᱜᱮ ᱞᱮ ᱫᱩᱲᱩᱵᱼᱟ ᱟᱨ ᱚᱸᱰᱮ ᱜᱮᱞᱮ ᱢᱤᱴᱤᱝᱟ᱾ ᱫᱤᱱ ᱜᱮ ᱪᱮᱫ ᱠᱚᱪᱚ ᱞᱮ ᱜᱟᱞᱢᱟᱨᱟᱣᱟ, ᱪᱮᱫ ᱞᱮᱠᱟᱨᱮ ᱨᱟᱠᱟᱵᱼᱟ, ᱪᱮᱠᱟᱜᱼᱟ᱾ ᱟᱫᱚ 1991-92 ᱨᱮ ᱦᱮᱰ ᱚᱯᱷᱤᱥ ᱨᱮ ᱱᱚᱝᱠᱟ ᱯᱚᱨᱤᱥᱛᱷᱤᱛᱤ ᱦᱩᱭᱮᱱᱟ ᱡᱮ ᱵᱟᱨᱭᱟ ᱢᱚᱱᱛᱨᱤ ᱠᱤᱱ ᱦᱮᱡ ᱞᱮᱱᱟ ᱛᱟᱦᱮᱱᱚᱜ᱾ ᱩᱱᱠᱤᱱ ᱫᱚ ᱵᱟᱱᱟᱨ ᱟᱵᱚ ᱥᱟᱱᱛᱟᱲ ᱠᱤᱱ ᱛᱟᱦᱮᱸ ᱠᱟᱱᱟ ᱛᱟᱦᱮᱱᱚᱜ᱾ ᱢᱤᱫᱴᱤᱡ ᱫᱚ ᱥᱤᱠᱠᱷᱟ ᱵᱤᱵᱷᱟᱜᱽ ᱨᱮ ᱛᱟᱦᱮᱸ ᱠᱟᱱᱟᱭ ᱟᱨ ᱢᱤᱫᱴᱤᱡ ᱫᱚ ᱴᱨᱟᱭᱵᱟᱞ ᱵᱤᱵᱷᱟᱜᱽ ᱨᱮ, ᱟᱹᱫᱤᱵᱟᱹᱥᱤ ᱵᱤᱵᱷᱟᱜᱽ ᱨᱮ᱾ ᱟᱫᱚ ᱩᱱᱤ ᱱᱟᱦᱟᱜ ᱚᱞᱪᱤᱠᱤ ᱵᱚ ᱫᱟᱹᱵᱤ ᱫᱚ ᱚᱠᱟ ᱨᱮᱵᱚᱱ ᱫᱟᱹᱵᱤᱭᱟ? ᱚᱱᱟ ᱢᱟ ᱚᱞᱚᱜ ᱵᱤᱥᱚᱭ ᱠᱟᱱᱟ᱾ ᱟᱫᱚ ᱥᱤᱠᱠᱷᱟ ᱢᱚᱱᱛᱨᱤ ᱴᱷᱮᱱ ᱵᱚᱱ ᱫᱟᱹᱵᱤᱭᱟ᱾ ᱟᱫᱚ ᱥᱤᱠᱠᱷᱟ ᱰᱤᱯᱟᱨᱴᱢᱮᱱᱴ ᱮ ᱢᱮᱱᱟ, "ଏଟା ତ ତୁମର ଆଦିବାସୀମାନଙ୍କର କଥା, ସେଟା ଆଦିବାସୀ ଡିପାର୍ଟମେଣ୍ଟ ବୁଝିବ।" ᱢᱟ ᱛᱚ ᱦᱟᱸᱰᱮ ᱟᱹᱫᱤᱵᱟᱹᱥᱤ ᱢᱚᱱᱛᱨᱤ ᱴᱷᱮᱱ ᱪᱟᱞᱟᱜ ᱢᱮ, ᱩᱱᱤ ᱢᱮᱛᱟᱢᱟ, "ᱱᱚᱣᱟ ᱫᱚ ᱭᱟ ᱤᱭᱟᱹ ᱠᱟᱱ ᱫᱚ, ᱮᱡᱩᱠᱮᱥᱚᱱ ᱰᱤᱯᱟᱨᱴ ᱨᱮᱭᱟᱜ ᱠᱟᱛᱷᱟ ᱠᱟᱱ ᱫᱚ, ᱟᱫᱚ ᱱᱚᱣᱟ ᱫᱚ ᱮᱡᱩᱠᱮᱥᱚᱱ ᱰᱤᱯᱟᱨᱴ ᱮ ᱵᱩᱡᱷᱟᱹᱣᱟ᱾" ᱮᱱᱠᱷᱟᱱ ᱮᱠᱫᱚᱢ ᱯᱷᱩᱴᱵᱚᱞ ᱞᱮᱠᱟ ᱦᱟᱸᱰᱮ ᱛᱷᱟᱹᱭᱟᱹ ᱜᱚᱫ ᱠᱟᱢᱟᱭ, ᱚᱸᱰᱮ ᱠᱷᱚᱱ ᱦᱟᱸᱰᱮ ᱛᱷᱟᱹᱭᱟᱹ ᱜᱚᱫ ᱠᱟᱢᱟᱭ, ᱢᱟ ᱚᱠᱟᱨᱮᱢ ᱪᱟᱞᱟᱜᱼᱟ? ᱟᱫᱚ ᱚᱠᱟ ᱞᱮᱠᱟ ᱨᱮᱪᱚ ᱢᱤᱫ ᱥᱮᱨᱢᱟ ᱚᱱᱠᱟ ᱱᱮᱣᱛᱟ ᱨᱮᱠᱤᱱ ᱯᱟᱲᱟᱣ ᱮᱱᱟ, ᱵᱟᱱᱟᱨ ᱮᱠᱫᱚᱢ ᱥᱟᱱᱛᱟᱲ ᱚᱸᱰᱮ ᱠᱤᱱ ᱤᱭᱟᱹᱭᱮᱱᱟ, ᱚᱱᱟ ᱮᱡᱩᱠᱮᱥᱚᱱ ᱢᱤᱱᱤᱥᱴᱟᱨ ᱟᱨ ᱴᱨᱟᱭᱵᱟᱞ ᱢᱤᱱᱤᱥᱴᱟᱨ ᱵᱟᱱᱟᱨ ᱢᱤᱫ ᱴᱷᱮᱱ ᱠᱤᱱ ᱛᱟᱦᱮᱸ ᱠᱟᱱᱟ᱾ ᱮᱠᱫᱚᱢ ᱵᱟᱞᱮ ᱫᱚᱱ ᱠᱮᱜᱼᱟ ᱪᱮ, ᱨᱟᱹᱩᱨᱠᱮᱞᱟ ᱨᱮᱱ ᱞᱮ ᱪᱟᱞᱟᱣ ᱞᱮᱱᱟ ᱛᱟᱦᱮᱱᱚᱜ, ᱵᱩᱜᱤᱛᱮ ᱦᱟᱹᱱᱤ ᱫᱮᱵᱤ ᱵᱮᱥᱨᱟ ᱞᱮᱠᱟᱱ ᱠᱚ, ᱩᱱᱠᱩ ᱢᱟ ᱟᱹᱰᱤ ᱠᱚᱲᱟ ᱨᱚᱲ ᱠᱟᱱᱟ ᱠᱚ, ᱟᱞᱚᱵᱤᱱ ᱟᱹᱲᱤᱥᱚᱜᱼᱟ, ᱟᱹᱵᱤᱱᱟᱜ ᱠᱟᱛᱷᱟ ᱞᱤᱧ ᱨᱚᱲ ᱧᱚᱜᱮᱜᱼᱟ ᱱᱟᱦᱟᱜ᱾ ᱟᱫᱚ ᱚᱱᱠᱟ ᱛᱮᱞᱮ ᱢᱮᱛᱟ ᱠᱤᱱ ᱠᱟᱱᱟ, ᱟᱞᱮ ᱢᱟ ᱱᱚᱰᱮ ᱢᱟ ᱚᱞ ᱪᱤᱠᱤ ᱞᱮ ᱯᱟᱲᱦᱟᱣᱮᱫ ᱠᱚᱣᱟ ᱟᱨ ᱥᱤᱨᱯᱟᱹ ᱞᱮ ᱮᱢᱟ ᱠᱚ ᱠᱟᱱᱟ, ᱥᱟᱨᱴᱤᱯᱷᱤᱠᱮᱴ ᱞᱮ ᱮᱢᱟ ᱠᱚ ᱠᱟᱱᱟ, ᱚᱱᱟ ᱥᱟᱨᱴᱤᱯᱷᱤᱠᱮᱴ ᱫᱚ ᱪᱮᱫ ᱮ ᱠᱟᱹᱢᱤᱭᱟ? ᱟᱨ ᱟᱯᱮ ᱢᱟ ᱥᱠᱩᱞ ᱠᱚᱨᱮ ᱠᱷᱚᱱᱟᱜ ᱡᱟᱦᱟᱸ ᱥᱟᱨᱴᱤᱯᱷᱤᱠᱮᱴ ᱯᱮ ᱮᱢᱟ ᱠᱚ ᱠᱟᱱᱟ, ᱚᱱᱟ ᱫᱚᱱ ᱛᱮᱦᱚᱸ ᱟᱨ ᱚᱱᱟ ᱫᱟᱹᱲ ᱛᱮᱦᱚᱸ, ᱚᱱᱟ ᱥᱟᱨᱴᱤᱯᱷᱤᱠᱮᱴ ᱦᱚᱸ ᱪᱟᱹᱠᱨᱤ ᱧᱟᱢ ᱨᱮ ᱠᱟᱹᱢᱤᱭᱮᱫ ᱫᱚᱭ, ᱚᱱᱟ ᱛᱮᱦᱚᱸ ᱪᱟᱹᱠᱨᱤ ᱡᱚᱦᱚᱜ ᱱᱚᱢᱵᱚᱨ ᱯᱮ ᱮᱢᱚᱜ ᱠᱟᱱᱟ᱾ ᱟᱨ ᱟᱞᱮ ᱫᱚ ᱡᱟᱹᱛᱤ ᱫᱤᱥᱚᱢ ᱨᱮᱭᱟᱜ ᱞᱮ ᱠᱟᱹᱢᱤ ᱠᱟᱱᱟ, ᱩᱱᱟᱹᱜ ᱢᱟᱨᱟᱝ ᱠᱟᱹᱢᱤ, ᱟᱞᱮᱭᱟᱜ ᱥᱟᱨᱴᱤᱯᱷᱤᱠᱮᱴ ᱠᱷᱟᱱ ᱫᱚ ᱵᱟᱭ ᱠᱟᱹᱢᱤᱭᱟ᱾ ᱵᱩᱜᱤ ᱛᱚᱨᱟ ᱞᱮ ᱨᱩᱦᱮᱫ ᱠᱮᱫ ᱠᱤᱱᱟ ᱪᱮᱫ ᱠᱚᱪᱚᱝ᱾ ᱛᱟᱢ ᱚᱱᱠᱟᱛᱮ ᱵᱤᱡᱩ ᱯᱚᱴᱱᱟᱭᱮᱠ ᱢᱩᱠᱠᱷᱚᱢᱚᱱᱛᱨᱤ ᱛᱟᱦᱮᱸ ᱠᱟᱱᱟ, ᱚᱸᱰᱮ ᱨᱤᱯᱳᱨᱴ ᱛᱮ ᱦᱩᱭᱟᱫ ᱠᱤᱱᱟ᱾ ᱟᱫᱚ ᱚᱱᱠᱟᱛᱮ ᱱᱟᱦᱟᱜ ᱚᱱᱟ ᱫᱚ ᱵᱤᱡᱩ ᱯᱚᱴᱱᱟᱭᱮᱠ ᱞᱮ ᱪᱟᱹᱞᱩ ᱠᱚᱨᱮ ᱫᱤᱭᱮ ᱚᱱᱟ ᱯᱚᱨᱤᱠᱠᱷᱟ ᱢᱩᱞᱚᱠ ᱤᱭᱟᱹ ᱨᱮ, ᱵᱷᱤᱛᱛᱤ ᱨᱮ᱾ ᱚᱸᱰᱮ ᱯᱚᱨᱤᱠᱠᱷᱟ ᱛᱟᱭᱚᱢ ᱠᱚ ᱪᱟᱹᱞᱩ ᱠᱮᱜᱼᱟ᱾ ᱢᱟ ᱱᱚᱣᱟ ᱪᱮᱫ ᱞᱮᱠᱟᱱ ᱡᱤᱱᱤᱥ ᱠᱟᱱᱟ? ᱟᱫᱚ ᱟᱵᱚ ᱫᱚᱵᱚ ᱠᱩᱥᱤᱭᱮᱱᱟ, ᱯᱚᱨᱤᱠᱠᱷᱟ ᱠᱮᱫ ᱵᱚᱱ ᱠᱚ, ᱡᱟᱦᱟᱸ ᱠᱮᱫ ᱵᱚᱱ ᱠᱚ᱾ ᱟᱫᱚ ᱚᱱᱠᱟᱛᱮ ᱱᱟᱦᱟᱜ 30ᱴᱤ ᱵᱷᱮᱠᱮᱱᱥᱤ ᱠᱚ ᱵᱮᱱᱟᱣ ᱠᱮᱜᱼᱟ᱾ 30ᱴᱤ ᱵᱷᱮᱠᱮᱱᱥᱤ ᱠᱷᱚᱱᱟᱜ ᱛᱟᱢ ᱢᱟᱛᱚ ᱟᱯᱱᱟᱨ ᱯᱟᱹᱨᱤ ᱢᱩᱥᱠᱤᱞᱚᱜ ᱢᱮ, ᱜᱩᱞᱢᱟᱞ ᱪᱟᱵᱟᱭᱮᱱᱟ ᱠᱚ ᱟᱥᱮᱠᱟ ᱵᱟᱞᱟ, ᱢᱟ ᱚᱠᱟ ᱨᱮᱵᱚᱱ ᱧᱟᱢ ᱠᱚᱣᱟ ᱪᱷᱟᱛᱨᱚ? ᱢᱟᱥᱴᱟᱨ ᱞᱟᱹᱜᱤᱫ ᱛᱮ ᱴᱨᱮᱱᱤᱝ ᱦᱚᱸ ᱴᱨᱮᱱᱤᱝ ᱟᱠᱟᱫ ᱠᱚᱣᱟ᱾ ᱨᱟᱩᱨᱠᱮᱞᱟ ᱨᱮᱫᱚ ᱚᱸᱰᱮ ᱢᱟ ᱱᱟᱦᱟᱜ ᱢᱚᱱᱛᱨᱤ ᱴᱷᱮᱱ ᱢᱟ ᱟᱹᱰᱤ ᱠᱚᱲᱟ ᱞᱤᱧ ᱨᱚᱲ ᱠᱟᱫᱟ, ᱟᱞᱮ ᱦᱚᱸ ᱚᱱᱛᱮ ᱨᱮ ᱢᱮᱱᱟᱜ ᱞᱮᱭᱟ ᱥᱟᱱᱛᱟᱲ, ᱥᱩᱱᱫᱚᱨᱜᱚᱲ ᱡᱤᱞᱟᱹ ᱨᱮᱦᱚᱸ, ᱟᱞᱮ ᱦᱚᱸ ᱚᱞᱚᱜ ᱪᱮᱫ ᱟᱞᱮ ᱯᱮ, ᱟᱞᱮ ᱦᱚᱸ ᱚᱞᱪᱤᱠᱤ ᱞᱮ ᱯᱟᱲᱦᱟᱣ ᱠᱚᱣᱟ᱾ ᱛᱟᱭᱚᱢ ᱱᱚᱛᱮ ᱠᱚ ᱮᱢᱟᱫ ᱞᱮᱭᱟ ᱢᱚᱬᱮ ᱜᱚᱴᱟᱝ, ᱢᱚᱬᱮ ᱜᱚᱴᱟᱝ ᱠᱚ ᱮᱢᱟᱫ ᱞᱮᱭᱟ᱾ ᱫᱟ ᱢᱟᱥᱴᱟᱨ ᱮᱢᱚᱜ ᱯᱮ ᱠᱚ ᱢᱮᱱᱮᱫᱼᱟ᱾ ᱮ ᱵᱟᱵᱟ ᱨᱮ, ᱪᱟᱵᱟ ᱠᱤᱫᱤᱧᱟ ᱠᱚᱧ ᱢᱮᱱᱮᱫᱼᱟ᱾ ᱛᱟᱢ ᱜᱚᱴᱟ ᱠᱷᱟᱹᱞᱤ ᱦᱟᱱᱮ ᱤᱧ ᱫᱚ ᱢᱟᱲᱟᱝ ᱢᱟᱧ ᱠᱩᱥᱤᱜ ᱠᱟᱱ ᱛᱟᱦᱮᱱᱚᱜ, ᱥᱮᱢᱞᱮᱫ ᱨᱤᱱᱤᱡ ᱤᱭᱟᱹ ᱠᱟᱹᱱᱟᱹᱧ, ᱥᱮᱠᱨᱮᱴᱟᱨᱤ ᱠᱟᱹᱱᱟᱹᱧ ᱢᱮᱱᱛᱮ᱾ ᱛᱟᱢ ᱚᱠᱟᱨᱮ? ᱪᱤᱞᱤ ᱦᱚᱸᱠᱚ ᱵᱟᱝᱟ, ᱢᱟᱥᱴᱚᱨᱚᱜ ᱠᱚ ᱵᱟᱝᱟ᱾ ᱢᱟᱛᱚᱧ ᱢᱮᱱᱮᱫᱼᱟ, ᱥᱚᱨᱠᱟᱨ ᱫᱚᱨᱢᱟᱭ ᱮᱢᱚᱜᱼᱟ ᱟᱨ ᱢᱟᱥᱴᱚᱨᱚᱜ ᱠᱚ ᱵᱟᱝᱟᱜ ᱠᱟᱱᱟ᱾ ᱟᱫᱚ ᱱᱚᱣᱟ ᱠᱷᱟᱹᱛᱤᱨ ᱠᱚ ᱵᱟᱝᱟᱜ ᱠᱟᱱᱟ ᱛᱟᱦᱮᱱᱚᱜ, ᱥᱚᱨᱠᱟᱨ ᱱᱟᱦᱟᱜ ᱠᱚᱱᱥᱚᱞᱤᱰᱮᱴᱮᱰ ᱯᱷᱚᱱᱰ ᱠᱷᱚᱱᱟᱜ ᱫᱚᱨᱢᱟᱭ ᱮᱢᱚᱜᱼᱟ 400 ᱴᱟᱠᱟ᱾ ᱢᱟᱥᱴᱚᱨᱚᱜ ᱢᱮ, 8 ᱜᱷᱚᱱᱴᱟ ᱯᱟᱲᱦᱟᱣ ᱠᱚᱢ ᱟᱨ 400 ᱴᱟᱠᱟ ᱫᱚᱨᱢᱟ ᱢᱮ᱾ ᱟᱫᱚ ᱢᱤᱫᱴᱤᱡ ᱫᱚ ᱥᱠᱩᱞ ᱨᱮ ᱯᱤᱭᱚᱱᱮ ᱛᱟᱦᱮᱸ ᱠᱟᱱᱟ, ᱦᱟᱭ ᱥᱠᱩᱞ ᱯᱤᱭᱚᱱ᱾ ᱢᱮᱛᱟᱭ ᱠᱟᱹᱱᱟᱹᱧ, "ᱟᱢ ᱦᱚᱸ ᱵᱷᱟᱹᱭ ᱚᱞ ᱪᱤᱠᱤᱢ ᱯᱟᱥ ᱟᱠᱟᱫ ᱫᱚ, ᱟᱢ ᱛᱟᱵᱚᱱ ᱢᱟᱥᱴᱚᱨᱚᱜ ᱢᱮ, ᱢᱟᱥᱴᱚᱨᱚᱜ ᱢᱮ᱾" ᱟᱫᱚ ᱩᱱᱤ ᱚᱱᱠᱟᱛᱮ, "ᱵᱟᱝᱟ ᱤᱧ ᱢᱮᱱᱮᱫᱼᱟ, ᱱᱚᱰᱮ ᱤᱧ 700 ᱴᱟᱠᱟᱧ ᱧᱟᱢᱮᱫᱼᱟ ᱟᱨ 400 ᱴᱟᱠᱟ ᱛᱮᱧ ᱢᱟᱥᱴᱚᱨᱚᱜᱼᱟ᱾" ᱵᱟᱝ ᱟᱭ, ᱮᱠᱫᱚᱢ ᱢᱚᱛᱷᱟ ᱜᱳᱞᱢᱟᱞ ᱱᱟᱛᱮᱧ ᱵᱟᱹᱧ ᱧᱟᱢ ᱠᱚᱣᱟ᱾ ᱛᱟᱭᱚᱢ ᱫᱚ ᱫᱟ ᱱᱩᱠᱩ ᱠᱩᱲᱤ ᱜᱤᱫᱽᱨᱟᱹ ᱠᱚ ᱡᱟᱦᱟᱸᱭ ᱠᱚᱠᱚ ᱯᱟᱥ ᱟᱠᱟᱫᱼᱟ, ᱵᱟᱠᱷᱟᱡ ᱠᱚ ᱤᱭᱟᱹ ᱠᱟᱱᱟ, ᱩᱱᱠᱩ ᱨᱮᱦᱚᱸ ᱪᱟᱹᱠᱨᱤ ᱮᱢᱟ ᱠᱚᱣᱟ᱾ ᱛᱟᱭᱚᱢ ᱚᱱᱠᱟᱛᱮ DI ᱴᱷᱮᱱ ᱞᱤᱧ ᱪᱟᱞᱟᱣᱮᱱᱟ, ᱵᱮᱥᱨᱟ ᱵᱟᱹᱵᱩ ᱛᱟᱹᱠᱤᱱ ᱥᱟᱞᱟᱜ᱾ ᱟᱫᱚ DI ᱞᱤᱧ ᱢᱮᱛᱟᱭ ᱠᱟᱱᱟ, "ᱟᱢ ᱞᱚᱜᱚᱱ ᱚᱱᱟ ᱯᱮᱯᱟᱨ ᱨᱮ ᱚᱰᱚᱠ ᱢᱮ, ᱵᱟᱠᱷᱟᱡ ᱨᱮᱰᱤᱭᱳ ᱨᱮ ᱨᱚᱲ ᱢᱮ, ᱴᱤᱵᱷᱤ ᱠᱚᱨᱮ ᱨᱚᱲ ᱦᱚᱪᱚ ᱠᱚᱢ, ᱥᱟᱱᱛᱟᱲ ᱛᱮ ᱢᱟᱥᱴᱚᱨ ᱞᱟᱹᱠᱛᱤ ᱢᱮᱱᱛᱮ᱾" ᱢᱮᱱᱮᱫᱼᱟᱭ, "ଆପଣ ଜାଣିଛନ୍ତି ଏଜୁକେସନ୍ ଡିପାର୍ଟମେଣ୍ଟରେ ଫଣ୍ଡ କେତେ କଷ୍ଟ? ଆମର ଫଣ୍ଡ ନାହିଁ," ᱢᱮᱱᱮᱫᱼᱟᱭ᱾ "ଆପଣ ପବ୍ଲିଶ କରନ୍ତୁ, ମୁଁ ମାନି ନେବି," ᱢᱮᱱᱮᱫᱼᱟᱭ᱾ ᱢᱟ ᱛᱚ, ᱚᱠᱚᱭ ᱱᱟᱦᱟᱜ ᱠᱚ ᱠᱮᱥ ᱤᱧᱟᱹᱧ ᱢᱮᱱᱮᱫᱼᱟ, ᱟᱨᱦᱚᱸ ᱤᱧᱮ ᱚᱰᱚᱠ ᱦᱚᱪᱚᱧ ᱠᱟᱱᱟ ᱯᱮᱯᱟᱨ ᱨᱮ ᱚᱱᱟ᱾ ᱟᱫᱚ ᱚᱱᱟ ᱫᱚ ᱮᱱᱛᱮ ᱨᱮᱦᱚᱸ ᱠᱩᱞᱤ ᱠᱩᱞᱤ ᱛᱮ ᱛᱟᱢ ᱢᱮᱱᱟᱭ, "ଛଅଟି ପିଲାକୁ ଦିଅନ୍ତୁ," ᱢᱮᱱᱮᱫᱼᱟᱭ᱾ "ମୁଁ ଇଣ୍ଟରଭ୍ୟୁ କଣ୍ଡକ୍ଟ କରିବି, ᱢᱤᱫᱴᱤᱡ ᱵᱤᱥᱛᱤᱜ ᱥᱮ ᱯᱟᱸᱪᱴᱟ ᱠᱷᱚᱱ," ᱢᱮᱱᱮᱫᱼᱟ᱾ ᱟᱫᱚ ᱚᱱᱠᱟᱛᱮ ᱡᱚᱵᱚᱨᱫᱚᱥᱛᱤ ᱟᱨ ᱢᱤᱫᱴᱤᱡ ᱤᱧ ᱤᱭᱟᱹ ᱦᱚᱪᱚ ᱠᱮᱫᱮᱭᱟ᱾ ᱵᱟᱠᱚ ᱯᱟᱹᱛᱭᱟᱹᱣ ᱠᱷᱚᱱ ᱫᱚ ᱮᱴᱟᱜ ᱠᱚᱢᱟ, ᱟᱨ ᱢᱤᱫᱴᱤᱡ ᱢᱟ ᱫᱚᱨᱠᱷᱟᱥ ᱠᱟᱜ ᱢᱮᱥᱮᱧ ᱢᱮᱛᱟᱭ ᱠᱟᱱᱟ, ᱪᱷᱚᱴᱤ᱾ ᱛᱟᱢ ᱚᱱᱠᱟᱛᱮ ᱡᱟᱦᱳ, ᱤᱱᱴᱟᱨᱵᱷᱤᱭᱩ ᱠᱚᱱᱰᱟᱠᱴ ᱮᱱᱟ, ᱚᱸᱰᱮ ᱥᱚᱢᱟᱭ ᱵᱟᱹᱵᱩ ᱛᱟᱹᱠᱤᱱ ᱠᱤᱱ ᱛᱟᱦᱮᱸ ᱠᱟᱱᱟ ᱛᱟᱦᱮᱱᱚᱜ᱾ ᱟᱫᱚ ᱡᱚᱠᱷᱚᱱ ᱚᱱᱟ ᱠᱚ ᱯᱟᱨᱢᱟᱱᱮᱱᱴᱚᱜᱼᱟ, ᱮᱱᱠᱷᱟᱱ ᱦᱟᱱᱮ 92 ᱦᱟᱹᱵᱤᱡ ᱥᱮᱴᱮᱨ ᱠᱮᱜᱼᱟ, 92 ᱡᱩᱱ ᱡᱩᱞᱟᱭ ᱦᱟᱹᱵᱤᱡ ᱥᱮᱴᱮᱨ ᱮᱱᱟ᱾ 91 ᱰᱤᱥᱮᱢᱵᱚᱨ ᱱᱚᱵᱷᱮᱢᱵᱚᱨ ᱠᱚᱨᱮ ᱠᱷᱚᱱᱟᱜ ᱚᱱᱟ ᱫᱚ ᱟᱹᱰᱤ ᱡᱷᱟᱹᱞᱮ ᱤᱭᱟᱹ ᱠᱮᱜᱼᱟ᱾ ᱟᱨᱦᱚᱸ ᱚᱸᱰᱮ ᱚᱠᱚᱭ ᱠᱚᱪᱚ ᱠᱚ ᱯᱚᱨᱯᱚᱸᱪ ᱠᱮᱜᱼᱟ, ᱦᱮᱡ ᱱᱚᱰᱮ ᱥᱟᱨᱴᱤᱯᱷᱤᱠᱮᱴ ᱟᱹᱠᱷᱨᱤᱧ ᱟᱠᱟᱱᱟ, ᱪᱮᱠᱟ ᱟᱠᱟᱱᱟ? ᱢᱟ ᱛᱚ ᱭᱟ, ᱵᱟᱹᱧ ᱧᱟᱢᱮᱫ ᱠᱚᱣᱟ ᱢᱟᱥᱴᱚᱨ ᱜᱮ, ᱟᱨᱦᱚᱸ ᱥᱟᱨᱴᱤᱯᱷᱤᱠᱮᱴ ᱟᱹᱠᱷᱨᱤᱧ ᱠᱟᱛᱷᱟ ᱯᱮ ᱨᱚᱲ ᱠᱮᱫ ᱫᱚ, ᱠᱷᱟᱹᱞᱤ ᱤᱭᱟᱹ ᱜᱮᱯᱮ ᱢᱮᱱᱮᱫ ᱫᱚ᱾ ᱛᱟᱭᱚᱢ ᱚᱱᱠᱟᱛᱮ ᱟᱨᱦᱚᱸ ᱚᱰᱚᱠ ᱠᱮᱜᱼᱟ ᱠᱚ ᱢᱚᱬᱮ ᱜᱚᱴᱟᱝ ᱪᱟᱹᱠᱨᱤ, ᱟᱨ ᱢᱤᱫᱴᱤᱡ ᱫᱚᱭ ᱵᱟᱝ ᱮᱱᱟ᱾ ᱤᱧ ᱫᱚ ᱢᱟᱨᱟᱝ ᱪᱟᱹᱠᱨᱤᱧ ᱧᱟᱢ ᱟᱠᱟᱫᱼᱟ, ᱢᱮᱱᱟ, ᱱᱚᱣᱟ ᱵᱟᱹᱧ ᱢᱟᱥᱴᱚᱨᱚᱜᱼᱟ, ᱢᱮᱱᱮᱫᱼᱟ᱾ ᱟᱫᱚ ᱚᱱᱟ ᱵᱷᱮᱠᱮᱱᱥᱤ ᱛᱟᱦᱮᱸᱭᱮᱱᱟ᱾ ᱚᱱᱠᱟᱛᱮ ᱡᱟᱦᱟᱸ 30ᱴᱤ ᱠᱷᱚᱱᱟᱜ ᱫᱚ ᱯᱮᱭᱟ ᱫᱚ ᱵᱷᱮᱠᱮᱱᱥᱤ ᱛᱟᱦᱮᱸᱭᱮᱱᱟ᱾ ᱨᱟᱹᱩᱨᱠᱮᱞᱟ ᱨᱮᱢᱟ ᱢᱤᱫᱴᱤᱡ ᱵᱟᱵᱚ ᱯᱷᱤᱞᱟᱯ ᱫᱟᱲᱮᱭᱟᱫᱼᱟ, ᱠᱚᱨᱚᱧᱡᱤᱭᱟ ᱨᱮ ᱢᱤᱫᱴᱤᱡ ᱵᱟᱵᱚ ᱯᱷᱤᱞᱟᱯ ᱫᱟᱲᱮᱭᱟᱫᱼᱟ, ᱵᱟᱨᱤᱯᱚᱫᱟ ᱨᱮ ᱢᱤᱫᱴᱤᱡ ᱵᱟᱵᱚ ᱯᱷᱤᱞᱟᱯ ᱫᱟᱲᱮᱭᱟᱫᱼᱟ᱾ 30ᱴᱤ ᱠᱷᱚᱱᱟᱜ 27ᱴᱤ ᱜᱮ ᱢᱟᱥᱴᱚᱨ ᱵᱚ ᱧᱟᱢ ᱫᱟᱲᱮᱭᱟᱫ ᱠᱚᱣᱟ᱾ ᱩᱱᱟᱹᱜ ᱫᱚᱱ ᱟᱛᱮ ᱞᱮ ᱫᱟᱹᱵᱤ ᱞᱮᱫᱼᱟ ᱛᱟᱦᱮᱱᱚᱜ, ᱟᱨ ᱢᱟᱥᱴᱚᱨ ᱵᱟᱞᱮ ᱮᱢ ᱫᱟᱲᱮᱭᱟᱫ ᱠᱚᱣᱟ᱾ ᱟᱫᱚ ᱱᱚᱜᱼᱚ ᱱᱚᱝᱠᱟ ᱯᱚᱨᱤᱥᱛᱷᱤᱛᱤ ᱨᱮ ᱱᱟᱦᱟᱜ ᱢᱟᱥᱴᱚᱨ ᱠᱚ ᱧᱟᱢ ᱠᱮᱜᱼᱟ᱾ ᱟᱨᱦᱚᱸ ᱱᱚᱰᱮ ᱨᱟᱹᱩᱨᱠᱮᱞᱟ ᱨᱮᱢᱟ ᱱᱚᱝᱠᱟᱭᱮᱱᱟ, ᱨᱟᱡᱽᱱᱤᱛᱤ ᱵᱟᱞᱟ ᱠᱚ ᱟᱱᱫᱳᱞᱚᱱ ᱠᱮᱜᱼᱟ᱾ ᱱᱚᱣᱟ ᱥᱠᱩᱞ ᱠᱚᱨᱮ ᱚᱠᱟ ᱠᱚᱨᱮ ᱟᱯᱮ ᱤᱭᱟᱹ ᱠᱟᱛᱮ ᱯᱮ ᱪᱟᱞᱟᱣ ᱟᱠᱟᱱᱟ, ᱰᱮᱯᱩᱴᱮᱥᱚᱱ ᱨᱮᱯᱮ ᱪᱟᱞᱟᱣ ᱟᱠᱟᱱᱟ, ᱦᱟᱸᱰᱮ ᱚᱞ ᱪᱤᱠᱤ ᱢᱟᱥᱴᱚᱨ ᱠᱚ ᱢᱮᱱᱟᱜ ᱠᱚᱣᱟ, ᱦᱮᱸ, ସେଠି ଏମିତି ହେବନି, ସେମାନେ ଯେଉଁ ଜାଗାରେ, ᱚᱱᱟ ᱫᱚ ᱪᱮᱫ ᱪᱤᱠᱟᱹ ᱟᱠᱟᱱᱟ, ᱡᱟᱦᱟᱸ ᱨᱮᱱᱟᱜ ᱩᱱᱠᱩ ᱢᱤᱫ ᱴᱷᱮᱱᱮ ᱟᱯᱚᱭᱮᱱᱴᱢᱮᱱᱴ ᱟᱠᱟᱫ ᱠᱚᱣᱟ ᱟᱨ ᱢᱤᱫ ᱴᱷᱮᱱᱮ ᱵᱷᱮᱡᱟ ᱟᱠᱟᱫ ᱠᱚᱣᱟ᱾ ᱟᱫᱚ ᱚᱱᱟ ᱢᱟ ᱱᱟᱦᱟᱜ ᱮᱲᱮ ᱞᱮᱠᱟ ᱵᱩᱡᱷᱟᱹᱜ ᱠᱟᱱᱟ᱾ ᱟᱫᱚᱧ ᱢᱮᱛᱟ ᱠᱚ ᱠᱟᱱᱟ, ᱟᱯᱮ ᱡᱟᱦᱟᱸ ᱨᱮᱜᱮ ᱯᱮ ᱪᱟᱞᱟᱜ, ᱚᱞ ᱪᱤᱠᱤ ᱛᱮ ᱯᱟᱲᱦᱟᱣ ᱠᱚᱯᱮ᱾ ᱟᱫᱚ ᱨᱟᱡᱽᱱᱤᱛᱤ ᱵᱟᱞᱟ ᱠᱚ ᱟᱱᱫᱳᱞᱚᱱ ᱠᱮᱜᱼᱟ ᱥᱩᱱᱫᱚᱨᱜᱚᱲ ᱨᱮ, ᱡᱮ ତାଙ୍କୁ ଫେରାଇ ନିଅ। ᱢᱟ ᱛᱚ, ᱢᱟ ᱢᱩᱥᱠᱤᱞ ᱠᱟᱛᱷᱟ, ᱚᱠᱟᱨᱮ ᱚᱞ ᱪᱤᱠᱤ ᱠᱚ ᱯᱟᱲᱦᱟᱣ ᱠᱚᱣᱟ? ᱛᱟᱭᱚᱢ ᱰᱤᱟᱭᱤᱧ ᱢᱮᱛᱟᱭ ᱠᱟᱱᱟ, ᱟᱢ ᱡᱟᱦᱟᱸ ᱨᱮᱢ ᱤᱫᱤ ᱠᱚᱣᱟ, ᱱᱩᱠᱩ ᱫᱚ ᱚᱞ ᱪᱤᱠᱤ ᱜᱮᱠᱚ ᱯᱟᱲᱦᱟᱣ ᱠᱚᱣᱟ᱾ ᱟᱢ ᱡᱮᱢ ᱴᱨᱟᱱᱥᱯᱷᱟᱨ ᱟᱠᱟᱫ ᱠᱚ ᱠᱷᱟᱱᱮᱢ, ᱱᱩᱠᱩ ᱫᱚ ᱚᱞ ᱪᱤᱠᱤ ᱜᱮᱠᱚ ᱯᱟᱲᱦᱟᱣ ᱠᱚᱣᱟ᱾ ᱡᱟᱦᱟᱸ ᱚᱱᱠᱟᱛᱮ ᱠᱟᱹᱴᱤᱡ ᱨᱤᱞᱮᱠᱥ ᱮ ᱮᱢᱟᱫ ᱠᱚᱣᱟ, ᱡᱟᱦᱟᱸ ᱨᱮ ᱟᱯᱚᱭᱮᱱᱴ ᱞᱮᱫ ᱠᱚᱣᱟᱭ ᱛᱟᱦᱮᱱ, ᱚᱸᱰᱮ ᱜᱮ ᱫᱚᱦᱚ ᱠᱮᱫ ᱠᱚᱣᱟᱭ᱾ ᱚᱱᱠᱟᱛᱮ ᱱᱟᱦᱟᱜ ᱩᱱᱠᱩ ᱫᱚᱠᱚ ᱛᱟᱦᱮᱸᱭᱮᱱᱟ, ᱢᱟᱥᱴᱚᱨ ᱮᱱᱟ ᱠᱚ, ᱟᱥᱤᱥᱴᱮᱱᱴ ᱴᱤᱪᱟᱨ ᱮᱱᱟ ᱠᱚ, ᱯᱨᱚᱢᱳᱥᱚᱱ ᱮᱱᱟ ᱠᱚ᱾ ᱟᱨ ᱩᱱᱠᱩ ᱫᱚ ᱢᱮᱛᱟ ᱠᱚ ᱠᱟᱹᱱᱟᱹᱧ, ᱢᱟ ᱟᱯᱮ ᱟᱹᱥᱩᱞᱚᱜ ᱴᱷᱟᱶ ᱢᱟᱧ ᱧᱟᱢᱟᱫ ᱯᱮ, ᱟᱯᱮ ᱫᱚ ᱟᱹᱥᱩᱞᱚᱜ ᱯᱮ᱾ ᱱᱤᱛᱚᱜ ᱫᱚ ᱟᱯᱮ ᱯᱮ ᱜᱚᱲᱚ ᱟᱞᱮᱭᱟ ᱪᱮ ᱵᱟᱝᱟ, ᱚᱱᱟ ᱫᱚ ᱱᱤᱛᱚᱜ ᱫᱚ ᱟᱯᱮ ᱯᱮ ᱵᱟᱲᱟᱭᱟ᱾ ᱟᱞᱮ ᱫᱚᱞᱮ ᱟᱥᱚᱜ ᱠᱟᱱᱟ ᱛᱟᱦᱮᱱᱚᱜ, ᱩᱱᱟᱹᱜ ᱜᱟᱱ ᱢᱟᱥᱴᱚᱨ ᱚᱞ ᱪᱤᱠᱤ ᱛᱮᱠᱚ ᱢᱟᱥᱴᱚᱨ ᱞᱮᱱᱠᱷᱟᱱ ᱯᱟᱞᱮ ᱟᱹᱰᱤ ᱡᱳᱨ ᱠᱚ ᱜᱚᱲᱚ ᱟᱞᱮᱭᱟ᱾ ᱟᱨ ᱩᱱᱠᱩ ᱚᱠᱟᱭᱮᱱ ᱪᱚᱠᱚ, ᱛᱮᱦᱮᱧ ᱦᱚᱸ ᱵᱟᱹᱱᱩᱜ ᱠᱚᱣᱟ ᱩᱱᱠᱩ ᱫᱚ᱾ ᱟᱫᱚ ᱱᱤᱛᱚᱜ ᱫᱚ ᱩᱱᱠᱩ 30,000, 35,000 ᱯᱮᱱᱥᱚᱱ ᱠᱚ ᱧᱟᱢᱮᱜᱼᱟ, ᱵᱟᱯᱮ ᱯᱟᱹᱛᱭᱟᱹᱣᱚᱜᱼᱟ᱾ ᱡᱟᱦᱟᱸᱭ ᱠᱚ ᱵᱟᱠᱚ ᱯᱟᱹᱛᱭᱟᱹᱜ ᱠᱟᱱᱟ ᱛᱟᱦᱮᱱᱚᱜ, ᱵᱟᱠᱚ ᱡᱚᱭᱮᱱᱮᱫ ᱛᱟᱦᱮᱱᱚᱜ, ᱱᱤᱛᱚᱜ ᱫᱩᱲᱩᱵ ᱠᱟᱛᱮ 30-35 ᱦᱟᱡᱟᱨ ᱯᱮᱱᱥᱚᱱ ᱠᱚ ᱧᱟᱢᱮᱜᱼᱟ᱾ ᱟᱫᱚ ᱱᱩᱱᱟᱹᱜ ᱩᱱ ᱡᱚᱦᱚᱜ ᱤᱧ ᱴᱷᱤᱠᱟᱹᱭᱮᱜᱼᱟ ᱥᱚᱨᱮᱥ ᱠᱟᱹᱢᱤᱧ ᱠᱟᱹᱢᱤ ᱟᱠᱟᱫᱼᱟ ᱢᱮᱱᱛᱮ᱾ ᱟᱫᱚ ᱢᱟᱲᱟᱝ ᱫᱚ ᱵᱟᱹᱧ ᱴᱷᱤᱠᱟᱹ ᱫᱟᱲᱮᱭᱟᱜ ᱠᱟᱱᱟ, ᱦᱮᱴ, ᱱᱚᱣᱟ ᱡᱟᱹᱛᱤ ᱥᱟᱶᱛᱟ ᱥᱚᱢᱟᱡᱽ ᱤᱭᱟᱹ ᱠᱟᱹᱢᱤ ᱫᱚ ᱟᱹᱰᱤ ᱟᱸᱴ ᱜᱮᱭᱟ, ᱢᱩᱥᱠᱤᱞ ᱜᱮᱭᱟ᱾ ᱟᱫᱚ ᱡᱟᱭᱦᱳᱠ, ᱱᱚᱜᱼᱚ ᱱᱚᱝᱠᱟ ᱛᱮ ᱱᱟᱦᱟᱜ ᱚᱱᱟ ᱠᱟᱹᱢᱤ ᱠᱚ ᱨᱟᱹᱣᱨᱠᱮᱞᱟ ᱨᱮᱭᱟᱜ ᱫᱚ ᱦᱩᱭᱮᱱᱟ᱾ ᱚᱱᱟ ᱛᱟᱭᱚᱢ ᱦᱩᱭᱮᱱᱟ, ᱟᱹᱰᱤ ᱦᱚᱲ ᱠᱚ ᱢᱮᱱ ᱠᱮᱜᱼᱟ, "ᱟᱥᱮᱠᱟ ᱨᱮ ᱚᱠᱟᱨᱮ ᱪᱤᱴᱷᱤᱢ ᱵᱷᱮᱡᱟᱭᱟ? ᱨᱟᱢᱨᱟᱭᱟᱜ ᱠᱣᱟᱴᱟᱨ ᱛᱮᱢ ᱪᱤᱴᱷᱤᱢ ᱵᱷᱮᱡᱟᱭᱟ? ᱦᱮᱸ? ᱚᱱᱟ ᱫᱚ ᱪᱮᱫ ᱚᱯᱷᱤᱥ ᱠᱟᱱᱟ?" ᱟᱹᱰᱤ ᱢᱩᱥᱠᱤᱞ ᱮᱱ, ᱢᱟ ᱚᱠᱟᱨᱮ ᱚᱯᱷᱤᱥᱤᱧ ᱵᱮᱱᱟᱣᱟ? ᱢᱟ ᱛᱚ, ᱛᱟᱢ ᱚᱱᱠᱟᱛᱮ ᱡᱟᱣ ᱢᱤᱫᱴᱤᱡ ᱢᱚᱱᱛᱨᱤᱧ ᱦᱚᱦᱚᱣᱟᱫᱮ ᱛᱟᱦᱮᱱᱚᱜ, ᱟᱫᱚ ᱩᱱᱤᱧ ᱢᱮᱛᱟ ᱫᱮᱭᱟ, ᱢᱤᱫᱴᱤᱡ ᱚᱯᱷᱤᱥ ᱚᱲᱟᱜ ᱫᱚ ᱧᱟᱢ ᱟᱹᱞᱤᱧ ᱵᱤᱱ᱾ ᱟᱫᱚ ᱩᱱᱤ ᱮᱰᱤᱮᱢ ᱮ ᱦᱚᱦᱚᱣᱟᱫᱮᱭᱟ ᱥᱟᱸᱜᱮ ᱥᱟᱸᱜᱮ, "ᱱᱩᱠᱩ ᱤᱧᱨᱮᱱ ᱦᱚᱲ ᱠᱟᱱᱟ ᱠᱚ, ᱟᱢ ᱚᱯᱷᱤᱥ ᱢᱤᱫᱴᱤᱡ ᱮᱢᱟ ᱠᱚᱢ", ᱢᱮᱛᱟᱭ ᱠᱟᱱᱟ᱾ ᱛᱚ ᱩᱱᱤ ᱢᱮᱱᱟ, "ମୋର ତ ଆଜ୍ଞା ଜାଗା ନାହିଁ", ᱢᱮᱱᱮᱜᱼᱟᱭ᱾ "ମୋର ତ ହେ ନଦୀ କୂଳେ ଆଉ ଇଏ ପାହାଡ଼ କୂଳେ ଅଛି ମୋର ଜାଗାଟା, ସେଇଠି ଅଫିସ ବନେଇବେ କି? ମୁଁ ଦେଇଦେବି ସିଆଡ଼େ", ᱢᱮᱱᱮᱜᱼᱟᱭ᱾ ᱟᱹᱰᱤ ᱟᱨᱦᱚᱸ ᱢᱩᱥᱠᱤᱞ ᱠᱮᱫ ᱵᱚᱱᱟ᱾ ᱛᱟᱢ ᱚᱱᱠᱟᱛᱮ ᱡᱟᱦᱳ ᱚᱠᱟ ᱞᱮᱠᱟᱛᱮ ᱪᱚᱝ ᱚᱱᱟ ᱨᱟᱹᱯᱩᱫ ᱨᱟᱹᱯᱩᱫ ᱚᱲᱟᱜ ᱠᱚᱧ ᱢᱮᱱᱮᱜᱼᱟ, ᱨᱟᱹᱯᱩᱫ ᱠᱳᱢᱯᱟᱱᱤ ᱚᱲᱟᱜ ᱨᱟᱹᱯᱩᱫ ᱜᱮᱭᱟ, ᱱᱚᱣᱟ ᱨᱮᱦᱚᱸ ᱵᱚᱱ ᱫᱚᱨᱠᱷᱟᱥ ᱠᱟᱹᱧ ᱢᱮᱱ᱾ ᱛᱟᱢ ᱚᱱᱠᱟᱛᱮ ᱚᱱᱟ ᱨᱟᱹᱯᱩᱫ ᱚᱲᱟᱜ ᱤᱧ ᱫᱚᱨᱠᱷᱟᱥ ᱠᱟᱫᱟ᱾ ᱚᱱᱟ ᱠᱚ ᱢᱮᱱᱮᱜᱼᱟ, "ଏମିତି ଦରଖାସ୍ତ ଦେଲେ ହେବନି, ଆପଣମାନେ କି କି କାମ କରୁଛନ୍ତି ସେଗୁଡ଼ା ଲେଖନ୍ତୁ।" ᱚᱞ ᱠᱮᱜᱼᱟᱹᱧ ᱮᱠᱫᱚᱢ ᱤᱛᱤᱦᱟᱥ ᱞᱮᱠᱟ, ᱟᱹᱰᱤ ᱰᱷᱮᱨ ᱞᱮ ᱠᱟᱹᱢᱤ ᱠᱟᱱᱟ, ᱥᱚᱢᱟᱡᱽ ᱨᱮᱭᱟᱜ ᱠᱚ, ᱪᱮᱫ ᱠᱚᱨᱮᱱᱟᱜ ᱠᱚ, ᱮᱠᱫᱚᱢ ᱟᱹᱰᱤᱜᱟᱱ᱾ ᱛᱟᱢ ᱚᱱᱠᱟ ᱠᱚ ᱯᱟᱹᱛᱭᱟᱹᱣ ᱮᱱᱟ, ᱚᱱᱟ ᱚᱞ ᱧᱮᱞ ᱛᱮᱜᱮ ᱠᱟᱹᱢᱤ ᱞᱮᱜᱼᱟ ᱪᱮᱞᱮ ᱵᱟᱝᱟ, ᱚᱱᱟ ᱠᱷᱚᱱᱟᱜ ᱚᱞ ᱫᱚ ᱛᱟᱡᱟ ᱫᱷᱟᱨᱟ ᱜᱤᱧ ᱚᱞ ᱠᱮᱜᱼᱟ᱾ ᱛᱟᱢ ᱢᱤᱫᱴᱤᱡ ᱚᱲᱟᱜ ᱠᱚ ᱮᱢᱟᱫ ᱞᱮᱭᱟ, ᱚᱱᱟ ᱫᱚ ᱮᱠᱡᱤᱠᱤᱭᱩᱴᱤᱵᱷ ᱠᱣᱟᱴᱟᱨ ᱠᱟᱱᱟ, ᱨᱟᱹᱯᱩᱫ ᱚᱲᱟᱜ᱾ ᱚᱱᱟ ᱫᱚ ᱴᱮᱥᱟ ᱟᱠᱟᱫ ᱠᱚ, ᱚᱱᱟ ᱪᱷᱟᱫᱽ ᱫᱚ ᱠᱟᱴ ᱛᱮᱠᱚ ᱴᱮᱥᱟ ᱟᱠᱟᱫᱼᱟ᱾ ᱟᱫᱚᱧ ᱢᱮᱱᱮᱫᱼᱟ, ᱧᱟᱢ ᱟᱠᱟᱱᱟ ᱵᱷᱟᱹᱭ, ᱡᱟᱦᱟᱸ ᱞᱮᱠᱟᱛᱮ ᱨᱮᱦᱚᱸ ᱤᱫᱤ ᱠᱟᱜᱼᱟ ᱵᱚᱱ, ᱤᱧ ᱢᱮᱛᱟ ᱠᱚ ᱠᱟᱱᱟ, ᱨᱟᱹᱯᱩᱫ ᱚᱲᱟᱜ ᱨᱮᱦᱚᱸ ᱵᱚᱱ ᱫᱩᱲᱩᱵᱼᱟ ᱵᱷᱟᱹᱭ, ᱯᱟᱨᱠ ᱨᱮᱵᱚ ᱫᱩᱲᱩᱵ ᱠᱟᱱ ᱛᱟᱦᱮᱱᱚᱜ, ᱨᱟᱹᱯᱩᱫ ᱚᱲᱟᱜ ᱨᱮᱵᱚᱱ ᱫᱩᱲᱩᱵᱼᱟ᱾ ᱟᱹᱰᱤ ᱛᱟᱢ ᱦᱚᱲ ᱠᱚᱠᱚ ᱦᱮᱡ ᱮᱱᱟ᱾ ᱟᱫᱚ ᱨᱚᱲ ᱡᱚᱝ ᱦᱚᱲ ᱢᱟ ᱟᱹᱰᱤ ᱠᱚ ᱠᱩᱥᱤᱭᱮᱱᱟ, ᱨᱟᱹᱯᱩᱫ ᱚᱲᱟᱜ ᱭᱟ ᱠᱚ ᱦᱟᱛᱟᱣ ᱟᱠᱟᱫ ᱫᱚ᱾ ᱟᱫᱚ ᱠᱚ ᱞᱟᱸᱫᱟ ᱫᱟᱨᱟ ᱠᱟᱜᱼᱟ᱾ ᱟᱫᱚᱧ ᱢᱮᱱᱮᱫᱼᱟ, ᱚᱱᱮ ᱡᱮ ᱠᱚ ᱞᱟᱸᱫᱟᱭᱮᱫᱼᱟ, ᱚᱱᱟ ᱫᱚ ᱢᱤᱫᱴᱤᱡ ᱟᱥᱤᱨᱵᱟᱫᱽ ᱠᱟᱱᱟ᱾ ᱟᱠᱚ ᱠᱚ ᱞᱟᱸᱫᱟᱭ ᱠᱷᱟᱱ ᱤᱧ ᱫᱚ ᱠᱩᱥᱤ ᱫᱷᱟᱨᱟᱧ ᱵᱩᱡᱷᱟᱹᱣᱟ᱾ ᱟᱫᱚ ᱥᱟᱸᱜᱮ ᱥᱟᱸᱜᱮ ᱜᱮ ᱚᱱᱟ ᱮᱢᱮᱞᱮᱧ ᱢᱮᱛᱟ ᱫᱮᱭᱟ, "ᱟᱞᱮᱭᱟᱜ ᱚᱲᱟᱜ ᱨᱟᱹᱯᱩᱫ ᱜᱮᱭᱟ, ᱠᱟᱹᱴᱤᱡ ᱟᱢᱟᱜ ᱢᱟᱥᱮ, ᱟᱢᱟᱜ ᱯᱷᱚᱸᱰ ᱠᱷᱚᱱᱟᱜ ᱯᱩᱭᱥᱟᱹ ᱵᱮᱱᱟᱣ ᱟᱵᱚᱱ ᱢᱮ᱾" "କାଲି ମୁଁ କରିଦେଉଛି", ᱢᱮᱱᱮᱫᱼᱟᱭ᱾ "ସେ ଇଞ୍ଜିନିୟରକୁ ମୁଁ ଡାକିବି, କେତେ ଖର୍ଚ୍ଚ ହେବ, କ'ଣ ହେବ, ମୁଁ ଡାକିବି, ତାକୁ ହିସାବ କରେଇବି, ଆଉ ପୁରା ପାସ୍ କରିଦେବି ସେଇ ଘରଟା ରିପେୟାର ପାଇଁ।" ᱩᱱᱤ ᱮᱠᱫᱚᱢ ᱵᱮᱱᱟᱣ ᱠᱟᱫᱟᱭ ᱚᱲᱟᱜ᱾ ᱟᱨᱦᱚᱸ ᱛᱟᱢ ᱢᱟ ᱛᱟᱹᱦᱩ ᱨᱟᱹᱥᱠᱟᱹ ᱞᱮ ᱵᱩᱡᱷᱟᱹᱣ ᱠᱮᱜᱼᱟ᱾ ᱟᱫᱚᱞᱮ ᱢᱮᱛᱟᱭ ᱠᱟᱱᱟ, ᱮᱢᱯᱤ ᱴᱷᱮᱱ ᱵᱚ ᱪᱟᱞᱟᱜ ᱞᱮ ᱢᱮᱱᱮᱜᱼᱟ᱾ ᱛᱟᱭᱚᱢ ᱮᱢᱯᱤ ᱴᱷᱮᱱ ᱞᱮ ᱪᱟᱞᱟᱣᱮᱱᱟ᱾ ᱟᱫᱚ ᱩᱱᱤ ᱞᱮ ᱢᱮᱛᱟᱭ ᱠᱟᱱᱟ, "ᱚᱲᱟᱜ ᱜᱮ ᱦᱩᱰᱤᱧᱚᱜ ᱠᱟᱱᱟ ᱛᱟᱞᱮ, ᱟᱢ ᱮᱢᱯᱤ ᱯᱷᱚᱸᱰ ᱠᱷᱚᱱᱟᱜ ᱮᱢᱟᱞᱮᱢ ᱥᱮ᱾" ᱟᱪᱪᱷᱟ, ᱢᱮᱱᱟ, "ᱢᱚᱨ ᱛᱚ ᱥᱚᱨᱤ ᱡᱟᱭᱪᱷᱤ" ᱢᱮᱱᱮᱜᱼᱟᱭ᱾ ᱟᱨ ᱩᱱ ᱡᱚᱦᱚᱜ ᱫᱚ ᱥᱩᱫᱟᱹᱢᱮ ᱛᱟᱦᱮᱸ ᱠᱟᱱᱟ ᱮᱢᱯᱤ᱾ "ସୁଦାମର ଫଣ୍ଡଟା ମୁଁ ମାଗି ଦେଉଛି, ହେଁ, ସେ ଡାଇଭର୍ଟ କରିଦେବ ଇଆଡ଼େ, ଆଉ ସେ ତିଆର କରିଦେବ।" ᱛᱟᱢ ᱩᱱᱤ ᱟᱨᱦᱚᱸ ᱚᱸᱰᱮ ᱠᱷᱚᱱᱟᱜ ᱯᱷᱚᱸᱰ ᱮ ᱟᱹᱜᱩ ᱠᱮᱜᱼᱟ᱾ ᱟᱨᱦᱚᱸ ᱚᱱᱟ ᱮᱴᱟᱜ ᱦᱚᱲᱟᱜ ᱮᱢᱯᱤ ᱯᱷᱚᱸᱰ ᱫᱚ ᱮᱴᱟᱜ ᱡᱟᱭᱜᱟ ᱨᱮᱢ ᱞᱟᱜᱟᱣ ᱠᱷᱟᱡ ᱫᱚ, ᱚᱸᱰᱮ ᱟᱨᱦᱚᱸ ᱦᱟᱸᱰᱮ ᱤᱭᱟᱹ ᱯᱨᱚᱡᱮᱠᱴ ᱚᱯᱷᱤᱥ ᱪᱟᱞᱟᱜ ᱢᱮ, ᱥᱩᱱᱫᱚᱨᱜᱚᱲ᱾ ᱩᱱᱤ ᱛᱟᱭᱚᱢᱮ ᱢᱮᱛᱟ ᱫᱤᱧᱟ, "ᱟᱢᱟᱜ ᱦᱟᱱᱟ ᱠᱟᱜᱚᱡᱽ ᱵᱟᱹᱱᱩᱜᱼᱟ, ᱱᱟᱣᱟ ᱠᱟᱜᱚᱡᱽ ᱵᱟᱹᱱᱩᱜᱼᱟ, ᱱᱚᱣᱟ ᱵᱟᱹᱱᱩᱜᱼᱟ᱾" ᱱᱩᱱᱟᱹᱜ ᱰᱷᱮᱨ ᱪᱮᱫ ᱠᱟᱜᱚᱡᱽ ᱠᱚᱪᱚᱧ ᱤᱫᱤᱭᱟᱫᱮᱭᱟ, ᱱᱚᱜᱼᱚᱭ ᱛᱟᱨᱟ ᱦᱚᱸ ᱴᱷᱤᱠ ᱚᱪᱷᱤ ᱢᱮᱱᱮᱜᱼᱟᱭ᱾ ᱦᱳᱭ, ᱛᱟᱭᱚᱢ ᱫᱚ ᱟᱨᱦᱚᱸ ᱵᱟᱭ ᱠᱟᱹᱢᱤᱭᱟ, ᱵᱟᱭ ᱠᱟᱹᱢᱤᱭᱟ᱾ ᱛᱟᱭᱚᱢ ᱢᱮᱱᱮᱜᱼᱟᱭ, ᱟᱫᱚᱧ ᱢᱮᱛᱟᱭ ᱠᱟᱱᱟ, "ᱪᱮᱫ ᱞᱟᱹᱜᱤᱫ ᱵᱟᱭ ᱦᱩᱭᱩᱜ ᱠᱟᱱᱟ?" "ᱱᱟ ᱮᱴᱟ ᱱᱟᱦᱤ ᱡᱮ" ᱢᱮᱱᱮᱜᱼᱟᱭ᱾ ᱟᱫᱚ ᱚᱱᱟ ᱟᱨᱦᱚᱸᱧ ᱤᱫᱤᱭᱟᱭᱟ᱾ ᱟᱨᱦᱚᱸ ᱫᱚᱥᱟᱨ ᱫᱷᱟᱨᱤᱧ ᱪᱟᱞᱟᱜ ᱠᱷᱟᱡ ᱫᱚ ᱟᱨᱦᱚᱸᱭ ᱢᱮᱱᱟ, "ᱥᱮᱴᱟ ᱱᱟᱦᱤ ᱡᱮ᱾" ᱮᱱᱟᱝ ᱫᱚ ᱵᱟᱢ ᱞᱟᱹᱭᱟᱹᱧ ᱠᱟᱱᱟ, ᱦᱟᱱᱟ ᱵᱟᱹᱱᱩᱜ, ᱱᱚᱣᱟ ᱵᱟᱹᱱᱩᱜ, ᱢᱤᱫ ᱫᱷᱟᱣ ᱛᱮᱢ ᱢᱮᱛᱟᱫᱤᱧ ᱠᱷᱟᱱ ᱵᱟᱹᱧ ᱟᱹᱜᱩᱣᱟᱫ ᱢᱮᱭᱟ ᱛᱮᱦᱮᱧ ᱛᱮᱫᱚ᱾ ᱟᱨᱦᱚᱸ ᱦᱟᱱᱟ ᱤᱫᱤᱭᱟᱭ ᱠᱷᱟᱱ, "ᱟᱣ ᱜᱩᱴᱮ ᱱᱟᱦᱤ ᱥᱮ ᱠᱟᱜᱡᱚ ᱱᱟᱦᱤ᱾" ᱢᱟ ᱛᱚ, ᱛᱟᱭᱚᱢ ᱚᱱᱠᱟᱛᱮ ᱡᱚᱛᱚᱣᱟᱜ ᱟᱨᱦᱚᱸ ᱜᱟᱵᱞᱟᱧ ᱤᱫᱤᱭᱟᱫᱮᱭᱟ᱾ ᱱᱚᱜᱼᱚᱭ ᱛᱤᱧ ᱢᱟ ᱪᱮᱫ ᱠᱚᱢ ᱧᱮᱞᱮᱜᱼᱟ, ᱧᱮᱞ ᱢᱮ᱾ ᱛᱟᱢ ᱢᱮᱱᱮᱜᱼᱟ, "ᱵᱚᱦᱩᱛ ᱵᱚᱲᱚ ᱥᱚᱝᱥᱛᱷᱟᱱ" ᱢᱮᱱᱮᱜᱼᱟ᱾ ᱦᱳᱭ, ᱢᱮᱛᱟᱭ ᱠᱟᱹᱱᱟᱹᱧ, "ᱵᱚᱲᱚ ᱥᱚᱝᱥᱛᱷᱟᱱᱤ᱾" ᱟᱫᱚ ᱢᱮᱱᱮᱜᱼᱟ, "ᱮᱭ ᱴᱚᱝᱠᱟᱨᱮ ᱦᱮᱵᱚ ᱱᱟ ᱱᱟᱭ" ᱢᱮᱱᱮᱜᱼᱟᱭ, "ᱟᱣᱨᱤ ᱢᱟᱜᱤᱵᱟ, ᱟᱣ ᱛᱤᱭᱟᱨᱤ ᱟᱨᱚᱢᱵᱷᱚ ᱠᱚᱨᱤᱫᱮᱵᱟ᱾" ᱱᱩᱭ ᱤᱧᱟᱹᱜ ᱮᱲᱮ ᱢᱟᱭ ᱟᱨᱦᱚᱸ ᱮᱦᱚᱵ ᱠᱮᱫ ᱫᱚᱧ ᱢᱮᱱᱮᱜᱼᱟ᱾ ᱛᱟᱭᱚᱢ ᱫᱚ ᱟᱢ ᱵᱮᱱᱟᱣᱟᱹᱧ ᱢᱮ ᱛᱚ, ᱡᱟᱦᱟᱸ ᱛᱤᱱᱟᱹᱜ ᱢᱟᱨᱟᱝ ᱜᱮ ᱦᱩᱭᱩᱜ ᱠᱟᱱᱟᱧ ᱢᱮᱛᱟᱭ ᱠᱟᱱᱟ᱾ ᱟᱫᱚ ᱚᱱᱠᱟ ᱛᱮᱠᱚ ᱵᱮᱱᱟᱣ ᱠᱮᱫ ᱠᱷᱟᱱ, ᱛᱟᱭᱚᱢ ᱢᱟ ᱟᱨᱦᱚᱸ ᱩᱱᱤ ᱡᱟᱦᱟᱸᱭ ᱴᱷᱮᱱ ᱠᱷᱚᱱ ᱯᱩᱭᱥᱟᱹᱢ ᱟᱹᱜᱩ ᱟᱠᱟᱫ, ᱩᱱᱤ ᱢᱟ ᱯᱟᱹᱛᱭᱟᱹᱣ ᱦᱩᱭᱩᱜᱼᱟ᱾ ᱢᱟ ᱛᱚ ᱱᱩᱭ ᱢᱟ ᱚᱲᱟᱜ ᱤᱧ ᱩᱫᱽᱜᱷᱟᱴᱚᱱᱮᱭᱟ, ᱚᱠᱟᱨᱮ ᱦᱚᱲᱤᱧ ᱧᱟᱢ ᱠᱚᱣᱟᱧ ᱢᱮᱱᱮᱜᱼᱟ᱾ ᱛᱟᱭᱚᱢ ᱩᱱᱠᱩ ᱛᱩᱢᱫᱟᱜ ᱴᱟᱢᱟᱠ ᱨᱩ ᱵᱟᱞᱟᱧ ᱟᱹᱜᱩ ᱠᱮᱫ ᱠᱚᱣᱟ, ᱩᱱᱠᱩ ᱢᱟ ᱨᱟᱹᱥᱠᱟᱹ ᱛᱮᱠᱚ ᱦᱮᱡ ᱮᱱᱟ᱾ ᱜᱟᱹᱰᱩᱢ ᱜᱟᱹᱰᱩᱢ ᱨᱩ ᱠᱟᱛᱮ ᱠᱚ ᱫᱟᱨᱟᱢ ᱠᱮᱫᱮᱭᱟ᱾ ᱟᱨ ᱚᱱᱟ ᱨᱩ ᱟᱸᱡᱚᱢ ᱛᱮ ᱩᱱᱟᱹᱜ ᱥᱟᱸᱜᱮ ᱦᱚᱲ ᱠᱚ ᱦᱮᱡ ᱮᱱᱟ᱾ ᱟᱨ ᱚᱸᱰᱮ ᱦᱚᱞ ᱵᱷᱤᱛᱤᱨ ᱛᱤᱧ ᱟᱫᱮᱨ ᱠᱮᱫᱮᱭᱟ, ᱢᱮᱛᱟᱭ ᱠᱟᱹᱱᱟᱹᱧ, "ᱮᱭᱜᱩᱰᱟ ᱟᱯᱚᱱᱠᱚᱨ ᱵᱷᱳᱴᱟᱨᱤᱧ" ᱢᱮᱛᱟᱭ ᱠᱟᱱᱟ, "ᱱᱩᱱᱟᱹᱜ ᱦᱚᱲ ᱛᱤᱧ ᱢᱮᱱᱟᱜ ᱠᱚᱣᱟ᱾" ᱠᱟᱛᱷᱟᱡ ᱫᱚ ᱟᱡ ᱦᱚᱸ ᱵᱟᱭ ᱵᱟᱲᱟᱭᱟ ᱚᱠᱟ ᱠᱷᱚᱱ ᱠᱚ ᱦᱮᱡ ᱮᱱᱟ, ᱤᱧ ᱦᱚᱸ ᱵᱟᱹᱧ ᱵᱟᱲᱟᱭᱟ ᱚᱠᱟ ᱠᱷᱚᱱ ᱠᱚ ᱦᱮᱡ ᱮᱱᱟ᱾ ᱟᱫᱚ ᱚᱱᱠᱟᱛᱮ ᱯᱟᱹᱛᱭᱟᱹᱣᱮᱱ ᱛᱮ ᱟᱥᱮᱠᱟ ᱪᱟᱹᱞᱩᱭᱮᱱᱟ᱾ ᱪᱟᱹᱞᱩᱭᱮᱱ ᱯᱚᱨᱮ ᱟᱫᱚ ᱚᱱᱟ ᱚᱲᱟᱜ ᱟᱨᱦᱚᱸ ᱫᱚᱦᱚ ᱛᱮ ᱦᱩᱭᱩᱜᱼᱟ᱾ ᱚᱱᱟ ᱢᱟ ᱞᱤᱡᱽ ᱨᱤᱧ ᱦᱟᱛᱟᱣ ᱠᱮᱜᱼᱟ ᱠᱳᱢᱯᱟᱱᱤ ᱴᱷᱮᱱ ᱠᱷᱚᱱᱟᱜ, ᱚᱱᱠᱟ ᱫᱚ ᱵᱟᱹᱧ ᱮᱢᱚᱜᱼᱟᱭ ᱢᱮᱱᱮᱜᱼᱟ᱾ ᱞᱤᱡᱽ ᱛᱮ ᱤᱫᱤ ᱯᱮ, ᱟᱫᱚ ᱥᱳᱥᱟᱞ ᱥᱟᱨᱵᱷᱤᱥ ᱵᱟᱞᱟ ᱠᱟᱱᱟᱞᱮ ᱢᱮᱱᱮᱫᱼᱟ, ᱢᱮᱛᱟᱭ ᱠᱟᱹᱱᱟᱹᱧ, ᱥᱳᱥᱟᱞ ᱥᱟᱨᱵᱷᱤᱥ ᱦᱮᱵᱚ ᱱᱟᱦᱤ, ᱥᱮ ᱜᱚᱴᱮ ᱠᱚᱢᱟᱨᱥᱤᱭᱟᱞ ᱨᱮᱴ ᱨᱮ ᱟᱯᱚᱱ ᱱᱮᱭ ᱱᱤᱭᱚᱱᱛᱩ᱾ ᱤᱫᱤ ᱞᱟᱹᱜᱤᱫ ᱢᱮᱱᱮᱫᱼᱟ ᱠᱚᱢᱟᱨᱥᱤᱭᱟᱞ ᱨᱮᱴ, ᱛᱟᱭᱚᱢ ᱛᱮ ᱵᱚᱨᱚᱝ ᱵᱚᱱ ᱤᱭᱟᱹᱭᱟ᱾ ᱦᱳᱭ, ᱛᱟᱭᱚᱢ ᱚᱱᱠᱟᱛᱮ ᱯᱩᱭᱥᱟᱹ ᱞᱮ ᱤᱫᱤ ᱠᱮᱜᱼᱟ, ᱢᱤᱫ ᱥᱮᱨᱢᱟ ᱢᱟᱧ ᱮᱢ ᱠᱮᱜᱼᱟ, ᱢᱟ ᱯᱩᱭᱥᱟᱹ ᱚᱠᱟᱨᱮᱵᱚᱱ ᱧᱟᱢᱟ? ᱚᱱᱟ ᱨᱟᱹᱯᱩᱫ ᱚᱲᱟᱜ ᱨᱮᱜᱮ ᱛᱟᱢ ᱚᱸᱰᱮ ᱜᱤᱧ ᱢᱤᱴᱤᱝ ᱵᱟᱲᱟ ᱠᱮᱜᱼᱟ᱾ ᱛᱟᱢᱤᱧ ᱢᱮᱛᱟᱣ ᱠᱟᱱᱟ, ᱵᱚᱭᱦᱟ ᱠᱚ, ᱢᱟ ᱛᱟᱵᱚᱱ ᱯᱷᱚᱸᱰ ᱧᱟᱢ ᱟᱵᱚᱱ ᱯᱮ, ᱟᱨᱦᱚᱸ ᱱᱚᱣᱟ ᱠᱳᱢᱯᱟᱱᱤ ᱱᱟᱦᱟᱜ ᱞᱟᱹᱠᱛᱤᱜ ᱠᱟᱱ ᱫᱚᱭ, ᱟᱨ ᱚᱱᱟ ᱵᱚᱱ ᱮᱢᱚᱜᱼᱟ᱾ ᱟᱫᱚ ᱥᱤᱛᱩᱝ ᱫᱤᱱ ᱛᱟᱦᱮᱸ ᱠᱟᱱᱟ, ᱛᱤᱱᱟᱹᱜ ᱠᱚᱲᱟ ᱪᱚ ᱱᱟᱦᱟᱜ ᱤᱧ ᱵᱷᱮᱡᱟ ᱞᱮᱫ ᱠᱚᱣᱟ ᱛᱟᱦᱮᱱᱚᱜ᱾ ᱟᱫᱚ ᱟᱹᱰᱤ ᱜᱚᱥᱚ ᱠᱟᱛᱮ ᱩᱱᱠᱩ ᱠᱚ ᱨᱩᱣᱟᱹᱲ ᱮᱱᱟ 4 ᱵᱟᱡᱟ ᱞᱮᱠᱟ᱾ ᱟᱫᱚ ᱢᱟᱥᱮ ᱛᱤᱱᱟᱹᱜ ᱵᱚᱱ ᱧᱟᱢ ᱠᱮᱜᱼᱟ ᱯᱷᱚᱸᱰ, ᱛᱤᱱᱟᱹᱜ ᱠᱟᱹᱣᱰᱤ ᱵᱚᱱ ᱧᱟᱢ ᱠᱮᱜᱼᱟ? ᱪᱮᱫ ᱦᱚᱸ ᱵᱟᱠᱚ ᱨᱚᱲ ᱠᱟᱱᱟ᱾ ᱟᱫᱚᱧ ᱢᱮᱛᱟ ᱠᱚ ᱠᱟᱱᱟ, ᱟᱯᱮᱭᱟᱜ ᱢᱮᱫᱦᱟ ᱠᱷᱚᱱ ᱜᱤᱧ ᱴᱷᱤᱠᱟᱹᱭᱟ, ᱚᱠᱟ ᱨᱮᱯᱮ ᱧᱟᱢᱟ ᱯᱩᱭᱥᱟᱹ ᱫᱚ, ᱚᱠᱚᱭ ᱱᱟᱦᱟᱜ ᱮᱢᱟ ᱯᱮᱭᱟᱭ? ᱦᱳᱭ, ᱟᱞᱚᱯᱮ ᱟᱹᱲᱤᱥᱚᱜᱼᱟ, ᱢᱤᱫ ᱫᱤᱱ ᱦᱤᱞᱳᱜ ᱵᱚ ᱠᱤᱥᱟᱹᱬᱚᱜ ᱜᱮᱭᱟ, ᱢᱮᱛᱟ ᱠᱚ ᱠᱟᱹᱱᱟᱹᱧ᱾ ᱟᱫᱚ ᱥᱟᱹᱨᱤ ᱛᱮᱜᱮ ᱤᱱᱟᱹ ᱦᱤᱞᱳᱜ ᱫᱚ ᱜᱟᱢᱟᱧ ᱜᱩᱢᱟᱹᱧ ᱞᱮ ᱨᱩᱣᱟᱹᱲ ᱵᱟᱲᱟᱭᱮᱱᱟ᱾ ᱛᱟᱣᱤᱧ ᱢᱮᱛᱟ ᱠᱚ ᱠᱟᱱᱟ, ᱤᱧ 10,000 ᱤᱧ ᱮᱢᱚᱜ ᱠᱟᱱᱟ᱾ ᱟᱫᱚ 91, 2001 ᱨᱮᱭᱟᱜ ᱠᱟᱛᱷᱟ ᱠᱟᱱᱟ ᱚᱱᱟ ᱫᱚ ᱱᱟᱦᱟᱜ᱾ ᱟᱫᱚ 10,000 ᱤᱧ ᱮᱢᱚᱜ ᱠᱟᱱᱟ᱾ ᱟᱨ ᱟᱞᱮ ᱢᱟ ᱵᱩᱥᱩᱵ ᱛᱮ ᱚᱲᱟᱜ ᱛᱟᱞᱮ, ᱞᱟᱛᱟᱨ ᱠᱷᱚᱱ ᱦᱚᱸ ᱪᱟᱸᱫᱚᱭ ᱧᱮᱞᱚᱜ ᱜᱮᱭᱟ, ᱟᱹᱰᱤ ᱞᱮ ᱨᱮᱸᱜᱮᱡᱼᱟ᱾ ᱟᱨ ᱤᱧ ᱱᱚᱰᱮ 10,000 ᱴᱟᱠᱟᱧ ᱮᱢᱟ, ᱮᱱᱠᱷᱟᱱ ᱚᱠᱚᱭ ᱱᱟᱦᱟᱜ ᱤᱧ ᱟᱭᱳ ᱵᱮᱥᱮ ᱢᱤᱛᱟᱹᱧᱟ ᱪᱮ ᱤᱧ ᱮᱨᱟ ᱵᱮᱥᱮ ᱢᱤᱛᱟᱹᱧᱟ? ᱟᱫᱚ ᱪᱤᱞᱤ ᱦᱚᱸ ᱵᱟᱹᱧ ᱞᱟᱹᱭᱟᱫ ᱠᱚᱣᱟ, ᱯᱩᱯᱩᱡ ᱫᱷᱟᱨᱟᱧ ᱮᱢᱟᱫ ᱠᱚᱣᱟ᱾ ᱤᱧ ᱵᱟᱹᱦᱩ ᱫᱚ ᱵᱟᱭ ᱵᱟᱰᱟᱭᱟ 10,000 ᱴᱟᱠᱟ ᱱᱟᱰᱮᱧ ᱮᱢ ᱟᱠᱟᱫᱼᱟ ᱢᱮᱱᱛᱮ᱾ ᱤᱧ ᱡᱚᱠᱷᱚᱱ 10,000 ᱤᱧ ᱮᱢ ᱠᱮᱜᱼᱟ, ᱟᱹᱛᱷᱟᱹᱲᱤ ᱠᱚ ᱮᱢ ᱠᱮᱜᱼᱟ, ᱚᱠᱚᱭ 2,000, 3,000᱾ ᱟᱫᱚ ᱚᱱᱠᱟᱛᱮ 40,000 ᱞᱮ ᱧᱟᱢ ᱠᱮᱜᱼᱟ, ᱚᱱᱟ ᱞᱮ ᱡᱚᱢᱟ ᱠᱮᱜᱼᱟ᱾ ᱤᱱᱟᱹ ᱥᱮᱨᱢᱟ ᱢᱟᱧ ᱯᱟᱨᱚᱢ ᱠᱮᱜᱼᱟ ᱢᱤᱫ ᱥᱮᱨᱢᱟ, ᱫᱚᱥᱟᱨ ᱥᱮᱨᱢᱟ ᱪᱮᱫ ᱞᱮᱠᱟᱨᱤᱧ ᱮᱢᱟ? ᱢᱚᱦᱟ ᱢᱩᱥᱠᱤᱞ᱾ ᱟᱫᱚ ᱫᱤᱞᱞᱤ ᱯᱩᱨᱱᱚ ᱵᱟᱹᱵᱩ ᱛᱟᱞᱮ ᱩᱱᱤ ᱪᱟᱸᱫᱚ ᱵᱚᱸᱜᱟᱭ ᱚᱰᱚᱠ ᱮᱱᱟ᱾ ᱢᱮᱱᱟᱭ, ᱤᱧᱤᱧ ᱢᱤᱴᱤᱝᱟ ᱚᱞ ᱤᱱᱰᱤᱭᱟ ᱨᱮᱭᱟᱜ ᱤᱭᱟᱹ ᱨᱟᱩᱨᱠᱮᱞᱟ ᱨᱮ, ᱟᱯᱮ ᱯᱮ ᱜᱚᱲᱚ ᱟᱹᱧᱟ? ᱜᱚᱲᱚ ᱟᱢᱟᱞᱮ᱾ ᱟᱨ ᱥᱳᱵᱷᱤᱱᱤᱨ ᱠᱚᱵᱚᱱ ᱚᱰᱚᱠᱟ᱾ ᱦᱳᱭ, ᱥᱳᱵᱷᱤᱱᱤᱨ ᱵᱚᱱ ᱚᱰᱚᱠᱟ᱾ ᱤᱧᱤᱧ ᱢᱮᱱᱮᱫᱼᱟ, ᱚᱸᱰᱮ ᱪᱷᱟᱯᱟ ᱞᱮᱠᱷᱟᱡ ᱫᱚ ᱚᱱᱟ ᱱᱟᱦᱟᱜ ᱪᱮᱫ ᱤᱭᱟᱹ ᱠᱚᱪᱚ ᱦᱤᱡᱩᱜᱼᱟ, ᱟᱫᱚ ᱚᱱᱟᱛᱮ ᱯᱩᱭᱥᱟᱹ ᱱᱟᱦᱟᱜ ᱦᱤᱡᱩᱜᱼᱟ᱾ ᱟᱫᱚ ᱥᱟᱹᱨᱤ ᱛᱮᱜᱮ ᱚᱸᱰᱮ ᱚᱱᱟ ᱟᱰᱵᱷᱟᱨᱴᱟᱭᱤᱡᱽ ᱥᱩᱱᱫᱚᱨ ᱦᱟᱸᱥᱫᱟ, ᱢᱟᱱᱚᱛᱟᱱ ᱥᱟᱱᱛ ᱥᱩᱱᱫᱚᱨ ᱦᱟᱸᱥᱫᱟ, DIG ᱠᱟᱛᱮ ᱠᱤᱱ ᱦᱮᱡ ᱮᱱᱟ ᱨᱟᱩᱨᱠᱮᱞᱟ᱾ ᱛᱟᱢ ᱩᱱᱠᱤᱱ ᱠᱤᱱ ᱢᱮᱱᱮᱜᱼᱟ, ᱢᱮᱛᱟ ᱠᱚ ᱠᱟᱹᱱᱟᱹᱧ, ᱟᱨ ᱜᱚᱢᱠᱮ ᱦᱚᱦᱚᱣᱟᱭ ᱢᱟ, ᱩᱱᱤ ᱥᱣᱟᱜᱚᱛᱮ ᱢᱟ, ᱟᱨ ᱟᱹᱰᱤ ᱡᱳᱨ ᱡᱚᱦᱟᱨᱟᱭ ᱢᱟ᱾ ᱟᱨ ᱵᱟᱠᱷᱟᱡ ᱫᱚ ᱟᱵᱚ ᱥᱟᱱᱛᱟᱲ ᱫᱚ ᱥᱟᱱᱛᱟᱲ ᱛᱮᱢ ᱧᱮᱞ ᱠᱮᱫᱮ ᱠᱷᱟᱡ ᱫᱚ ᱯᱷᱟᱞᱱᱟ ᱪᱮᱫ ᱮᱢ ᱢᱮᱱᱟ? ᱚᱱᱠᱟ ᱫᱚ ᱵᱟᱝᱟ, ᱩᱱᱤ ᱟᱹᱰᱤ ᱢᱟᱨᱟᱝ ᱥᱟᱦᱮᱵᱽ ᱠᱟᱱᱟᱭ, ᱥᱟᱦᱮᱵᱽ ᱞᱮᱠᱟᱜᱮ ᱢᱟᱱᱟᱣᱮ ᱢᱟ᱾ ᱟᱫᱚ ᱟᱹᱰᱤ ᱟᱸᱴ ᱞᱮ ᱡᱚᱦᱟᱨᱟᱫ ᱫᱮᱭᱟ᱾ ᱛᱟᱭᱚᱢ ᱛᱟᱞᱟ ᱛᱟᱞᱟᱨᱮ ᱟᱡ ᱮ ᱦᱤᱡᱩᱜᱼᱟ, ᱥᱟᱢᱵᱟᱵᱩ ᱛᱟᱹᱠᱤᱱ ᱢᱮᱱᱟᱜ ᱠᱤᱱ ᱜᱮᱭᱟ, ᱪᱮᱫ ᱠᱤᱱ ᱩᱭᱦᱟᱹᱨᱚᱜᱼᱟ ᱱᱟᱦᱟᱜ, ᱟᱹᱠᱤᱱᱟᱜ ᱠᱟᱛᱷᱟᱧ ᱨᱚᱲᱮᱜᱼᱟ, ᱟᱫᱚ ᱟᱞᱚᱵᱤᱱ ᱟᱹᱲᱤᱥᱚᱜᱼᱟ, ᱟᱹᱵᱤᱱ ᱴᱷᱮᱱ ᱠᱷᱮᱢᱟ ᱞᱤᱧ ᱠᱚᱭᱮᱜᱼᱟ᱾ ᱟᱫᱚ ᱦᱤᱡᱩᱜ ᱟᱹᱠᱤᱱ ᱚᱯᱷᱤᱥ ᱨᱮ, ᱢᱤᱢᱤᱫ ᱫᱷᱟᱣ ᱠᱤᱱ ᱫᱩᱲᱩᱵ ᱠᱚᱜᱼᱟ᱾ ᱟᱫᱚᱧ ᱢᱮᱛᱟᱭᱟ, "ᱥᱟᱨ, ᱟᱹᱵᱤᱱ ᱩᱱᱟᱹᱜ ᱢᱟᱨᱟᱝ ᱪᱟᱹᱠᱨᱤ ᱦᱚᱲ ᱱᱚᱰᱮ ᱟᱥᱮᱠᱟ ᱞᱮᱠᱟᱱ ᱡᱟᱭᱜᱟ ᱨᱮ ᱦᱮᱡ ᱠᱟᱛᱮ ᱵᱤᱱ ᱫᱩᱲᱩᱵᱼᱟ, ᱵᱚᱫᱱᱟᱢᱚᱜᱼᱟ ᱵᱤᱱ ᱥᱚᱨᱠᱟᱨ ᱴᱷᱮᱱ᱾ ᱪᱮᱫ ᱢᱮᱱᱮᱜᱼᱟ ᱟᱯᱮ ᱥᱳᱥᱟᱞ ᱠᱟᱹᱢᱤ ᱯᱮ ᱠᱟᱹᱢᱤ ᱠᱟᱱᱟ ᱯᱟᱨᱟ, ᱥᱳᱥᱟᱞ ᱠᱟᱹᱢᱤ ᱨᱮᱭᱟᱜ ᱨᱮ ᱪᱮᱫ ᱤᱧ ᱵᱚᱫᱱᱟᱢᱚᱜᱼᱟ?" ᱢᱮᱱᱮᱜᱼᱟ᱾ "ᱜᱟᱯᱟ ᱠᱷᱚᱱᱟᱜ ᱟᱯᱮ ᱪᱮᱫ ᱠᱟᱹᱢᱤ ᱢᱮᱱᱟᱜᱼᱟ? ᱚᱯᱷᱤᱥ ᱨᱮᱭᱟᱜ ᱜᱟᱹᱰᱤ ᱤᱫᱤ ᱯᱮ", ᱢᱮᱛᱟ ᱞᱮᱭᱟ᱾ ᱦᱚᱸ᱾ ᱛᱟᱭᱚᱢ ᱚᱱᱟ ᱟᱨᱟᱜ ᱵᱟᱹᱛᱤ ᱜᱟᱹᱰᱤ ᱠᱚ ᱮᱢᱟᱫ ᱞᱮᱭᱟ ᱥᱚᱢᱟᱡᱽ ᱠᱟᱹᱢᱤ ᱞᱟᱹᱜᱤᱫ᱾ ᱟᱨᱦᱚᱸ ᱟᱹᱞᱤᱧ ᱞᱤᱧ ᱵᱚᱛᱚᱨ ᱧᱚᱜᱚᱜᱼᱟ, ᱟᱞᱮᱭᱤᱡ ᱚᱯᱷᱤᱥᱟᱨ ᱜᱮ ᱪᱮᱞᱤᱧ ᱵᱚᱫᱱᱟᱢᱮᱭᱟ᱾ ᱟᱫᱚ ᱞᱤᱧ ᱢᱮᱱᱟ, "ᱥᱟᱨ, ᱟᱨᱟᱜ ᱵᱟᱹᱛᱤ ᱜᱟᱹᱰᱤ ᱛᱮᱵᱤᱱ ᱫᱟᱬᱟ ᱦᱚᱪᱚᱭᱮᱫ ᱵᱚᱱ ᱫᱚ, ᱟᱨ ᱵᱚᱫᱱᱟᱢᱚᱜᱼᱟ ᱵᱤᱱ ᱱᱟᱦᱟᱜ᱾" ᱢᱮᱱᱟ, "ᱪᱮᱫ ᱵᱤᱱ ᱢᱮᱱᱮᱜᱼᱟ? ᱱᱚᱣᱟ ᱨᱮ ᱠᱩᱢᱵᱽᱲᱩ ᱞᱮ ᱫᱩᱲᱩᱵᱮᱫ ᱠᱚᱣᱟ", ᱢᱮᱱᱮᱜᱼᱟ, "ᱟᱨ ᱟᱯᱮ ᱥᱳᱥᱟᱞ ᱣᱟᱨᱠᱟᱨ ᱵᱟᱞᱟ ᱯᱮ ᱫᱩᱲᱩᱵ ᱠᱟᱱᱟ, ᱞᱟᱡᱟᱜ ᱠᱟᱱᱟ ᱯᱮ", ᱢᱮᱱᱮᱜᱼᱟ᱾ "ᱤᱫᱤ ᱯᱮ", ᱢᱮᱱᱟ᱾ ᱦᱳᱭ, ᱰᱨᱟᱭᱵᱷᱟᱨ ᱮ ᱢᱮᱛᱟᱭᱟ, ᱢᱟᱱᱮ, ᱱᱩᱠᱩ ᱡᱟᱦᱟᱸ ᱥᱮᱫ ᱠᱚ ᱪᱟᱞᱟᱜᱼᱟ ᱟᱨ ᱡᱟᱦᱟᱸ ᱛᱤᱱᱟᱹᱜ ᱜᱷᱟᱹᱲᱤᱡ ᱠᱚ ᱛᱟᱦᱮᱱᱟ, ᱟᱢ ᱱᱩᱠᱩ ᱥᱟᱞᱟᱜ ᱛᱟᱦᱮᱱ ᱢᱮ, ᱟᱨ ᱚᱠᱟ ᱥᱮᱫ ᱠᱚ ᱢᱮᱛᱟᱢᱟ ᱚᱱᱛᱮ ᱪᱟᱞᱟᱜ ᱢᱮ᱾ ᱛᱟᱭᱚᱢ ᱫᱚ ᱚᱱᱟ ᱯᱩᱞᱤᱥ ᱜᱟᱹᱰᱤ ᱛᱮᱞᱮ ᱫᱟᱬᱟᱱᱟ᱾ ᱟᱫᱚ ᱩᱱᱠᱤᱱ ᱩᱱᱟᱹᱜ ᱰᱷᱮᱨ ᱯᱷᱚᱸᱰ ᱠᱤᱱ ᱡᱟᱣᱨᱟ ᱟᱫ ᱞᱮᱭᱟ᱾ ᱟᱫᱚ ᱛᱮᱦᱮᱧ ᱦᱟᱹᱵᱤᱡ, ᱛᱮᱦᱮᱧ ᱡᱮ ᱱᱟᱦᱟᱜ ᱰᱟᱭᱢᱚᱱᱰ ᱡᱩᱵᱽᱞᱤ ᱢᱟᱱᱟᱣ ᱦᱩᱭᱩᱜ ᱠᱟᱱᱟ, ᱛᱮᱦᱮᱧ ᱦᱟᱹᱵᱤᱡ ᱯᱷᱚᱸᱰ ᱵᱟᱞᱮ ᱚᱵᱷᱟᱵ ᱟᱠᱟᱱᱟ ᱱᱟᱦᱟᱜ᱾ ᱞᱟᱹᱭᱟᱠᱚ ᱱᱟᱦᱟᱜ, ᱵᱟᱠᱷᱟᱡ ᱫᱚ ᱤᱧ ᱦᱚᱸ ᱵᱟᱹᱱᱩᱜ ᱤᱧᱟ ᱱᱤᱛᱚᱜ ᱢᱟ᱾ ᱚᱱᱠᱟ ᱠᱤᱱ ᱢᱚᱡᱽᱵᱩᱛ ᱦᱚᱴᱚᱣᱟᱫ ᱞᱮᱭᱟ᱾ ᱟᱫᱚ ᱟᱹᱠᱤᱱ ᱜᱮᱠᱤᱱ ᱢᱮᱱᱟ ᱛᱟᱦᱮᱱᱚᱜ ᱡᱮ ᱡᱟᱦᱟᱸᱭ ᱟᱥᱮᱠᱟ ᱨᱮ ᱜᱚᱲᱚ ᱟᱵᱚᱱᱟᱭ, ᱩᱱᱤ ᱫᱚᱵᱚᱱ ᱜᱷᱚᱲᱟ ᱟᱹᱪᱩᱨᱮᱭᱟ᱾ ᱛᱚᱵᱮ ᱨᱮᱥᱮ ᱩᱱᱤ ᱴᱷᱤᱠᱟᱹᱭᱟᱭ ᱡᱮ ᱦᱚᱸ, ᱤᱧ ᱫᱚᱧ ᱠᱟᱹᱢᱤ ᱟᱠᱟᱫᱼᱟ ᱢᱮᱱᱛᱮ᱾ ᱟᱫᱚ ᱟᱥᱮᱠᱟ ᱵᱚᱭᱦᱟ ᱠᱚᱧ ᱱᱮᱦᱚᱨ ᱵᱚᱱᱟ, ᱟᱫᱚ ᱥᱟᱢᱵᱟᱵᱩ ᱛᱟᱹᱠᱤᱱ ᱩᱱᱟᱹᱜ ᱰᱷᱮᱨ ᱠᱤᱱ ᱜᱚᱲᱚᱣᱟᱫ ᱵᱚᱱᱟ ᱛᱟᱦᱮᱱᱚᱜ, ᱦᱟᱱᱮ 2001 ᱢᱚᱥᱤᱦᱟ ᱠᱷᱚᱱᱟᱜ ᱱᱤᱛᱚᱜ ᱦᱟᱹᱵᱤᱡ ᱚᱱᱟ ᱛᱮᱜᱮ ᱵᱚᱱ ᱠᱮᱴᱮᱡ ᱟᱠᱟᱱᱟ᱾ ᱩᱠᱩᱨ ᱵᱚ ᱜᱷᱚᱲᱟ ᱞᱮᱫᱮᱭᱟ? ᱦᱤᱲᱤᱧ ᱠᱮᱜᱼᱟ ᱵᱚ ᱯᱟᱞᱮ ᱛᱚ᱾ ᱟᱹᱠᱤᱱ ᱵᱟᱹᱠᱤᱱ ᱨᱚᱲᱮᱫ ᱨᱮᱦᱚᱸ ᱢᱚᱱᱮ ᱢᱚᱱᱮ ᱛᱮᱫᱚ ᱠᱤᱱ ᱤᱭᱟᱹᱜ ᱠᱟᱱ ᱜᱮᱭᱟ, ᱟᱹᱲᱤᱥᱚᱜ ᱠᱟᱱ ᱜᱮᱭᱟ ᱯᱟᱞᱮ᱾ ᱟᱫᱚ ᱟᱹᱵᱤᱱ ᱫᱚ ᱟᱹᱰᱤ ᱢᱟᱨᱟᱝ ᱵᱚᱸᱜᱟ ᱠᱟᱱᱟ ᱵᱤᱱ ᱟᱥᱮᱠᱟ ᱨᱟᱹᱣᱩᱞᱠᱮᱞᱟ ᱨᱤᱱᱤᱡ ᱫᱚ, ᱥᱟᱢᱵᱟᱵᱩ ᱛᱟᱹᱠᱤᱱ ᱫᱚ᱾ ᱤᱧ ᱦᱚᱸᱧ ᱡᱚᱦᱟᱨ ᱟᱹᱠᱤᱱ ᱠᱟᱱᱟ, ᱟᱯᱮ ᱦᱚᱸ ᱡᱚᱦᱟᱨ ᱟᱹᱠᱤᱱ ᱯᱮ, ᱟᱞᱚᱯᱮ ᱦᱤᱲᱤᱧ ᱠᱤᱱᱟ᱾ ᱩᱱᱤ ᱤᱫᱤ ᱠᱟᱛᱮ ᱛᱮᱦᱮᱧ ᱵᱚᱱ ᱵᱟᱧᱪᱟᱣ ᱟᱠᱟᱱᱟ᱾ ᱟᱫᱚ ᱚᱱᱠᱟᱛᱮ ᱱᱟᱦᱟᱜ ᱟᱥᱮᱠᱟ ᱫᱚ ᱱᱩᱱᱟᱹᱜ ᱥᱟᱺᱜᱤᱧᱮ ᱦᱮᱡ ᱟᱠᱟᱱᱟ ᱵᱟᱨ ᱦᱚᱲᱟᱜ ᱜᱚᱲᱚ ᱛᱮ, ᱯᱩᱨᱱᱚ ᱵᱟᱹᱵᱩ ᱛᱟᱹᱠᱤᱱᱟᱜ ᱜᱚᱲᱚ ᱛᱮ ᱟᱨ ᱟᱵᱚ ᱦᱟᱸᱥᱫᱟᱜ ᱥᱟᱦᱮᱵᱽ ᱛᱟᱹᱠᱤᱱᱟᱜ ᱜᱚᱲᱚ ᱛᱮ᱾ ᱟᱫᱚ ᱱᱤᱛᱚᱜ ᱦᱚᱸ ᱛᱟᱵᱚᱱ ᱢᱮᱱᱟᱜ ᱟᱠᱟᱱ ᱜᱮᱭᱟ ᱱᱚᱜᱼᱚᱭ ᱥᱮᱠᱴᱟᱨ 16 ᱨᱮ, ᱟᱨ ᱚᱯᱷᱤᱥ ᱦᱚᱸ ᱛᱟᱦᱮᱸ ᱜᱮᱭᱟ᱾ ᱱᱚᱣᱟ ᱦᱚᱸᱠᱚ ᱠᱩᱠᱞᱤ ᱞᱮᱫ ᱞᱤᱧᱟ, ᱠᱩᱞᱤ ᱞᱮᱫ ᱞᱤᱧᱟ ᱠᱚ ᱛᱟᱦᱮᱱᱚᱜ, ᱟᱹᱵᱤᱱ ᱞᱤᱡᱽ ᱨᱮᱵᱤᱱ ᱦᱟᱛᱟᱣ ᱠᱮᱫ ᱫᱚ, ᱪᱮᱫ ᱯᱩᱭᱥᱟᱹ ᱵᱤᱱ ᱮᱢ ᱛᱮ ᱱᱟᱦᱟᱜ ᱱᱚᱰᱮ ᱞᱤᱡᱽ ᱵᱤᱱ ᱦᱟᱛᱟᱣ ᱟᱠᱟᱫᱼᱟ?" ᱵᱟᱛᱟᱣ ᱦᱚᱪᱚ ᱠᱮᱫ ᱞᱤᱧᱟ ᱠᱚ᱾ ᱟᱫᱚᱧ ᱢᱮᱛᱟ ᱠᱚ ᱠᱟᱱᱟ, ᱫᱤᱥᱚᱢ ᱦᱚᱲ ᱠᱚ ᱢᱮᱱᱟᱜ ᱠᱚᱣᱟ, ᱟᱠᱚ ᱱᱟᱦᱟᱜ ᱠᱟᱹᱢᱤ ᱥᱟᱱᱟ ᱠᱚ ᱠᱷᱟᱱ ᱟᱠᱚ ᱠᱩᱲᱟᱹᱜ ᱟᱠᱚ᱾ ᱪᱟᱹᱞᱩ ᱟᱠᱟᱱᱟ ᱱᱚᱜᱼᱚᱭ 24 ᱵᱚᱨᱥᱚ ᱦᱩᱭᱱᱟ᱾ Now it is running 24 years. 24 ᱵᱚᱨᱥᱚ ᱦᱩᱭᱱᱟ, ᱚᱱᱟ ᱚᱯᱷᱤᱥ ᱨᱮᱭᱟᱜ ᱞᱤᱡᱽ ᱦᱚᱸ ᱮᱢᱚᱜ ᱠᱟᱱ ᱜᱮᱭᱟ ᱟᱨ ᱚᱯᱷᱤᱥ ᱦᱚᱸ ᱢᱮᱱᱟᱜ ᱜᱮᱭᱟ᱾ ᱫᱤᱥᱚᱢ ᱦᱚᱲ ᱠᱚ ᱮᱢᱮᱫ ᱜᱮᱭᱟ᱾ ᱱᱚᱰᱮ ᱠᱷᱚᱱ ᱵᱩᱡᱷᱟᱹᱜ ᱠᱟᱱᱟ, ᱨᱟᱹᱣᱩᱞᱠᱮᱞᱟ ᱨᱮᱱ ᱱᱟᱜᱚᱨᱤᱠ ᱠᱚᱫᱚ ᱪᱮᱸᱜᱷᱟ ᱜᱮᱭᱟ ᱠᱚ ᱟᱨ ᱚᱞ ᱪᱤᱠᱤ ᱤᱫᱤ ᱠᱟᱛᱮ, ᱯᱟᱹᱨᱥᱤ ᱤᱫᱤ ᱠᱟᱛᱮ, ᱵᱷᱟᱥᱟ ᱤᱫᱤ ᱠᱟᱛᱮ ᱫᱚ ᱟᱠᱚᱣᱟᱜ ᱫᱚ ᱟᱹᱰᱤ ᱞᱟᱥᱟᱬᱦᱮᱫ ᱩᱭᱦᱟᱹᱨ ᱢᱮᱱᱟᱜᱼᱟ ᱨᱟᱹᱣᱩᱞᱠᱮᱞᱟ ᱨᱮᱱᱟᱜ ᱦᱚᱲᱟᱜ᱾ ᱟᱯᱮᱭᱟᱜ ᱜᱚᱲᱚ ᱛᱮ ᱛᱮᱦᱮᱧ ᱟᱥᱮᱠᱟ ᱱᱩᱱᱟᱹᱜ ᱥᱟᱺᱜᱤᱧ ᱮ ᱥᱮᱱ ᱫᱟᱲᱮ ᱟᱠᱟᱫᱟ᱾ ᱟᱨ ᱵᱟᱠᱷᱟᱱ ᱫᱚ ᱡᱩᱫᱤ ᱱᱟᱦᱟᱜ ᱟᱵᱚ ᱵᱚᱱ ᱢᱮᱱᱟ, ᱱᱚᱣᱟ ᱡᱟᱹᱛᱤ ᱫᱚ ᱟᱯᱮ ᱵᱟᱯᱮ ᱠᱟᱹᱢᱤ ᱠᱷᱟᱱ ᱵᱟ ᱱᱟᱦᱟᱜ ᱜᱩᱡᱩᱜᱼᱟ᱾ ᱥᱟᱹᱨᱤ ᱠᱟᱛᱷᱟ ᱜᱮ, ᱵᱟᱭ ᱜᱩᱡᱩᱜᱼᱟ ᱱᱚᱣᱟ ᱫᱚ᱾ ᱱᱤᱛᱚᱜ ᱡᱟᱦᱟᱸ ᱚᱵᱚᱥᱛᱷᱟ ᱨᱮ ᱦᱮᱡ ᱟᱠᱟᱱᱟ ᱥᱟᱱᱛᱟᱲ ᱡᱟᱹᱛᱤ, ᱦᱟᱡᱟᱨ ᱦᱟᱡᱟᱨ ᱥᱮᱨᱢᱟ ᱯᱟᱨᱚᱢᱮᱱᱟ, ᱢᱮᱱᱮᱫ ᱟᱠᱚ ᱯᱨᱚᱛᱷᱚᱢ ᱡᱚᱱᱢᱚ ᱟᱵᱚ ᱢᱚᱱᱩᱥᱥᱚ ᱞᱮᱠᱟᱱ ᱡᱩᱫᱤ ᱡᱟᱦᱟᱸᱭ ᱡᱚᱱᱢᱚ ᱟᱠᱟᱱᱟ ᱱᱚᱣᱟ ᱯᱨᱤᱛᱷᱤᱵᱤ ᱫᱷᱟᱹᱨᱛᱤ ᱨᱮ, ᱚᱠᱚᱭ ᱞᱮᱵᱮᱫ ᱟᱠᱟᱫ, ᱩᱱᱠᱩ ᱫᱚᱠᱚ ᱦᱩᱭᱩᱜ ᱠᱟᱱᱟ ᱥᱟᱱᱛᱟᱲ᱾ ᱦᱟᱡᱟᱨ ᱦᱟᱡᱟᱨ ᱥᱮᱨᱢᱟ ᱯᱟᱨᱚᱢᱮᱱᱟ, ᱛᱤᱱᱟᱹᱜ ᱵᱟᱹᱭᱨᱤ ᱠᱚ ᱪᱟᱞᱟᱣ ᱮᱱᱟ, ᱛᱤᱱᱟᱹᱜ ᱛᱩᱯᱩᱫ ᱦᱩᱭ ᱞᱮᱱᱟ ᱛᱟᱦᱮᱱ, ᱩᱱᱠᱤᱱ ᱥᱚᱢᱟᱭ ᱵᱟᱹᱵᱩ ᱛᱟᱹᱠᱤᱱ ᱠᱤᱱ ᱤᱭᱟᱹ ᱠᱮᱜᱼᱟ, ᱢᱮᱫ ᱫᱟᱜ ᱛᱟᱹᱠᱤᱱ ᱡᱚᱨᱚᱭᱮᱱᱟ, ᱦᱟᱱᱟ ᱜᱟᱲ ᱵᱚᱱ ᱵᱟᱹᱜᱤᱭᱟᱫᱟ, ᱱᱟᱣᱟ ᱜᱟᱲ ᱵᱚᱱ ᱵᱟᱹᱜᱤᱭᱟᱫᱟ, ᱜᱚᱡ ᱟᱠᱟᱱᱟ ᱵᱚᱱ? ᱵᱟᱵᱚ ᱜᱚᱡ ᱟᱠᱟᱱᱟ᱾ ᱵᱟᱭ ᱜᱩᱡᱩᱜᱼᱟ ᱱᱚᱣᱟ ᱡᱟᱹᱛᱤ᱾ ᱤᱠᱷᱟᱹᱱ ᱵᱟᱭ ᱜᱩᱡᱩᱜ ᱠᱷᱟᱱ ᱫᱚ ᱚᱱᱟ ᱫᱚ ᱤᱱᱠᱟᱹ ᱜᱮ ᱛᱟᱦᱮᱱᱟ, ᱨᱮᱦᱮᱫ ᱨᱮᱦᱮᱫ ᱜᱮ ᱛᱟᱦᱮᱱᱟ, ᱨᱮᱦᱮᱫ ᱨᱮᱦᱮᱫ ᱜᱮ ᱛᱟᱦᱮᱱᱟ᱾ ᱵᱤᱠᱟᱥ ᱵᱟᱭ ᱦᱩᱭ ᱫᱟᱲᱮᱭᱟᱜᱼᱟ, ᱵᱟᱭ ᱦᱟᱨᱟ ᱫᱟᱲᱮᱭᱟᱜᱼᱟ᱾ ᱟᱨ ᱚᱱᱟ ᱦᱟᱨᱟ ᱞᱮᱱ ᱮᱱᱟᱝ ᱢᱟᱹᱱ ᱫᱚ ᱧᱟᱢᱚᱜᱼᱟ᱾ ᱟᱫᱚ ᱱᱚᱜᱼᱚᱭ ᱡᱮ ᱱᱟᱦᱟᱜ ᱨᱟᱹᱣᱩᱞᱠᱮᱞᱟ ᱨᱮᱱ ᱡᱟᱦᱟᱸ ᱤᱭᱟᱹ ᱛᱟᱦᱮᱸ ᱠᱟᱱᱟ, ᱱᱚᱣᱟ ᱵᱷᱟᱥᱟ ᱢᱩᱵᱷᱢᱮᱱᱴ ᱨᱮᱦᱚᱸ ᱟᱠᱚᱣᱟᱜ ᱡᱚᱛᱷᱮᱥᱴᱚ ᱜᱚᱲᱚ ᱢᱮᱱᱟᱜᱼᱟ᱾ ᱟᱨ ᱦᱮᱰ ᱚᱯᱷᱤᱥ ᱨᱮᱦᱚᱸ ᱛᱤᱱ ᱡᱚᱦᱚᱜ ᱞᱤᱵᱞᱟᱵᱚᱜᱼᱟ ᱥᱚᱢᱚᱭ ᱛᱟᱦᱮᱸ ᱠᱟᱱᱟ, ᱩᱱ ᱡᱚᱦᱚᱜ ᱫᱚ ᱨᱟᱹᱣᱩᱞᱠᱮᱞᱟ ᱨᱮᱭᱟᱜ ᱜᱚᱲᱚ ᱦᱚᱸ ᱛᱟᱦᱮᱸ ᱠᱟᱱᱟ᱾ ᱚᱱᱟ ᱡᱚᱢᱤ ᱡᱟᱦᱟᱸ ᱴᱤᱠᱚᱴ ᱮᱱᱟ, ᱩᱱ ᱡᱚᱦᱚᱜ ᱯᱷᱚᱸᱰ ᱮᱢᱚᱜ ᱦᱚᱸ ᱨᱟᱹᱣᱩᱞᱠᱮᱞᱟ ᱨᱮᱭᱟᱜ ᱜᱚᱲᱚ ᱛᱟᱦᱮᱸ ᱠᱟᱱᱟ᱾ ᱨᱟᱹᱣᱩᱞᱠᱮᱞᱟ ᱨᱮ ᱡᱟᱦᱟᱸ ᱯᱨᱮᱥ ᱛᱟᱦᱮᱸ ᱠᱟᱱᱟ, ᱪᱷᱟᱯᱟᱠᱷᱟᱱᱟ ᱛᱟᱦᱮᱸ ᱠᱟᱱᱟ, ᱚᱱᱟ ᱦᱚᱸ ᱢᱤᱫ ᱚᱠᱛᱚ ᱵᱚᱱᱫ ᱞᱮᱱᱟ ᱛᱟᱦᱮᱱᱚᱜ, ᱫᱚᱲᱦᱟ ᱪᱟᱹᱞᱩ ᱨᱩᱣᱟᱹᱲ ᱨᱮ ᱨᱟᱹᱣᱩᱞᱠᱮᱞᱟ ᱟᱥᱮᱠᱟ ᱦᱟᱜ ᱦᱚᱸ ᱨᱳᱞ ᱢᱮᱱᱟᱜᱼᱟ᱾ ᱡᱟᱦᱟᱸ ᱨᱮᱜᱮ ᱮᱴᱠᱮᱴᱚᱬᱮ ᱦᱩᱭ ᱟᱠᱟᱱᱟ ᱟᱨ ᱦᱮᱰ ᱚᱯᱷᱤᱥ ᱥᱟᱞᱟᱜ ᱥᱟᱹᱜᱟᱹᱭ ᱫᱚᱦᱚ ᱟᱠᱟᱱᱟ, ᱥᱩᱞᱩᱠ ᱥᱟᱹᱜᱟᱹᱭ ᱛᱮ ᱱᱚᱰᱮᱱᱟᱜ ᱠᱟᱹᱢᱤ ᱱᱟᱯᱟᱭ ᱛᱮ ᱦᱩᱭ ᱟᱠᱟᱱᱟ᱾ ᱱᱚᱜᱼᱚ ᱱᱚᱝᱠᱟ ᱛᱮ ᱱᱟᱦᱟᱜ ᱟᱥᱮᱠᱟ ᱟᱹᱰᱤ ᱱᱟᱯᱟᱭ ᱨᱮ ᱢᱮᱱᱟᱜᱼᱟ᱾ ᱱᱤᱛᱚᱜ ᱦᱚᱸ ᱥᱚᱢᱚᱭ ᱠᱷᱟᱴᱚ ᱜᱮᱭᱟ᱾ ᱟᱨ ᱤᱛᱤᱦᱟᱥ ᱫᱚ ᱢᱮᱱᱟᱜ ᱜᱮᱭᱟ ᱞᱟᱹᱭ ᱨᱮᱭᱟᱜ ᱫᱚ, ᱟᱫᱚ ᱚᱱᱮ ᱠᱚ ᱞᱟᱹᱭ ᱪᱟᱵᱟ ᱟᱠᱟᱫᱼᱟ ᱱᱟᱦᱟᱜ᱾ ᱟᱫᱚ ᱱᱤᱛᱚᱜ ᱦᱟᱹᱵᱤᱡ ᱛᱮ ᱱᱚᱜᱼᱚ ᱱᱚᱝᱠᱟ ᱯᱚᱨᱤᱥᱛᱷᱤᱛᱤ ᱨᱮ ᱱᱩᱱᱟᱹᱝ ᱥᱟᱺᱜᱤᱧᱮ ᱫᱟᱹᱲ ᱟᱠᱟᱫᱼᱟ ᱟᱥᱮᱠᱟ, ᱨᱟᱹᱩᱨᱠᱮᱞᱟ ᱟᱥᱮᱠᱟ᱾ ᱯᱟᱞᱮ ᱛᱚ ᱚᱠᱚᱭ ᱟᱥᱮᱠᱟ ᱦᱚᱸ ᱟᱹᱣᱨᱤ ᱠᱚ ᱢᱟᱱᱟᱣᱟ ᱱᱟᱦᱟᱜ᱾ ᱱᱚᱣᱟ ᱰᱟᱭᱢᱚᱱᱰ ᱡᱩᱵᱽᱞᱤ ᱫᱚ ᱚᱠᱚᱭ ᱦᱚᱸ ᱟᱹᱣᱨᱤ ᱠᱚ ᱩᱭᱦᱟᱹᱨ ᱜᱮ ᱟᱹᱣᱨᱤ ᱠᱚ ᱩᱭᱦᱟᱹᱨᱟ ᱯᱟᱞᱮ ᱛᱚ᱾ ᱟᱫᱚ ᱱᱚᱣᱟ ᱰᱟᱭᱢᱚᱱᱰ ᱡᱩᱵᱽᱞᱤ ᱥᱟᱶᱛᱮ ᱟᱫᱚ ᱟᱥᱮᱠᱟ ᱱᱤᱛᱚᱜ ᱫᱚ ᱱᱟᱦᱟᱜ ᱡᱟᱦᱟᱸ ᱱᱤᱛᱚᱜ ᱱᱟᱦᱟᱜ ᱢᱤᱥᱚᱱ ᱚᱞᱪᱤᱠᱤ ᱦᱤᱡᱩᱜ ᱠᱟᱱᱟ, ᱱᱚᱣᱟ ᱞᱟᱹᱜᱤᱫ ᱮ ᱠᱩᱨᱩᱢᱩᱴᱩᱭᱟ ᱱᱟᱦᱟᱜ᱾ ᱟᱫᱚ ᱱᱚᱣᱟ ᱩᱭᱦᱟᱹᱨ ᱛᱟᱦᱮᱱ ᱢᱟ, ᱨᱟᱹᱩᱨᱠᱮᱞᱟ ᱨᱮᱱ ᱱᱟᱜᱚᱨᱤᱠ ᱠᱚᱣᱟᱜ ᱞᱟᱥᱟᱬᱦᱮᱫ ᱩᱭᱦᱟᱹᱨ ᱠᱷᱟᱹᱛᱤᱨ ᱛᱮ ᱟᱥᱮᱠᱟᱭ ᱵᱟᱧᱪᱟᱣ ᱟᱠᱟᱱᱟ, ᱡᱟᱹᱛᱤ ᱵᱟᱧᱪᱟᱣ ᱟᱠᱟᱱᱟᱭ, ᱯᱟᱹᱨᱥᱤ ᱦᱟᱨᱟᱜ ᱠᱟᱱᱟ, ᱟᱵᱚ ᱵᱚᱱ ᱠᱮᱴᱮᱡᱚᱜ ᱠᱟᱱᱟ᱾ ᱟᱹᱰᱤ ᱟᱹᱰᱤ ᱡᱚᱛᱚ ᱨᱟᱹᱩᱨᱠᱮᱞᱟᱭᱤᱴ ᱠᱚ ᱤᱧᱟᱹᱜ ᱞᱟᱥᱟᱬᱦᱮᱫ ᱡᱚᱦᱟᱨ ᱥᱟᱹᱨᱤ ᱛᱮᱜᱮ ᱟᱛᱟᱝ ᱠᱟᱜ ᱯᱮ᱾ ᱥᱟᱭ ᱥᱟᱭ ᱡᱚᱦᱟᱨᱤᱧ ᱮᱢᱮᱜᱼᱟ᱾ ᱟᱨ ᱱᱚᱰᱮ ᱡᱟᱦᱟᱸ ᱠᱚᱨᱢᱚᱠᱚᱨᱛᱟ ᱢᱮᱱᱟᱜ ᱵᱚᱱᱟ ᱱᱤᱛᱚᱜ ᱦᱟᱹᱵᱤᱡ ᱛᱮ, ᱩᱱᱠᱩ ᱦᱚᱸ ᱟᱹᱰᱤ ᱥᱟᱭ ᱥᱟᱭ ᱡᱚᱦᱟᱨᱤᱧ ᱮᱢᱟᱵᱚᱱ ᱠᱟᱱᱟ᱾ ᱯᱟᱞᱮ ᱱᱤᱛᱚᱜ ᱦᱟᱹᱵᱤᱡ ᱤᱧ ᱮᱢ ᱟᱠᱟᱫ ᱜᱮᱭᱟ᱾ ᱱᱚᱣᱟ ᱵᱷᱤᱛᱤᱨ ᱨᱮ ᱥᱚᱵᱷᱤᱱᱤᱨ ᱪᱷᱟᱯᱟ ᱛᱟᱦᱮᱱᱚᱜ, ᱟᱫᱚ ᱱᱤᱭᱟᱹ ᱫᱷᱟᱣ ᱫᱚ ᱚᱱᱟ ᱢᱮᱱ ᱞᱮᱱᱟ ᱥᱚᱵᱷᱤᱱᱤᱨ ᱵᱟᱝ ᱪᱷᱟᱯᱟ ᱠᱟᱛᱮ, ᱚᱱᱟ ᱛᱮᱛᱟᱝ ᱱᱟᱦᱟᱜ ᱡᱟᱦᱟᱸ ᱪᱷᱟᱯᱟᱜ ᱠᱟᱱᱟ, ᱚᱱᱟᱜᱮ ᱱᱚᱣᱟ ᱢᱤᱴᱤᱝ ᱠᱚᱨᱮ ᱦᱚᱸᱵᱚᱱ ᱠᱚᱵᱷᱚᱨᱟ᱾ ᱟᱫᱚ ᱪᱷᱟᱯᱟ ᱡᱟᱦᱟᱱ ᱟᱠᱟᱱ ᱜᱮᱭᱟ ᱯᱟᱞᱮ ᱛᱚ, ᱚᱱᱟ ᱠᱚᱦᱚᱸ ᱦᱟᱹᱴᱤᱧ ᱥᱚᱫᱚᱨ ᱟᱵᱚᱱ ᱯᱮ, ᱮᱱᱠᱷᱟᱱ ᱞᱟᱥᱟᱬᱦᱮᱫ ᱫᱷᱟᱨᱟ ᱵᱚᱱ ᱵᱩᱡᱷᱟᱹᱣᱟ᱾ ᱟᱨ ᱡᱚᱛᱚ ᱨᱚᱠᱚᱢ ᱜᱚᱲᱚ ᱛᱟᱦᱮᱱᱟ᱾ ᱱᱚᱣᱟ ᱫᱚ ᱡᱟᱦᱟᱸ ᱜᱮ ᱯᱮᱲᱟ ᱠᱚ ᱱᱮᱣᱛᱟ ᱟᱠᱟᱱᱟ, ᱚᱠᱚᱭ ᱦᱚᱸ ᱵᱟᱠᱚ ᱢᱟᱱᱟ ᱟᱠᱟᱫᱼᱟ, ᱡᱚᱛᱚ ᱜᱮᱠᱚ ᱥᱮᱴᱮᱨ ᱟᱠᱟᱱᱟ᱾ ᱟᱨ ᱚᱱᱟ ᱤᱫᱤ ᱠᱟᱛᱮ ᱯᱩᱨᱟᱹ ᱜᱮ ᱜᱚᱲᱚ ᱧᱟᱢᱚᱜ ᱞᱮᱠᱟ ᱵᱩᱡᱷᱟᱹᱜ ᱠᱟᱱᱟ᱾ ᱯᱮᱲᱟ ᱠᱚᱦᱚᱸ ᱟᱹᱰᱤ ᱟᱹᱰᱤ ᱡᱚᱦᱟᱨ, ᱟᱨ ᱠᱚᱨᱢᱤ ᱠᱚ ᱟᱹᱰᱤ ᱟᱹᱰᱤ ᱡᱚᱦᱟᱨ, ᱡᱚᱛᱚ ᱠᱚ ᱟᱹᱰᱤ ᱟᱹᱰᱤ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚᱧ ᱪᱟᱵᱟ ᱠᱮᱜᱼᱟ ᱱᱚᱰᱮ ᱜᱮ᱾ ᱢᱟ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱨᱟᱢᱨᱟᱭ ᱢᱟᱹᱡᱷᱤ᱾ ᱟᱹᱵᱤᱱ ᱱᱚᱰᱮ ᱨᱟᱩᱨᱠᱮᱞᱟ ᱨᱮ ᱛᱟᱦᱮᱸ ᱡᱚᱠᱷᱟᱜ ᱠᱷᱚᱱ ᱜᱮ ᱱᱚᱣᱟ ᱟᱥᱮᱠᱟ ᱵᱨᱟᱧᱪ ᱨᱮ ᱡᱟᱦᱟᱸ ᱛᱤᱱᱟᱹᱜ ᱵᱤᱱ ᱞᱟᱲᱟᱣ ᱤᱫᱤ ᱞᱮᱜᱼᱟ, ᱟᱨ ᱚᱱᱟ ᱞᱟᱲᱟᱣ ᱛᱩᱞᱩᱡ ᱛᱮᱜᱮ ᱛᱮᱦᱮᱧ ᱱᱚᱰᱮ ᱰᱟᱭᱢᱚᱱᱰ ᱡᱩᱵᱽᱞᱤ ᱦᱟᱹᱨᱤᱡ ᱵᱚᱱ ᱥᱮᱴᱮᱨ ᱟᱠᱟᱱᱟ᱾ ᱟᱨ ᱟᱹᱰᱤ ᱟᱹᱵᱤᱱᱟᱜ ᱜᱚᱲᱚ ᱥᱚᱦᱚᱫ ᱟᱨ ᱟᱹᱵᱤᱱᱟᱜ ᱫᱤᱥ ᱦᱩᱫᱤᱥ ᱛᱮ ᱨᱟᱩᱨᱠᱮᱞᱟ ᱵᱨᱟᱧᱪ ᱫᱚ ᱟᱹᱰᱤ ᱵᱷᱟᱹᱜᱤ ᱜᱮ ᱪᱟᱞᱟᱣ ᱟᱠᱟᱱᱟ᱾ ᱚᱱᱟ